ᱮ ᱦᱤᱞᱤ, ᱦᱤᱞᱤ, ᱫᱮᱥᱮ, ᱫᱮᱥᱮ, ᱵᱟᱦᱨᱮ ᱥᱮᱱ ᱠᱟᱹᱴᱤᱡ ᱚᱰᱚᱠ ᱧᱚᱜᱚᱜ ᱢᱮ ᱛᱮ᱾ ᱪᱮᱫ ᱚᱱᱠᱟ ᱫᱚᱢ ᱦᱚᱦᱚᱭᱮᱫᱼᱟ? ᱵᱮᱜᱽ, ᱚᱱᱮ ᱡᱮ ᱵᱮᱜᱽ ᱵᱟᱹᱧ ᱯᱮᱠᱤᱝ ᱞᱮᱜᱼᱟ, ᱚᱱᱟ ᱯᱟᱨᱠᱚᱢ ᱪᱮᱛᱟᱱ ᱨᱮ ᱢᱮᱱᱟᱜᱼᱟ, ᱚᱱᱟ ᱵᱮᱜᱽ ᱟᱹᱜᱩᱣᱟᱹᱧ ᱢᱮᱥᱮ ᱫᱮᱥᱮ᱾ ᱦᱳᱭ, ᱤᱧ ᱟᱹᱜᱩᱣᱟᱢ ᱠᱟᱱᱟ᱾ ᱦᱳᱭ, ᱦᱳᱭ᱾ ᱫᱮ, ᱫᱮ, ᱚᱠᱛᱚ ᱠᱚ ᱦᱩᱭᱱᱟ, ᱤᱧ ᱞᱚᱜᱚᱱᱚᱜ ᱠᱟᱱᱟ, ᱛᱮᱦᱮᱧ ᱪᱟᱞᱟᱣ ᱛᱚ ᱦᱩᱭᱩᱜᱼᱟ, ᱵᱟᱦᱨᱮ ᱫᱤᱥᱚᱢ ᱠᱟᱹᱢᱤᱧ ᱥᱮᱱᱚᱜ ᱞᱟᱹᱜᱤᱫᱼᱟ᱾ ᱫᱮ, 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 ᱫᱮ᱾ ᱦᱳᱭ, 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 ᱱᱚᱣᱟ ᱜᱮ, ᱱᱚᱣᱟ ᱜᱮ, ᱱᱚᱣᱟ ᱜᱮ᱾ ᱮ ᱦᱤᱞᱤ, ᱠᱟᱛᱷᱟ ᱫᱚ ᱪᱮᱫ ᱦᱚᱸ ᱵᱟᱝᱟ, ᱵᱩᱡᱷᱟᱹᱣ? ᱫᱟᱫᱟ ᱢᱟ ᱵᱟᱹᱱᱩᱜ ᱮᱭᱟ ᱚᱲᱟᱜ ᱨᱮ᱾ ᱤᱧ ᱫᱩᱧ ᱥᱮᱱᱚᱜ ᱠᱟᱱᱟ ᱠᱮᱨᱞᱟ ᱫᱤᱥᱚᱢ ᱠᱟᱹᱢᱤ᱾ ᱟᱫᱚ ᱛᱮᱦᱮᱧ ᱜᱮᱢ ᱪᱟᱞᱟᱣ ᱩᱛᱟᱹᱨᱚᱜᱼᱟ? ᱛᱮᱦᱮᱧ ᱜᱤᱧ ᱥᱮᱱᱚᱜᱼᱟ, ᱟᱹᱰᱤ ᱫᱤᱱ ᱦᱩᱭᱱᱟ ᱦᱮᱡ ᱠᱟᱛᱮ ᱤᱧ ᱛᱟᱦᱮᱸ ᱠᱟᱱᱟ ᱚᱲᱟᱜ ᱨᱮ᱾ ᱟᱨ ᱱᱚᱣᱟ ᱫᱤᱥᱚᱢ, ᱟᱵᱚ ᱟᱹᱛᱩ ᱫᱤᱥᱚᱢ ᱨᱮᱢᱟ ᱠᱟᱹᱢᱤ ᱠᱚ ᱵᱟᱹᱱᱩᱜᱼᱟ, ᱚᱱᱟ ᱠᱷᱟᱹᱛᱤᱨ ᱤᱧ ᱥᱮᱱᱚᱜ ᱠᱟᱱᱟ᱾ ᱟᱨ ᱢᱤᱫᱴᱮᱱ ᱵᱷᱟᱹᱜᱤ ᱠᱟᱹᱢᱤ ᱧᱟᱢ ᱟᱠᱟᱱᱟ᱾ ᱵᱟᱠᱷᱟᱱ ᱟᱢ ᱫᱟᱫᱟ ᱛᱟᱺᱜᱤ ᱦᱟᱛᱟᱲ ᱢᱮᱥᱮ᱾ ᱵᱟᱝᱟ, ᱵᱟᱹᱧ ᱛᱟᱺᱜᱤᱭᱟ᱾ ᱜᱟᱛᱮ ᱠᱚᱲᱟ ᱠᱚᱠᱚ ᱞᱚᱜᱚᱱ ᱪᱟᱵᱟᱭᱮᱱᱟ, ᱯᱷᱳᱱᱟᱹᱧ ᱠᱟᱱᱟ ᱠᱚ, "ᱞᱚᱜᱚᱱ ᱦᱤᱡᱩᱜ ᱢᱮ, ᱴᱨᱮᱱᱤᱧ ᱯᱷᱮᱞᱚᱜᱼᱟ ᱵᱟᱠᱷᱟᱡ᱾" ᱤᱧ ᱪᱟᱞᱟᱣ ᱦᱩᱭᱟᱹᱧᱟ ᱯᱩᱨᱟᱹ᱾ ᱚ ᱦᱚᱸ, ᱥᱮᱴᱮᱨ ᱞᱮᱱᱠᱷᱟᱱ ᱦᱟᱸᱜ ᱛᱟᱦᱚᱞᱮ ᱯᱷᱳᱱ ᱢᱮ᱾ ᱦᱚᱸ, ᱦᱚᱸ, ᱯᱷᱳᱱᱟᱹᱧ, ᱟᱨ ᱫᱟᱫᱟᱭ ᱦᱮᱡ ᱞᱮᱱᱠᱷᱟᱱ ᱞᱟᱹᱭᱟᱭ ᱢᱮ ᱦᱟᱸᱜ ᱤᱧ ᱥᱮᱱ ᱮᱱᱟ ᱢᱮᱱᱛᱮ᱾ ᱦᱳᱭ᱾ ᱦᱳᱭ, ᱛᱚᱵᱮ ᱢᱟᱧ ᱩᱴᱷᱟᱹᱜ ᱠᱟᱱᱟ᱾ ᱦᱚᱸ, ᱵᱩᱡᱽ ᱛᱚᱵᱮ ᱪᱟᱞᱟᱜ ᱢᱮ᱾ ᱦᱳᱭ᱾ ᱤᱱᱠᱟᱹ ᱜᱮ, ᱦᱮᱸ? ᱥᱮᱴᱮᱨ ᱠᱟᱛᱮ ᱦᱟᱸᱜ ᱤᱧ ᱯᱷᱳᱱᱟ᱾ ᱯᱷᱳᱱ ᱢᱮ ᱱᱤᱦᱟᱹᱛᱤ᱾ ᱦᱚᱸ, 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 ᱦᱚᱸ᱾ ᱡᱤᱛᱩ ᱫᱟ, ᱦᱚᱸ᱾ ᱚᱠᱟᱛᱮᱢ ᱪᱟᱞᱟᱜ ᱠᱟᱱᱟ? ᱨᱚᱥᱢᱤ, ᱪᱮᱫ ᱠᱟᱛᱷᱟᱢ ᱞᱟᱹᱭᱮᱜᱼᱟ? ᱤᱧ ᱠᱮᱨᱞᱟ ᱫᱤᱥᱚᱢ ᱛᱮ ᱠᱟᱹᱢᱤᱧ ᱥᱮᱱᱚᱜ ᱠᱟᱱᱟ᱾ ᱠᱮᱨᱞᱟ ᱫᱤᱥᱚᱢ ᱛᱮ ᱠᱟᱹᱢᱤᱢ ᱥᱮᱱᱚᱜ ᱠᱟᱱᱟ? ᱦᱳᱭ, ᱦᱳᱭ᱾ ᱢᱮᱱᱠᱷᱟᱱ ᱟᱢ ᱢᱟᱢ ᱪᱟᱞᱟᱜ ᱠᱟᱱᱟ, ᱟᱨ ᱟᱞᱟᱝᱟᱜ ᱫᱩᱞᱟᱹᱲ ᱫᱚ? ᱟᱞᱟᱝᱟᱜ ᱫᱩᱞᱟᱹᱲ ᱠᱟᱛᱷᱟ ᱫᱚ ᱟᱞᱚᱢ ᱵᱷᱟᱹᱵᱤᱛᱚᱜᱼᱟ, ᱵᱩᱡᱷᱟᱹᱣ᱾ ᱤᱧ ᱦᱟᱸᱜ ᱠᱮᱨᱞᱟ ᱫᱤᱥᱚᱢ ᱛᱤᱧ ᱥᱮᱱᱚᱜ ᱠᱟᱱᱟ ᱠᱟᱹᱢᱤ, ᱢᱮᱱᱫᱚ ᱢᱤᱫ ᱥᱮᱨᱢᱟ ᱯᱚᱨᱮᱧ ᱨᱩᱣᱟᱹᱲᱟ ᱦᱟᱸᱜ᱾ ᱚᱱᱛᱮ ᱠᱷᱚᱡ ᱨᱩᱣᱟᱹᱲ ᱯᱚᱨᱮ ᱟᱞᱟᱝᱟᱜ ᱫᱩᱞᱟᱹᱲ ᱠᱟᱛᱷᱟᱧ ᱵᱷᱟᱹᱵᱤᱭᱟ, ᱢᱮᱱᱫᱚ ᱟᱢᱤᱧ ᱤᱫᱤ ᱢᱮᱭᱟ ᱟᱞᱮ ᱚᱲᱟᱜ ᱛᱮ ᱵᱟᱹᱦᱩ ᱠᱟᱛᱮᱫ, ᱟᱫᱚ ᱚᱱᱟ ᱨᱮᱱᱟᱜ ᱵᱷᱟᱹᱵᱤ ᱨᱮᱱᱟᱜ ᱫᱚ ᱪᱮᱫ ᱦᱚᱸ ᱵᱟᱹᱱᱩᱜᱼᱟ᱾ ᱵᱟᱝᱟ, ᱢᱮᱱᱠᱷᱟᱱ ᱤᱧ ᱫᱚ ᱚᱠᱟ ᱞᱮᱠᱟ ᱪᱚ ᱢᱟᱱᱮ ᱢᱚᱱᱮ ᱛᱮ ᱢᱟᱱᱮ ᱵᱷᱚᱨᱥᱟ ᱵᱟᱢ ᱠᱩᱲᱟᱹᱭ᱾ ᱵᱷᱚᱨᱥᱟ ᱜᱮ ᱵᱟᱹᱧ ᱠᱩᱲᱟᱹᱭ᱾ ᱠᱟᱛᱷᱟᱧ ᱮᱢᱟᱢ ᱠᱟᱱᱟ, ᱟᱢ ᱛᱤ ᱫᱮᱠᱷᱟᱣ ᱢᱮ᱾ ᱱᱚᱜᱼᱚ ᱱᱚᱣᱟ ᱠᱟᱛᱷᱟᱧ ᱮᱢᱟᱢ ᱠᱟᱱᱟ᱾ ᱦᱩᱭᱱᱟ᱾ ᱠᱟᱛᱷᱟᱧ ᱮᱢᱟᱜ ᱢᱮᱭᱟ ᱢᱮᱱᱫᱚ, ᱤᱧ ᱫᱚ ᱡᱟᱦᱟᱸ ᱠᱟᱛᱷᱟᱧ ᱨᱚᱲᱟ ᱥᱮ, ᱚᱱᱟᱜᱤᱧ ᱠᱟᱹᱢᱤᱭᱟ᱾ ᱧᱮᱞ ᱢᱮ, ᱯᱩᱭᱥᱟᱹ ᱵᱚᱛᱚᱨ ᱪᱟᱵᱟ ᱟᱠᱟᱱᱟ᱾ ᱟᱞᱟᱝ ᱡᱩᱫᱤ ᱱᱤᱛ ᱦᱟᱸᱜ ᱤᱧ ᱡᱩᱫᱤᱧ ᱤᱫᱤ ᱢᱮᱭᱟ, ᱟᱢ ᱥᱟᱹᱲᱤ ᱠᱚ ᱥᱟᱭᱟ ᱠᱚ ᱪᱮᱫ ᱠᱚᱢ ᱦᱟᱸᱜ ᱮᱢ ᱚᱵᱷᱟᱵᱚᱜᱼᱟ ᱡᱮ, ᱴᱷᱤᱠ ᱜᱮ ᱵᱟᱹᱱᱩᱜᱼᱟ᱾ ᱵᱟᱹᱧ ᱠᱤᱨᱤᱧ ᱫᱟᱲᱮᱭᱟᱜᱼᱟ᱾ ᱞᱟᱹᱭᱫᱟᱹᱧ ᱱᱤᱭᱟᱹ ᱫᱷᱟᱣ ᱠᱮᱨᱟᱞᱟ ᱫᱤᱥᱚᱢ ᱠᱟᱹᱢᱤᱧ ᱥᱮᱱᱚᱜ ᱠᱟᱱᱟ, ᱦᱮᱸ᱾ ᱚᱱᱛᱮ ᱠᱷᱚᱱ ᱨᱩᱣᱟᱹᱲ ᱠᱟᱛᱮ ᱫᱚᱢᱮ ᱰᱷᱮᱨ ᱴᱟᱠᱟᱧ ᱟᱹᱜᱩᱭᱟ᱾ ᱤᱱᱟᱹ ᱯᱚᱨᱮ ᱦᱟᱸᱜ ᱤᱧ ᱟᱞᱮ ᱚᱲᱟᱜ ᱛᱮ ᱵᱟᱹᱦᱩ ᱠᱟᱛᱮ ᱤᱧ ᱤᱫᱤ ᱢᱮᱭᱟ᱾ ᱟᱞᱚᱢ ᱵᱷᱟᱵᱤᱛᱚᱜᱼᱟ, ᱢᱤᱫ ᱥᱮᱨᱢᱟ ᱨᱮᱱᱟᱜ ᱠᱟᱛᱷᱟ᱾ ᱢᱤᱫ ᱥᱮᱨᱢᱟ ᱟᱨᱚᱧ ᱛᱟᱺᱜᱤᱭᱟ? ᱦᱳᱭ, ᱱᱟᱥᱮᱱᱟᱜ ᱪᱟᱞᱟᱜ ᱟᱹᱧ ᱨᱩᱣᱟᱹᱲᱟᱹᱧ ᱪᱮᱫ᱾ ᱟᱨ ᱱᱚᱝᱠᱟ ᱵᱟᱢ ᱪᱟᱞᱟᱜ ᱠᱟᱱᱟ, ᱱᱤᱛᱚᱜ ᱯᱩᱨᱟᱹ ᱢᱟᱲᱟᱝ ᱠᱷᱚᱱ ᱯᱷᱳᱱ ᱠᱟᱛᱮ ᱢᱟ ᱵᱟᱢ ᱢᱤᱛᱟᱹᱧ ᱠᱟᱱᱟ᱾ ᱯᱷᱳᱱ ᱠᱟᱜ ᱢᱮᱭᱟ, ᱪᱟᱞᱟᱣ ᱥᱮᱴᱮᱨ ᱯᱚᱨᱮᱧ ᱯᱷᱳᱱ ᱟᱢᱟ ᱦᱩᱱᱟᱹᱝ, ᱵᱩᱡᱷᱟᱹᱣ᱾ ᱟᱫᱚ ᱮᱢᱟᱨᱡᱮᱱᱥᱤ ᱜᱟᱛᱮ ᱠᱚᱲᱟ ᱠᱚᱠᱚ ᱞᱟᱹᱭ ᱟᱹᱫᱤᱧᱟ ᱥᱮ, ᱟᱫᱚ ᱟᱹᱰᱤ ᱫᱤᱱᱤᱧ ᱦᱩᱭᱱᱟ ᱚᱲᱟᱜ ᱨᱮ, ᱚᱱᱟ ᱠᱷᱟᱹᱛᱤᱨ ᱤᱧ ᱞᱟᱹᱭᱮᱫᱼᱟ ᱦᱟᱯᱮ ᱥᱮᱱ ᱞᱮᱱ ᱜᱮ᱾ ᱟᱨ ᱤᱱᱟᱹ ᱯᱚᱨᱮ ᱛᱟᱭᱚᱢ ᱵᱤᱫᱟᱹᱞ ᱮᱠᱞᱟ ᱥᱮᱱᱚᱜ ᱢᱩᱥᱠᱤᱞ ᱜᱮ ᱵᱩᱡᱷᱟᱹᱜᱼᱟ᱾ ᱟᱫᱚ ᱴᱨᱮᱱ ᱠᱚ ᱛᱮᱦᱮᱧ ᱢᱮᱱᱟᱜᱼᱟ, ᱚᱱᱟ ᱛᱮᱦᱮᱧ ᱥᱮᱱ ᱦᱩᱭᱩᱜ ᱠᱟᱱᱟ᱾ ᱵᱩᱡᱷᱟᱹᱣ? ᱟᱞᱚᱢ ᱟᱹᱲᱤᱥᱚᱜᱼᱟ, ᱦᱮᱸ? ᱪᱟᱞᱟᱜ ᱠᱟᱹᱱᱟᱹᱧ, ᱦᱮᱸ? ᱦᱮᱸ᱾ ᱚᱱᱮ ᱚᱱᱠᱟ ᱠᱟᱛᱷᱟ, ᱚᱱᱮ ᱚᱱᱠᱟ ᱦᱮᱡ ᱨᱩᱣᱟᱹᱲ ᱯᱚᱨᱮ, ᱦᱮᱸ? ᱦᱮᱸ᱾ ᱟᱨ ᱯᱷᱳᱱ ᱛᱮ ᱫᱤᱱ ᱦᱤᱞᱳᱜ ᱞᱟᱝ ᱨᱚᱯᱚᱲᱟ᱾ ᱦᱳᱭ ᱛᱚᱵᱮ᱾ ᱴᱷᱤᱠ ᱜᱮᱭᱟ, ᱦᱮᱸ? ᱦᱮᱸ᱾ ᱢᱟᱧ ᱥᱮᱱᱚᱜ ᱠᱟᱱᱟ᱾ ᱢᱟ ᱛᱚᱵᱮ ᱟᱢ ᱛᱟᱺᱜᱤ ᱨᱮᱜᱮᱧ ᱛᱟᱦᱮᱸᱭᱮᱱᱟ᱾ ᱦᱳᱭ, ᱦᱳᱭ᱾ ᱢᱟ, ᱵᱟᱭ ᱵᱟᱭ, ᱦᱮᱸ? ᱦᱮᱸ, ᱵᱟᱭ ᱵᱟᱭ᱾ ᱦᱳᱭ, ᱦᱳᱭ᱾ ᱮ ᱠᱩᱢᱟᱹᱝ, ᱪᱮᱫ ᱱᱚᱰᱮ ᱫᱚᱢ ᱪᱤᱠᱟᱹᱭᱮᱫᱼᱟ? ᱚᱠᱟ ᱢᱳᱵᱟᱭᱤᱞ ᱮᱢ ᱚᱛᱟᱭᱮᱫᱼᱟ, ᱟᱨᱦᱚᱸᱢ ᱟᱹᱲᱤᱥᱚᱜ ᱞᱮᱠᱟ ᱦᱚᱸᱢ ᱧᱮᱞᱚᱜ ᱠᱟᱱᱟ, ᱪᱮᱫ ᱮᱢ ᱪᱤᱠᱟᱹ ᱟᱠᱟᱱᱟ? ᱪᱮᱫ ᱦᱚᱸ ᱵᱟᱝᱟ, ᱤᱧ ᱦᱤᱨᱳ ᱴᱷᱮᱱᱤᱧ ᱯᱷᱳᱱᱮᱫ ᱛᱟᱦᱮᱸ ᱥᱮ᱾ ᱦᱚᱸ᱾ ᱚᱱᱟᱛᱮ ᱩᱱᱤ ᱯᱷᱳᱱ ᱦᱚᱸ ᱵᱟᱭ ᱨᱤᱥᱤᱵᱷᱮᱫ ᱛᱤᱧᱟ ᱟᱨ ᱢᱤᱢᱤᱫ ᱡᱚᱠᱷᱚᱱ ᱢᱟ ᱵᱟᱝ ᱞᱟᱜᱟᱜ ᱠᱟᱱ ᱛᱟᱭᱟ᱾ ᱚ, ᱫᱚᱝ ᱮᱱᱮᱡ ᱪᱟᱞᱟᱣ ᱠᱟᱱᱟᱭ? ᱫᱚᱝ ᱮᱱᱮᱡ ᱫᱚ ᱵᱟᱝᱟ᱾ ᱟᱫᱚ? ᱩᱱᱤ ᱫᱚ ᱵᱟᱦᱨᱮ ᱫᱤᱥᱚᱢᱮ ᱪᱟᱞᱟᱣ ᱠᱟᱱᱟ᱾ ᱚ, ᱵᱟᱦᱨᱮ ᱫᱤᱥᱚᱢᱮ ᱪᱟᱞᱟᱣ ᱠᱟᱱᱟ, ᱟᱢ ᱱᱚᱰᱮ ᱠᱷᱚᱱᱮᱢ ᱯᱷᱳᱱᱟᱭ ᱠᱟᱱᱟ? ᱦᱳᱭ᱾ ᱛᱤᱱᱟᱹᱜ ᱫᱤᱱᱮ ᱦᱩᱭᱱᱟ ᱵᱟᱦᱨᱮ ᱫᱤᱥᱚᱢᱮ ᱪᱟᱞᱟᱣ ᱠᱟᱱᱟ? ᱵᱟᱦᱨᱮ ᱫᱤᱥᱚᱢᱮ ᱪᱟᱞᱟᱣ ᱠᱟᱱᱟ, ᱦᱳᱭ, ᱱᱚᱜᱼᱚᱭ ᱢᱤᱫ ᱪᱟᱸᱫᱚ ᱜᱟᱱ ᱜᱮᱪᱚ ᱦᱩᱭᱩᱜᱼᱟ᱾ ᱢᱤᱫ ᱪᱟᱸᱫᱚ ᱦᱩᱭᱱᱟ? ᱦᱚᱸ᱾ ᱵᱟᱯᱟᱨᱮ᱾ ᱛᱤᱱᱟᱹᱜ ᱫᱤᱱ, ᱢᱤᱫ ᱪᱟᱸᱫᱚ ᱵᱷᱤᱛᱨᱤ ᱨᱮ ᱛᱤᱱᱟᱹᱜ ᱫᱮᱠᱷᱟᱢ ᱨᱚᱯᱚᱲ ᱠᱟᱱᱟ ᱢᱟᱥᱮ? ᱤᱧ ᱱᱤᱝᱠᱟᱹ ᱜᱮ ᱵᱟᱨ ᱯᱮ ᱫᱮᱠᱷᱟ ᱜᱟᱱᱤᱧ ᱨᱚᱯᱚᱲ ᱠᱟᱱᱟ᱾ ᱢᱟᱛᱨᱚ? ᱢᱟᱛᱨᱚ᱾ ᱤᱱᱟᱹ ᱯᱚᱨᱮ ᱫᱚ ᱯᱷᱳᱱ ᱵᱟᱭ ᱞᱟᱜᱟᱜ ᱠᱟᱱ ᱛᱟᱭᱟ? ᱤᱱᱟᱹ ᱯᱚᱨᱮ ᱢᱟ ᱯᱷᱳᱱ ᱜᱮ ᱵᱟᱭ ᱨᱤᱥᱤᱵᱷᱮᱫ ᱛᱤᱧᱟ ᱟᱨ ᱢᱤᱢᱤᱫ ᱫᱮᱠᱷᱟ ᱢᱟ ᱵᱟᱝ ᱞᱟᱜᱟᱜ ᱠᱟᱱ ᱛᱟᱭᱟ᱾ ᱟᱪᱪᱷᱟ, ᱟᱪᱪᱷᱟ, ᱟᱪᱪᱷᱟ᱾ ᱭᱟ, ᱟᱢ ᱫᱚ ᱵᱟᱦᱨᱮ ᱫᱤᱥᱚᱢ ᱠᱚᱲᱟᱣᱟᱜ ᱠᱟᱛᱷᱟ ᱫᱚ ᱵᱟᱢ ᱵᱟᱲᱟᱭ ᱛᱟᱞᱟᱝᱟ᱾ ᱠᱟᱛᱷᱟ ᱦᱩᱭᱩᱜ ᱠᱟᱱᱟ, ᱵᱟᱦᱨᱮ ᱫᱤᱥᱚᱢ ᱠᱚᱲᱟ ᱫᱚ ᱨᱚᱝ ᱱᱚᱢᱵᱚᱨ ᱛᱮ ᱫᱚᱢᱮ ᱜᱟᱱ ᱠᱩᱲᱤ ᱠᱚ ᱯᱚᱴᱟᱣ ᱠᱚᱣᱟ᱾ ᱫᱤᱱ ᱜᱮ ᱱᱟᱣᱟ ᱱᱟᱣᱟ ᱠᱩᱲᱤ ᱥᱟᱞᱟᱜ ᱨᱚᱯᱚᱲᱮᱢ ᱧᱮᱞ ᱠᱚᱣᱟ ᱞᱮᱯᱲᱟ᱾ ᱱᱟᱣᱟ ᱱᱟᱣᱟ ᱦᱚᱲ ᱥᱟᱞᱟᱜ? ᱟᱫᱚ ᱭᱟ, ᱤᱧ ᱯᱟᱨᱟ ᱵᱟᱦᱨᱮ ᱫᱤᱥᱚᱢ ᱨᱤᱧ ᱛᱟᱦᱮᱸ ᱠᱟᱱ ᱡᱚᱠᱷᱚᱱ ᱤᱧ ᱪᱮᱫ ᱵᱟᱹᱧ ᱧᱮᱞ ᱟᱠᱟᱫ ᱠᱚᱣᱟ? ᱚᱠᱚᱭ ᱠᱚᱲᱟ ᱵᱟᱹᱧ ᱵᱟᱲᱟᱭ ᱟᱠᱟᱫᱮᱭᱟ ᱢᱟᱥᱮ? ᱡᱚᱛᱚ ᱠᱚᱲᱟ ᱜᱮ ᱰᱤᱭᱩᱴᱤ ᱠᱷᱚᱱ ᱠᱚ ᱨᱩᱣᱟᱹᱲ ᱞᱮᱱᱠᱷᱟᱱ ᱱᱟᱣᱟ ᱱᱟᱣᱟ ᱱᱚᱢᱵᱚᱨ ᱛᱮ ᱠᱩᱲᱤ ᱥᱟᱞᱟᱜ ᱠᱚ ᱨᱚᱯᱚᱲᱟ᱾ ᱟᱨ ᱚᱱᱠᱟ ᱜᱮ ᱯᱟᱞᱮᱱ ᱦᱩᱭ ᱠᱚᱜᱼᱟ᱾ ᱟᱫᱚ ᱟᱢᱤᱡ ᱦᱤᱨᱳ ᱦᱚᱸ ᱚᱠᱚᱭ ᱠᱩᱲᱤ ᱠᱚ ᱥᱟᱞᱟᱜ ᱮ ᱨᱚᱯᱚᱲ ᱠᱟᱱᱟ, ᱚᱱᱟ ᱨᱮᱱᱟᱜ ᱪᱮᱫ ᱜᱮᱨᱮᱱᱴᱤ ᱢᱮᱱᱟᱜᱼᱟ? ᱤᱧᱤᱡ ᱦᱤᱨᱳ ᱮᱴᱟᱜ ᱠᱩᱲᱤ ᱥᱟᱞᱟᱜ ᱮ ᱨᱚᱯᱚᱲ ᱠᱟᱱᱟ? ᱵᱟᱝ, ᱵᱟᱝ, ᱤᱧ ᱚᱱᱠᱟ ᱢᱟ ᱵᱟᱹᱧ ᱵᱩᱡᱷᱟᱹᱣᱮ ᱠᱟᱱᱟ᱾ ᱭᱟ, ᱵᱟᱢ ᱵᱩᱡᱷᱟᱹᱣᱮᱭᱟ ᱫᱚ ᱵᱟᱝᱟ, ᱱᱚᱰᱮ ᱠᱷᱚᱱ ᱫᱚ, ᱭᱟ, ᱟᱢ ᱫᱩᱸᱫᱷᱤ ᱫᱚ ᱚᱲᱟᱜ ᱨᱮ ᱢᱮᱱᱟᱜ ᱢᱮᱭᱟ, ᱚᱱᱠᱟ ᱠᱷᱟᱱ ᱢᱟ ᱟᱢᱟᱜ ᱯᱷᱳᱱᱮ ᱨᱤᱥᱤᱵᱷ ᱠᱮᱭᱟ ᱦᱩᱱᱟᱹᱝ᱾ ᱚᱱᱠᱟ ᱠᱷᱟᱱ ᱢᱟ ᱟᱢ ᱛᱤᱱᱨᱮᱢ ᱯᱷᱳᱱ ᱠᱮᱭᱟ, ᱩᱱ ᱡᱚᱠᱷᱟᱜ ᱜᱮ ᱯᱷᱳᱱ ᱞᱟᱜᱟᱣ ᱠᱚᱜᱼᱟ ᱦᱩᱱᱟᱹᱝ᱾ ᱪᱮᱫᱟᱜ ᱯᱷᱳᱱ ᱵᱟᱭ ᱞᱟᱜᱟᱜ ᱠᱟᱱᱟ? ᱟᱨ ᱪᱮᱫᱟᱜ ᱡᱩᱫᱤ ᱞᱟᱜᱟᱜ ᱠᱟᱱᱟ, ᱵᱟᱭ ᱨᱤᱥᱤᱵᱷᱟ? ᱴᱷᱤᱠᱟᱹ ᱫᱟᱲᱮᱭᱟᱜ ᱠᱟᱱᱟ ᱥᱮ ᱵᱟᱝ? ᱤᱧᱟᱹᱜ ᱠᱟᱛᱷᱟᱢ ᱯᱟᱹᱛᱭᱟᱹᱜ ᱠᱟᱱᱟ ᱥᱮ ᱵᱟᱝ, ᱢᱟᱥᱮ ᱞᱟᱹᱭ ᱢᱮ? ᱛᱚᱵᱮ ᱵᱟᱦᱨᱮ ᱫᱤᱥᱚᱢ ᱠᱚᱲᱟ ᱫᱚ ᱱᱚᱝᱠᱟ? ᱭᱮᱥ᱾ ᱚᱲᱟᱜ ᱨᱮ ᱢᱤᱫᱴᱟᱝ ᱮ ᱛᱟᱦᱮᱱ ᱠᱷᱟᱱ ᱫᱚ ᱵᱟᱦᱨᱮ ᱥᱮᱱ ᱨᱮᱫᱚ ᱟᱨ ᱢᱚᱬᱮ ᱜᱚᱴᱟᱝ ᱮ ᱧᱟᱢ ᱡᱚᱝᱟ, ᱵᱟᱲᱟᱭᱟᱢ? ᱟᱨ ᱡᱟᱦᱟᱸ ᱤᱧ ᱜᱮ ᱠᱟᱛᱷᱟ ᱠᱚ ᱮᱢ ᱦᱚᱴᱚ ᱟᱹᱫᱤᱧ ᱛᱟᱦᱮᱸᱫ ᱫᱚ? ᱭᱟ, ᱚᱱᱟ ᱠᱟᱛᱷᱟ ᱠᱚᱫᱚ ᱦᱤᱲᱤᱧ ᱠᱟᱜ ᱢᱮ᱾ ᱟᱢ ᱩᱱᱤ ᱰᱟᱹᱝᱨᱤ ᱠᱚᱭᱚᱜ ᱮᱢ ᱥᱮ᱾ ᱧᱮᱞ ᱧᱟᱢ ᱠᱟᱫᱮᱭᱟᱢ? ᱦᱮᱸ᱾ ᱰᱟᱹᱝᱨᱤᱢ ᱧᱮᱞ ᱧᱟᱢ ᱠᱟᱫᱮᱭᱟ? ᱦᱳᱭ, ᱧᱮᱞ ᱧᱟᱢ ᱠᱟᱫᱮᱭᱟ᱾ ᱚᱱᱟ ᱥᱩᱨ ᱨᱮ ᱫᱟᱜ ᱢᱮᱱᱟᱜᱼᱟ, ᱚᱱᱟ ᱵᱟᱹᱫᱽ ᱨᱮᱢ ᱧᱮᱞ ᱧᱟᱢ ᱠᱟᱜᱼᱟ? ᱦᱳᱭ, ᱧᱮᱞ ᱧᱟᱢ ᱠᱟᱜᱼᱟ᱾ ᱟᱪᱪᱷᱟ, ᱩᱱᱤ ᱰᱟᱹᱝᱨᱤ ᱡᱩᱫᱤ ᱫᱟᱜ ᱛᱮᱛᱟᱝ ᱮᱭᱟ, ᱦᱮᱸ᱾ ᱮᱱᱠᱷᱟᱱ ᱚᱱᱟ ᱵᱟᱹᱫᱽ ᱨᱮᱱᱟᱜ ᱫᱟᱜ ᱮ ᱧᱩᱭᱟ ᱥᱮ ᱦᱟᱱᱟ ᱜᱟᱰᱟ ᱛᱮ ᱪᱟᱞᱟᱜᱼᱟᱭ? ᱚᱸᱰᱮᱱᱟᱜ ᱜᱮ, ᱚᱱᱟ ᱥᱩᱨ ᱨᱮᱱᱟᱜ ᱜᱮ ᱫᱟᱜ ᱮ ᱧᱩᱭᱟ᱾ ᱟᱫᱚ ᱛᱚᱵᱮ ᱚᱱᱟ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱟᱢ ᱡᱩᱫᱤ ᱩᱱᱤ ᱦᱤᱨᱳᱭ ᱩᱭᱦᱟᱹᱨᱮ ᱠᱟᱱᱟ, ᱟᱢ ᱫᱚ ᱩᱱᱤ ᱫᱚ ᱪᱮᱫ ᱮᱢ ᱩᱭᱦᱟᱹᱨᱮ ᱠᱟᱱᱟ? ᱭᱟ, ᱟᱢ ᱥᱩᱨ ᱨᱮ ᱯᱟᱨᱟ ᱟᱨᱦᱚᱸ ᱢᱤᱫᱴᱟᱝ ᱦᱤᱨᱳᱭ ᱫᱩᱲᱩᱵ ᱟᱠᱟᱱᱟ᱾ ᱚᱠᱚᱭ? ᱭᱟ, ᱤᱧ᱾ ᱟᱢ? ᱟᱫᱚ ᱚᱠᱚᱭ? ᱭᱟ, ᱤᱧ ᱯᱟᱨᱟ ᱛᱤᱱᱟᱹᱜ ᱫᱤᱱ ᱠᱷᱚᱱ ᱟᱢᱤᱧ ᱠᱩᱥᱤ ᱥᱤᱵᱤᱞᱟᱢ ᱠᱟᱱᱟ, ᱛᱤᱱᱟᱹᱜ ᱫᱤᱱ ᱦᱩᱭᱱᱟ ᱟᱢᱤᱧ ᱫᱩᱞᱟᱹᱲᱟᱢ ᱠᱟᱱᱟ, ᱱᱚᱣᱟ ᱠᱟᱛᱷᱟ ᱡᱚᱛᱚ ᱟᱞᱮ ᱚᱲᱟᱜ ᱦᱚᱲ ᱠᱚ ᱵᱟᱰᱟᱭ ᱦᱩᱭ ᱠᱮᱫ ᱜᱮᱭᱟ ᱯᱟᱞᱮᱱᱚᱜ᱾ ᱚᱱᱟ ᱛᱮᱜᱮ ᱥᱮ ᱠᱚ ᱢᱮᱛᱟᱦᱟᱹᱧ ᱠᱟᱱᱟ, "ᱵᱟᱹᱵᱩ ᱨᱮ, ᱡᱩᱫᱤ ᱟᱢ ᱚᱠᱚᱭ ᱠᱩᱲᱤ ᱵᱮᱥᱮᱢ ᱧᱟᱢ ᱟᱠᱟᱫᱮᱭᱟ, ᱛᱚᱵᱮ ᱞᱟᱜᱮ ᱚᱲᱟᱜ ᱟᱹᱜᱩᱭᱮᱢ᱾" ᱭᱟ, ᱚᱱᱟ ᱠᱟᱛᱷᱟ ᱥᱟᱞᱟ ᱞᱟᱹᱭ, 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 ᱞᱟᱹᱭ ᱛᱮ ᱵᱟᱹᱧ ᱞᱟᱹᱭ ᱫᱟᱲᱮᱭᱟᱢ ᱠᱟᱱᱟ᱾ ᱛᱮᱦᱮᱧ ᱡᱚᱠᱷᱚᱱ ᱟᱢᱟᱜ ᱢᱚᱪᱟ ᱠᱷᱚᱱᱤᱧ ᱟᱸᱡᱚᱢ ᱠᱮᱜᱼᱟ ᱦᱟᱹᱱᱤ ᱠᱚᱲᱟ ᱦᱟᱜ ᱠᱟᱛᱷᱟ, ᱦᱮᱸ᱾ ᱭᱟ, ᱩᱱᱤ ᱫᱚ ᱦᱤᱲᱤᱧ ᱠᱟᱭ ᱢᱮ, ᱤᱧ ᱥᱮᱱ ᱟᱢ ᱫᱚ ᱟᱹᱪᱩᱨᱚᱜ ᱢᱮ᱾ ᱟᱢ ᱥᱮᱱ ᱜᱮ ᱟᱹᱪᱩᱨᱚᱜᱼᱟ? ᱟᱫᱚ ᱚᱠᱟ ᱞᱮᱠᱟ? ᱴᱷᱤᱠ ᱜᱮᱭᱟ, ᱛᱚᱵᱮ ᱴᱟᱭᱤᱢ ᱠᱚ ᱮᱢᱟᱹᱧ ᱢᱮ, ᱵᱷᱟᱹᱵᱤ ᱵᱟᱲᱟ ᱞᱟᱹᱜᱤᱫ᱾ ᱢᱟᱱᱮ ᱤᱧ ᱥᱟᱞᱟᱜ ᱫᱩᱞᱟᱹᱲ ᱞᱟᱹᱜᱤᱫ ᱟᱢ ᱴᱟᱭᱤᱢ ᱫᱚᱨᱠᱟᱨ? ᱦᱮᱸ᱾ ᱩᱭᱦᱟᱹᱨ ᱞᱟᱹᱜᱤᱫ? ᱦᱮᱸ᱾ ᱟᱪᱪᱷᱟ, ᱛᱤᱱᱟᱹᱜ ᱴᱟᱭᱤᱢ ᱮᱢ ᱦᱟᱛᱟᱣᱟ ᱢᱟᱥᱮ? ᱠᱷᱩᱵ ᱠᱚᱢ ᱨᱮ ᱢᱤᱫ ᱫᱤᱱ ᱢᱟ ᱵᱟᱨᱥᱤᱧ᱾ ᱵᱟᱯᱟ, ᱠᱷᱩᱵ ᱠᱚᱢᱮᱢ ᱞᱟᱹᱭ, ᱟᱨᱦᱚᱸ ᱢᱤᱫ ᱫᱤᱱ ᱵᱟᱨᱥᱤᱧ ᱮᱢ ᱞᱟᱹᱭ᱾ ᱟᱨ ᱠᱟᱹᱴᱤᱡ ᱞᱟᱜᱮ ᱧᱚᱜ ᱞᱟᱹᱭ ᱢᱮ᱾ ᱟᱨ ᱠᱟᱹᱴᱤᱡ ᱞᱟᱜᱮ ᱧᱚᱜ᱾ ᱢᱟᱱᱮ ᱫᱷᱤᱱᱟᱹᱝ ᱟᱹᱭᱩᱵ ᱠᱚᱥᱮᱱ ᱜᱮ ᱵᱟᱢ ᱞᱟᱹᱭᱮᱜᱼᱟ? ᱫᱷᱤᱱᱟᱹᱝ ᱟᱹᱭᱩᱵ ᱠᱚᱥᱮᱱ᱾ ᱦᱳᱭ᱾ ᱚ, ᱴᱷᱤᱠ ᱜᱮᱭᱟ, ᱛᱚᱵᱮ ᱫᱷᱤᱱᱟᱹᱝ ᱟᱹᱭᱩᱵ ᱠᱚᱥᱮᱱ ᱤᱧ ᱞᱟᱹᱭᱟ᱾ ᱤᱱᱟᱹᱜ ᱛᱮ ᱵᱮᱥ ᱴᱷᱤᱠ ᱩᱭᱦᱟᱹᱨ ᱢᱮ᱾ ᱦᱮᱸ, ᱵᱮᱥ ᱴᱷᱤᱠ ᱤᱧ ᱩᱭᱦᱟᱹᱨᱟ᱾ ᱟᱨ ᱢᱤᱫᱴᱟᱝ ᱠᱟᱛᱷᱟ, ᱩᱱᱤ ᱡᱚ ᱵᱟᱦᱨᱮ ᱫᱤᱥᱚᱢ ᱨᱮ ᱦᱤᱨᱳ ᱛᱟᱢ ᱢᱮᱱᱟᱭ ᱫᱚ, ᱦᱮᱸ᱾ ᱩᱱᱤᱭᱟᱜ ᱠᱟᱛᱷᱟ ᱫᱚ ᱢᱚᱴᱮ ᱢᱚᱴᱮ ᱟᱞᱚᱢ ᱩᱭᱦᱟᱹᱨᱚᱜᱼᱟ᱾ ᱢᱚᱴᱮ ᱟᱢᱟᱜ ᱢᱟᱱᱮ ᱚᱱᱛᱚᱨ ᱠᱷᱚᱱᱟᱜ, ᱦᱨᱤᱫᱚᱭ ᱠᱷᱚᱱᱟᱜ, ᱟᱢᱟᱜ ᱫᱩᱞᱟᱹᱲ ᱠᱷᱟᱧᱪᱟᱨ ᱠᱷᱚᱱ ᱩᱱᱤ ᱫᱚ ᱚᱰᱚᱠ ᱜᱤᱰᱤ ᱠᱟᱭ ᱢᱮ᱾ ᱟᱨ ᱚᱱᱟ ᱟᱢᱟᱜ ᱫᱩᱞᱟᱹᱲ ᱠᱷᱟᱧᱪᱟ ᱨᱮᱫᱚ ᱤᱧ ᱜᱮ ᱰᱷᱟᱠᱟ ᱥᱟᱢᱵᱟᱣ ᱠᱟᱹᱧ ᱢᱮ᱾ ᱛᱚᱵᱮ ᱮᱱᱟᱝ ᱤᱧᱮᱢ ᱫᱩᱞᱟᱹᱲ ᱫᱟᱲᱮᱭᱟᱹᱧᱟ ᱟᱨ ᱟᱡ ᱦᱚᱸᱢ ᱦᱤᱲᱤᱧ ᱫᱟᱲᱮᱭᱟᱭᱟ᱾ ᱵᱩᱡᱷᱟᱹᱣᱮᱫ ᱟᱢ? ᱴᱷᱤᱠ ᱜᱮᱭᱟ, ᱦᱚᱸ᱾ ᱟᱪᱪᱷᱟ, ᱴᱷᱤᱠ ᱜᱮᱭᱟ, ᱢᱟ, ᱤᱧ ᱦᱚᱸ ᱚᱱᱛᱮ ᱨᱮ ᱠᱟᱹᱢᱤ ᱛᱟᱞᱟᱝ ᱢᱮᱱᱟᱜ ᱧᱚᱜᱼᱟ, ᱦᱳᱭ ᱥᱮ? ᱤᱧ ᱚᱱᱟ ᱠᱟᱹᱢᱤ ᱥᱮᱱ ᱤᱧ ᱪᱟᱞᱟᱜ ᱠᱟᱱᱟ᱾ ᱟᱢ ᱫᱷᱤᱱᱟᱹᱝ ᱟᱹᱭᱩᱵ ᱛᱮ ᱩᱭᱦᱟᱹᱨ ᱠᱟᱛᱮ ᱤᱧᱮᱢ ᱞᱟᱹᱭᱟᱹᱧᱟ᱾ ᱦᱚᱸ, ᱤᱧ ᱞᱟᱹᱭᱟ᱾ ᱟᱪᱪᱷᱟ, ᱫᱷᱤᱱᱟᱹᱝ ᱟᱹᱭᱩᱵ ᱡᱚᱠᱷᱚᱱ ᱚᱠᱟ ᱨᱮᱞᱟᱝ ᱧᱟᱯᱟᱢᱟ ᱢᱟᱥᱮ? ᱫᱷᱤᱱᱟᱹᱝ ᱟᱹᱭᱩᱵ? ᱦᱳᱭ᱾ ᱟᱞᱮ ᱚᱱᱟ ᱠᱩᱞᱦᱤ ᱢᱩᱪᱟᱹᱫ ᱨᱮ ᱡᱟᱦᱟᱸ ᱠᱷᱮᱞ ᱵᱟᱞᱮ ᱪᱟᱞᱟᱣ ᱵᱟᱲᱟᱜ ᱜᱮᱭᱟ, ᱚᱸᱰᱮ ᱜᱮ ᱦᱟᱸᱜ ᱪᱟᱞᱟᱜ᱾ ᱟᱪᱪᱷᱟ, ᱴᱷᱤᱠ ᱜᱮᱭᱟ, ᱡᱩᱫᱤ ᱚᱸᱰᱮ ᱵᱟᱞᱟᱝ ᱧᱟᱯᱟᱢ ᱫᱟᱲᱮᱭᱟᱫᱟ, ᱤᱧᱟᱹᱜ ᱱᱚᱢᱵᱚᱨ ᱢᱟᱢ ᱵᱟᱲᱟᱭ ᱜᱮᱭᱟ ᱠᱩᱢᱟᱹᱝ᱾ ᱦᱚᱸ᱾ ᱯᱷᱳᱱ ᱠᱟᱛᱮ ᱨᱮᱦᱚᱸᱢ ᱵᱟᱲᱟᱭ ᱦᱚᱪᱚᱧᱟ᱾ ᱦᱚᱸ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱢᱟ ᱪᱟᱞᱟᱜ ᱠᱟᱹᱱᱟᱹᱧ, ᱦᱮᱸ? ᱦᱚᱸ᱾ ᱤᱧᱟᱹᱜ ᱠᱟᱛᱷᱟᱢ ᱩᱭᱦᱟᱹᱨᱟ? ᱦᱚᱸ᱾ ᱩᱭᱦᱟᱹᱨᱟᱢ ᱱᱤᱦᱟᱹᱛᱤ? ᱦᱳᱭ, ᱩᱭᱦᱟᱹᱨᱟ᱾ ᱵᱟᱯ ᱨᱮ, ᱠᱮᱨᱞᱟ ᱵᱟᱡᱟᱨ ᱦᱮᱡ ᱠᱟᱛᱮ ᱟᱹᱰᱤ ᱫᱤᱱᱤᱧ ᱦᱩᱭᱱᱟ, ᱟᱹᱰᱤ ᱫᱤᱱ ᱠᱷᱚᱱ ᱚᱲᱟᱜ ᱜᱮ ᱵᱟᱹᱧ ᱥᱮᱱ ᱟᱠᱟᱱᱟ᱾ ᱱᱤᱭᱟᱹ ᱫᱷᱟᱣ ᱥᱟᱠᱨᱟᱛ ᱨᱮᱫᱚ ᱡᱟᱦᱟᱸ ᱞᱮᱠᱟ ᱨᱮᱜᱤᱧ ᱥᱮᱱᱚᱜ ᱜᱮᱭᱟ, ᱢᱚᱱᱮ ᱩᱨᱤᱡ ᱠᱟᱹᱜᱼᱟᱹᱧ᱾ ᱛᱮᱦᱮᱧ ᱫᱚ ᱠᱟᱹᱴᱤᱡ ᱚᱲᱟᱜ ᱛᱤᱧ ᱯᱷᱳᱱ ᱢᱟᱲᱟᱝᱟ, ᱤᱱᱟᱹ ᱯᱚᱨᱮ ᱫᱟᱫᱟ ᱦᱤᱞᱤ ᱛᱤᱠᱤᱱᱤᱧ ᱞᱟᱹᱭ ᱟᱹᱠᱤᱱᱟ ᱡᱮ ᱥᱟᱠᱨᱟᱛ ᱦᱤᱞᱳᱜ ᱤᱧ ᱥᱮᱱᱚᱜ ᱠᱟᱱᱟ᱾ ᱟᱨ ᱱᱚᱣᱟ ᱥᱟᱠᱨᱟᱛ ᱯᱟᱨᱟᱵᱽ ᱨᱮ ᱡᱟᱦᱟᱸ ᱞᱮᱠᱟ ᱨᱮᱜᱮ ᱱᱤᱭᱟᱹ ᱫᱷᱟᱣ ᱫᱚ ᱚᱲᱟᱜ ᱛᱤᱧ ᱥᱮᱱᱚᱜ ᱜᱮᱭᱟ᱾ ᱦᱟᱯᱮ ᱱᱤᱛᱚᱜ ᱤᱧ ᱯᱷᱳᱱ ᱧᱚᱜ ᱟᱹᱠᱤᱱ ᱜᱮ᱾ ᱦᱮᱞᱳ᱾ ᱦᱮᱞᱳ᱾ ᱚᱠᱚᱭ, ᱦᱤᱞᱤ ᱥᱮ? ᱦᱳᱭ᱾ ᱟᱪᱪᱷᱟ, ᱫᱟᱫᱟ ᱫᱚ ᱚᱲᱟᱜ ᱨᱮ ᱵᱟᱹᱱᱩᱜ ᱮᱭᱟ? ᱦᱳᱭ, ᱵᱟᱹᱱᱩᱜ ᱟᱠᱟᱫᱮᱭᱟ, ᱚᱱᱛᱮ ᱚᱠᱟ ᱥᱮᱱ ᱪᱚᱭ ᱪᱟᱞᱟᱣ ᱟᱠᱟᱱᱟ᱾ ᱦᱳᱭ, ᱦᱳᱭ, ᱠᱟᱛᱷᱟ ᱛᱟᱦᱮᱸ ᱠᱟᱱᱟ ᱡᱮ, ᱠᱟᱛᱷᱟ ᱫᱚ ᱦᱩᱭᱩᱜ ᱠᱟᱱᱟ, ᱱᱤᱭᱟᱹ ᱫᱷᱟᱣ ᱱᱚᱜᱼᱚᱭ ᱡᱮ ᱥᱟᱠᱨᱟᱛ ᱯᱟᱨᱟᱵᱽ ᱦᱤᱡᱩᱜ ᱠᱟᱱ ᱫᱚ, ᱦᱳᱭ᱾ ᱚᱱᱟ ᱥᱟᱠᱨᱟᱛ ᱯᱟᱨᱟᱵᱽ ᱨᱮ ᱤᱧ ᱚᱲᱟᱜ ᱛᱤᱧ ᱥᱮᱱᱚᱜ ᱠᱟᱱᱟ᱾ ᱚ ᱦᱚᱸ, ᱱᱚᱣᱟ ᱠᱟᱛᱷᱟ ᱜᱮ ᱵᱟᱝ? ᱦᱳᱭ, ᱦᱳᱭ᱾ ᱟᱨ ᱱᱤᱭᱟᱹ ᱫᱷᱟᱣ ᱫᱚ ᱱᱤᱦᱟᱹᱛ ᱜᱤᱧ ᱥᱮᱱᱚᱜ ᱠᱟᱱᱟ, ᱮᱲᱮ ᱠᱟᱛᱷᱟ ᱫᱚ ᱵᱟᱹᱧ ᱞᱟᱹᱭᱮᱜᱼᱟ᱾ ᱟᱨ ᱱᱚᱣᱟ ᱠᱷᱚᱵᱚᱨ ᱠᱟᱹᱴᱤᱡ ᱫᱟᱫᱟ ᱦᱟᱸᱜ ᱞᱟᱹᱭ ᱧᱚᱜ ᱟᱭ ᱢᱮ ᱡᱮ ᱥᱟᱠᱨᱟᱛ ᱨᱮ ᱤᱧᱤᱧ ᱥᱮᱱᱚᱜ ᱠᱟᱱᱟ ᱢᱮᱱᱛᱮ᱾ ᱦᱚᱸ, ᱛᱚᱵᱮ ᱢᱟ ᱱᱤᱝᱠᱟᱹ ᱜᱮ᱾ ᱛᱤᱥ ᱦᱟᱸᱜ ᱤᱧ ᱥᱮᱱᱚᱜ ᱠᱟᱱᱟ, ᱛᱤᱱ ᱨᱤᱧ ᱫᱮᱡᱚᱜ ᱠᱟᱱᱟ, ᱛᱤᱱ ᱨᱮ ᱵᱟᱝ, ᱚᱱᱟ ᱠᱟᱛᱷᱟ ᱦᱟᱸᱜ ᱯᱷᱳᱱ ᱠᱟᱛᱮ ᱤᱧ ᱞᱟᱹᱭ ᱟᱵᱤᱱᱟ᱾ ᱦᱳᱭ, ᱛᱚᱵᱮ ᱢᱟ, ᱢᱟᱧ ᱫᱚᱦᱚᱭᱮᱜᱼᱟ᱾ ᱦᱳᱭ, ᱢᱟ ᱛᱚᱵᱮ ᱫᱚᱦᱚᱭ ᱢᱮ᱾ ᱛᱮᱦᱮᱧ ᱫᱚ ᱠᱟᱹᱴᱤᱡ ᱚᱠᱛᱚᱧ ᱧᱟᱢ ᱠᱟᱜᱼᱟ, ᱟᱨ ᱵᱟᱝ ᱛᱮᱦᱮᱧ ᱫᱚ ᱤᱧᱟᱹᱜ ᱰᱤᱭᱩᱴᱤ ᱦᱚᱸ ᱯᱷᱟᱸᱠᱟ ᱜᱮᱭᱟ᱾ ᱦᱟᱯᱮ, ᱱᱤᱛᱚᱜ ᱫᱚᱧ ᱪᱟᱞᱟᱜᱼᱟ ᱟᱨ ᱠᱟᱹᱴᱤᱡ ᱱᱚᱣᱟ ᱠᱮᱨᱞᱟ ᱵᱟᱡᱟᱨ ᱵᱮᱥ ᱴᱷᱤᱠᱤᱧ ᱧᱮᱞ ᱧᱚᱜᱟ ᱟᱨᱤᱧ ᱫᱟᱬᱟ ᱧᱚᱜᱟ᱾ ᱟᱨ ᱡᱤᱵᱚᱱ ᱨᱤᱧ ᱦᱮᱡ ᱫᱟᱲᱮᱭᱟᱜᱼᱟ ᱵᱟᱹᱧ ᱦᱮᱡ ᱫᱟᱲᱮᱭᱟᱜᱼᱟ, ᱚᱱᱟ ᱠᱷᱟᱹᱛᱤᱨ ᱱᱤᱭᱟᱹ ᱫᱷᱟᱣ ᱨᱤᱧ ᱧᱮᱞ ᱯᱚᱴᱟᱜᱼᱟ ᱵᱷᱟᱹᱜᱤ ᱴᱷᱤᱠ, ᱤᱱᱟᱹ ᱯᱚᱨᱮ ᱟᱨ ᱫᱩᱥᱨᱟᱹᱧ ᱦᱤᱡᱩᱜᱼᱟ ᱥᱮ ᱵᱟᱝᱟ, ᱚᱱᱟ ᱨᱮᱱᱟᱜ ᱜᱮᱨᱮᱱᱴᱤ ᱵᱟᱹᱱᱩᱜᱼᱟ᱾ ᱦᱟᱯᱮᱧ ᱪᱟᱞᱟᱣ ᱞᱮᱱ ᱜᱮ ᱚᱱᱟ ᱵᱟᱡᱟᱨ ᱥᱮᱱ ᱜᱮ ᱟᱨ ᱠᱟᱹᱴᱤᱡ᱾ ᱮ ᱵᱟᱹᱵᱩ, ᱵᱟᱹᱵᱩ, ᱟᱸᱡᱚᱢ ᱢᱮᱥᱮ, ᱟᱸᱡᱚᱢ ᱢᱮ᱾ ᱭᱟ, ᱱᱚᱜᱼᱚᱭ ᱱᱤᱛ ᱡᱮ ᱜᱟᱹᱰᱤ ᱛᱮᱠᱤᱱ ᱯᱟᱨᱚᱢᱮᱱ ᱫᱚ, ᱱᱩᱠᱤᱱᱮᱢ ᱧᱮᱞ ᱴᱷᱤᱠᱟᱹ ᱠᱟᱜ ᱠᱤᱱᱟ? ᱧᱮᱞ ᱴᱷᱤᱠᱟᱹ ᱠᱟᱜ ᱠᱤᱱᱟ? ᱟᱪᱪᱷᱟ, ᱩᱱᱤ ᱡᱮ ᱠᱩᱲᱤ ᱛᱟᱭᱚᱢ ᱨᱮ ᱫᱩᱲᱩᱵ ᱞᱮᱱ ᱫᱚ, ᱩᱱᱤ ᱨᱚᱥᱢᱤᱛᱟ ᱧᱩᱛᱩᱢ ᱥᱮ? ᱭᱟ, ᱩᱱᱤ ᱢᱟ ᱦᱟᱱᱟ ᱴᱚᱞᱟ ᱨᱤᱱᱤᱡ ᱠᱩᱲᱤ ᱠᱟᱱᱟᱭ ᱥᱮ? ᱭᱟ, ᱩᱱᱤ ᱢᱟ ᱰᱟᱺᱜᱩᱣᱟᱹ ᱜᱮ ᱛᱟᱦᱮᱸ ᱠᱟᱱᱟᱭ, ᱟᱡ ᱥᱟᱞᱟᱜ ᱫᱚ ᱚᱠᱚᱭ ᱫᱩᱲᱩᱵ ᱟᱠᱟᱱ ᱫᱚ, ᱩᱱᱤ ᱫᱚ ᱚᱠᱚᱭ? ᱟᱡ ᱡᱟᱢᱟᱭ᱾ ᱟᱡ ᱡᱟᱢᱟᱭ? ᱭᱟ, ᱵᱟᱯᱞᱟᱭᱮᱱᱟᱭ ᱮᱴᱟᱜ ᱠᱚᱲᱟ ᱨᱮ, ᱤᱧ ᱠᱟᱛᱷᱟᱭ ᱮᱢᱟᱫᱤᱧ ᱛᱟᱦᱮᱸᱫ᱾ ᱚᱱᱠᱟᱜᱮ ᱤᱧᱟᱹᱜ ᱥᱩᱢᱩᱝᱟᱜ ᱠᱟᱹᱦᱱᱤ ᱫᱚ ᱱᱚᱣᱟ ᱫᱚ ᱵᱟᱝᱟ, ᱟᱹᱰᱤᱜᱟᱱ ᱦᱚᱲᱟᱜ ᱠᱟᱹᱦᱱᱤ᱾ ᱚᱠᱚᱭ ᱠᱚ ᱵᱟᱦᱨᱮ ᱫᱤᱥᱚᱢ ᱨᱮ ᱠᱟᱹᱢᱤ ᱠᱚ ᱥᱮᱱᱚᱜ ᱠᱟᱱᱟ, ᱟᱨ ᱵᱟᱝ ᱚᱠᱚᱭ ᱠᱚ ᱵᱟᱦᱨᱮ ᱫᱤᱥᱚᱢ ᱨᱮᱠᱚ ᱪᱟᱹᱠᱨᱤᱭᱮᱫᱼᱟ, ᱵᱟᱦᱨᱮ ᱫᱤᱥᱚᱢ ᱨᱮ ᱪᱟᱞᱟᱣ ᱠᱟᱛᱮ ᱪᱟᱹᱠᱨᱤ ᱠᱚᱨᱮ ᱠᱚ ᱡᱚᱭᱮᱱᱮᱜᱼᱟ, ᱠᱟᱹᱢᱤᱭᱮᱫᱼᱟ ᱠᱚ, ᱨᱩᱣᱟᱹᱲ ᱦᱤᱡᱩᱜ ᱛᱮ ᱩᱱᱠᱩ ᱨᱮᱱ ᱵᱟᱹᱦᱩ ᱠᱚᱫᱚ ᱮᱴᱟᱜ ᱴᱷᱮᱡ ᱠᱚ ᱡᱟᱶᱟᱭ ᱦᱟᱛᱟᱲᱚᱜ ᱠᱟᱱᱟ᱾ ᱚᱱᱠᱟ ᱫᱚ ᱵᱟᱭ ᱴᱷᱤᱠ ᱠᱟᱱᱟ, ᱥᱟᱹᱨᱤ ᱠᱟᱛᱷᱟ ᱜᱮ, ᱚᱱᱠᱟ ᱫᱚ ᱵᱟᱭ ᱴᱷᱤᱠ ᱠᱟᱱᱟ᱾ ᱵᱩᱡᱷᱟᱹᱣ ᱠᱮᱜᱼᱟᱢ ᱵᱟᱹᱵᱩ? ᱟᱹᱰᱤ ᱜᱟᱱ, ᱢᱟᱱᱮ, ᱪᱮᱫ ᱤᱧ ᱞᱟᱹᱭᱟ, ᱱᱚᱣᱟ ᱠᱚᱞᱡᱟ ᱵᱷᱤᱛᱤᱨ ᱨᱮ ᱥᱮ ᱯᱩᱨᱟᱹ ᱟᱹᱰᱤ ᱡᱳᱨ ᱡᱚᱞᱚᱱᱚᱜ ᱠᱟᱱ ᱛᱤᱧᱟ᱾ ᱟᱹᱰᱤ ᱡᱳᱨ ᱫᱩᱠ ᱤᱧ ᱵᱩᱡᱷᱟᱹᱣ ᱠᱮᱜᱼᱟ, ᱱᱚᱜᱼᱚᱭ ᱡᱮ ᱱᱩᱭ ᱠᱩᱲᱤ ᱵᱟᱹᱦᱩ ᱨᱩᱯ ᱛᱤᱧ ᱧᱮᱞ ᱠᱮᱫᱮᱭᱟ ᱥᱮ, ᱟᱹᱰᱤ ᱡᱳᱨ ᱫᱩᱠ ᱤᱧ ᱵᱩᱡᱷᱟᱹᱣ ᱠᱮᱜᱼᱟ᱾ ᱟᱹᱰᱤ ᱫᱩᱠ ᱨᱮᱱᱟᱜ ᱠᱟᱛᱷᱟ, ᱤᱧ ᱠᱟᱛᱷᱟᱭ ᱮᱢᱟᱫᱤᱧ ᱛᱟᱦᱮᱸᱜᱼᱟ, ᱮᱴᱟᱜ ᱠᱚᱲᱟ ᱨᱮ ᱡᱟᱶᱟᱭᱮᱱᱟᱭ᱾ ᱢᱟᱥᱮ ᱞᱟᱹᱭ ᱢᱮ᱾ ᱦᱚᱸ᱾ ᱟᱫᱚ ᱟᱞᱚᱢ ᱨᱟᱹᱜᱤᱜᱼᱟ᱾ ᱚᱲᱟᱜ ᱛᱤᱧ ᱥᱮᱱᱚᱜᱼᱟ᱾ ᱚᱲᱟᱜ ᱢᱟᱧ ᱥᱮᱱᱚᱜᱼᱟ, ᱱᱩᱭ ᱱᱚᱜᱼᱚᱭ ᱱᱤᱛᱤᱧ ᱧᱮᱞ ᱠᱮᱫᱮᱭᱟ ᱥᱮ, ᱱᱚᱣᱟ ᱠᱟᱛᱷᱟ ᱵᱟᱹᱧ ᱦᱤᱲᱤᱧ ᱫᱟᱲᱮᱭᱟᱜᱼᱟ᱾ ᱟᱹᱰᱤ ᱢᱟᱨᱟᱝ ᱫᱩᱠ ᱠᱟᱛᱷᱟ ᱠᱟᱱᱟ᱾ ᱭᱟ, ᱵᱩᱡᱷᱟᱹᱣ ᱠᱮᱜᱼᱟᱢ ᱵᱟᱹᱵᱩ? ᱪᱮᱫ ᱤᱧ ᱞᱟᱹᱭᱟ ᱢᱟᱥᱮ? ᱱᱟᱦᱟᱜ ᱡᱩᱜᱽ ᱨᱮ ᱢᱤᱫᱴᱟᱝ ᱠᱟᱛᱷᱟᱧ ᱞᱟᱹᱭᱟᱢ ᱠᱟᱱᱟ, ᱩᱭᱦᱟᱹᱨ ᱫᱚᱦᱚ ᱠᱟᱜ ᱢᱮ᱾ ᱟᱢ ᱡᱟᱦᱟᱸ ᱛᱤᱥ ᱡᱩᱫᱤ ᱢᱟᱨᱟᱝ ᱠᱟᱛᱮ ᱱᱟᱦᱟᱜ ᱡᱟᱦᱟᱸᱭ ᱠᱩᱲᱤ ᱠᱚᱢ ᱫᱩᱞᱟᱹᱲ ᱠᱚᱣᱟ, ᱟᱨ ᱵᱟᱝ ᱡᱟᱦᱟᱸ ᱠᱚᱨᱮᱢ ᱵᱟᱯᱞᱟᱜᱼᱟ, ᱵᱩᱡᱷᱟᱹᱣ ᱠᱮᱜᱼᱟᱢ? ᱟᱢ ᱵᱟᱦᱨᱮ ᱫᱤᱥᱚᱢ ᱛᱮ ᱠᱟᱹᱢᱤ ᱵᱷᱩᱞ ᱛᱮ ᱟᱞᱚᱢ ᱥᱮᱱᱚᱜᱼᱟ᱾ ᱭᱟ, ᱪᱮᱫ ᱟᱠᱟᱨᱮᱢ ᱥᱮᱱᱚᱜᱼᱟ ᱢᱟᱥᱮ? ᱵᱟᱦᱨᱮ ᱫᱤᱥᱚᱢ ᱛᱮ ᱠᱟᱹᱢᱤᱢ ᱥᱮᱱᱚᱜ ᱠᱷᱟᱱ, ᱭᱟ, ᱟᱢ ᱨᱩᱣᱟᱹᱲ ᱵᱟᱲᱟᱜ ᱛᱮ ᱟᱢᱤᱡ ᱮᱨᱟ, ᱩᱱᱤ ᱢᱟ ᱮᱴᱟᱜ ᱠᱚᱲᱟ ᱴᱷᱮᱱ ᱮ ᱡᱟᱶᱟᱭᱚᱜᱼᱟᱭ, ᱟᱨ ᱵᱟᱝᱠᱷᱟᱱ ᱫᱚ ᱟᱢᱤᱡ ᱫᱩᱞᱟᱹᱲᱤᱭᱟᱹ ᱮᱴᱟᱜ ᱠᱚᱲᱟ ᱥᱟᱞᱟᱜ ᱮ ᱟᱺᱜᱤᱨᱚᱜᱼᱟ᱾ ᱠᱟᱛᱷᱟᱢ ᱵᱩᱡᱷᱟᱹᱣᱮᱫᱼᱟ? ᱚᱱᱟ ᱠᱷᱟᱹᱛᱤᱨ ᱡᱚᱛᱚ ᱦᱚᱲᱟᱜ ᱫᱩᱠ ᱠᱟᱱᱟ ᱱᱚᱣᱟ ᱫᱚ, ᱤᱧᱟᱹᱜ ᱥᱩᱢᱩᱝ ᱫᱚ ᱵᱟᱝᱟ, ᱟᱹᱰᱤᱜᱟᱱ ᱦᱚᱲᱟᱜ ᱫᱩᱠ ᱠᱟᱱᱟ᱾ ᱢᱮᱱᱫᱚ ᱡᱟᱦᱟᱸᱭ ᱠᱚ ᱵᱟᱦᱨᱮ ᱫᱤᱥᱚᱢ ᱨᱮᱠᱚ ᱪᱟᱹᱠᱨᱤᱭᱮᱫᱼᱟ, ᱟᱨ ᱵᱟᱠᱷᱟᱡ ᱵᱟᱦᱨᱮ ᱫᱤᱥᱚᱢ ᱨᱮ ᱡᱟᱦᱟᱸᱭ ᱠᱚ ᱠᱟᱹᱢᱤ ᱠᱚ ᱥᱮᱱᱚᱜ ᱠᱟᱱᱟ, ᱩᱱᱠᱩ ᱨᱤᱱ ᱮᱨᱟ ᱠᱚ ᱟᱨ ᱵᱟᱝ ᱩᱱᱠᱩ ᱨᱤᱱ ᱫᱩᱞᱟᱹᱲᱤᱭᱟᱹ ᱠᱚ ᱟᱠᱚ ᱨᱩᱣᱟᱹᱲ ᱦᱤᱡᱩᱜ ᱛᱮᱥᱮ, ᱱᱩᱠᱩ ᱡᱟᱦᱟᱸ ᱞᱮᱠᱟ ᱢᱳᱵᱟᱭᱤᱞ ᱨᱮ ᱥᱤᱢ ᱵᱟᱠᱚ ᱵᱚᱫᱚᱞᱟ, ᱱᱩᱠᱩ ᱠᱩᱲᱤ ᱦᱚᱸ ᱚᱱᱠᱟ ᱜᱮ ᱠᱚᱲᱟ ᱠᱚ ᱵᱚᱫᱚᱞᱮᱫ ᱠᱚᱣᱟ᱾ ᱪᱮᱫ ᱵᱷᱚᱨᱥᱟ ᱛᱮ ᱢᱟᱥᱮ ᱟᱯᱱᱟᱨ ᱵᱟᱦᱨᱮ ᱫᱤᱥᱚᱢ ᱮᱢ ᱪᱟᱞᱟᱜᱼᱟ? ᱤᱧ ᱢᱟ ᱵᱚᱦᱚᱜ ᱠᱚ ᱠᱷᱟᱨᱟᱯ ᱜᱤᱧ ᱵᱩᱡᱷᱟᱹᱣᱟ᱾ ᱱᱤᱭᱟᱹ ᱯᱚᱨᱤᱧ ᱵᱷᱟᱹᱵᱤᱭᱮᱫᱼᱟ, ᱡᱩᱫᱤ ᱡᱟᱦᱟᱸᱭ ᱠᱩᱲᱤ ᱥᱟᱞᱟᱜ ᱜᱤᱧ ᱵᱟᱯᱞᱟᱜᱼᱟ, ᱟᱫᱚ ᱵᱟᱹᱧ ᱵᱟᱹᱜᱤᱭᱟᱭᱟ᱾ ᱭᱟ, ᱡᱩᱫᱤ ᱵᱟᱹᱜᱤ ᱦᱚᱴᱚ ᱠᱟᱛᱮᱧ ᱪᱟᱞᱟᱜᱼᱟ, ᱤᱧ ᱨᱩᱣᱟᱹᱲ ᱦᱤᱡᱩᱜ ᱛᱮ ᱩᱱᱤ ᱢᱟ ᱟᱨᱦᱚᱸ ᱚᱠᱟᱨᱮ ᱡᱟᱶᱟᱭᱟ? ᱵᱩᱡᱷᱟᱹᱣ ᱠᱮᱫ? ᱟᱹᱰᱤ ᱫᱩᱠ ᱵᱩᱡᱷᱟᱹᱜ ᱠᱟᱱᱟ᱾ ᱱᱟᱦᱟᱜ ᱡᱩᱜᱽ ᱠᱩᱲᱤ ᱪᱮᱛᱟᱱ ᱨᱮ ᱚᱠᱟ ᱞᱮᱠᱟᱨᱮ ᱯᱟᱹᱛᱭᱟᱹᱣᱮᱢ ᱫᱚᱦᱚᱭᱟ, ᱟᱹᱰᱤ ᱢᱩᱥᱠᱤᱞᱤᱧ ᱵᱩᱡᱷᱟᱹᱣ ᱠᱮᱫᱟ᱾ ᱟᱹᱰᱤ ᱪᱤᱱᱛᱟᱹ ᱨᱮᱱᱟᱜ ᱠᱟᱛᱷᱟᱭᱟ, ᱱᱚᱣᱟ ᱫᱚ ᱵᱟᱭ ᱴᱷᱤᱠ ᱠᱟᱱᱟ᱾ ᱦᱟᱯᱮᱧ ᱪᱟᱞᱟᱣ ᱞᱮᱱ ᱜᱮ, ᱟᱫᱚ ᱪᱮᱫ ᱮᱢ ᱞᱟᱹᱭᱟ, ᱡᱟᱦᱟᱸ ᱦᱩᱭᱱᱟ ᱠᱟᱛᱷᱟ ᱢᱟ ᱦᱩᱭᱱᱟ᱾ ᱱᱚᱣᱟ ᱫᱚ ᱢᱮᱱᱠᱷᱟᱱ ᱵᱟᱭ ᱴᱷᱤᱠ ᱞᱮᱱᱟ ᱭᱟ ᱵᱟᱹᱵᱩ, ᱟᱹᱰᱤ ᱟᱹᱲᱤᱥᱤᱧ ᱵᱩᱡᱷᱟᱹᱣ᱾ ᱦᱳᱭ, ᱫᱩ ᱥᱮᱱᱚᱜ ᱛᱟᱞᱟᱝ ᱢᱮ᱾ No, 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 no. ᱦᱮᱸ, ᱱᱚᱛᱮ ᱴᱩᱨᱟᱢ ᱧᱮᱞ ᱞᱮᱫᱟ ᱥᱮ ᱴᱩᱨᱟ? ᱮ, ᱡᱚᱜᱟᱥᱤᱭᱟ᱾ ᱴᱩᱨᱟ, ᱢᱮᱛᱟᱢ ᱠᱟᱹᱱᱟᱹᱧ, ᱴᱩᱨᱟᱢ ᱧᱮᱞ ᱞᱮᱫᱟ ᱥᱮ? ᱦᱳᱭ, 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 ᱴᱩᱨᱟᱹ ᱠᱟᱛᱷᱟᱢ ᱞᱟᱹᱭᱮᱫᱼᱟ᱾ ᱴᱩᱨᱟᱹ ᱴᱷᱮᱡ ᱠᱟᱹᱢᱤ ᱢᱮᱱᱟᱜ ᱛᱟᱢᱟ᱾ ᱭᱟ, ᱭᱟ, ᱤᱧ ᱠᱚᱭᱚᱜ ᱤᱧ ᱢᱮᱥᱮ, ᱤᱧ ᱠᱚᱭᱚᱜ, ᱟᱫᱚ ᱤᱧ ᱠᱚᱭᱚᱜ ᱤᱧ ᱢᱮᱥᱮ᱾ ᱭᱟ, ᱟᱸᱡᱚᱢ ᱢᱮ᱾ ᱚᱪᱚᱜ ᱢᱮᱭᱟ ᱵᱮᱱ᱾ ᱭᱟ, ᱴᱩᱨᱟᱹ, ᱴᱩᱨᱟᱹ ᱫᱚ ᱤᱧ ᱜᱮ᱾ ᱦᱟᱴ, ᱟᱢ ᱫᱚ ᱪᱤᱠᱟᱢ ᱴᱩᱨᱟᱹᱭᱮᱱᱟ? ᱚᱠᱚᱭ ᱯᱮᱲᱟ ᱦᱚᱲ ᱱᱚᱰᱮ ᱦᱮᱡ ᱠᱟᱛᱮ ᱴᱩᱨᱟᱹ ᱴᱩᱨᱟᱹ ᱞᱟᱹᱭ ᱵᱟᱭ? ᱚᱪᱚᱜ ᱢᱮᱥᱮ᱾ ᱭᱟ, ᱡᱚᱜᱟ, ᱭᱟ, ᱴᱩᱨᱟᱹ ᱤᱧ ᱜᱮ, ᱰᱟᱹᱝᱨᱤ ᱯᱟᱱᱛᱮ ᱤᱧ ᱜᱤᱧ ᱦᱮᱡ ᱟᱠᱟᱱᱟ, ᱚᱲᱟᱜ ᱨᱮᱠᱚ ᱵᱷᱮᱡᱟ ᱠᱟᱫᱤᱧᱟ᱾ ᱟᱢ ᱫᱚ ᱴᱩᱨᱟᱹ ᱠᱚᱫᱚ ᱵᱟᱝ ᱠᱟᱱᱟ᱾ ᱭᱟ, ᱚᱪᱚᱜ ᱢᱮᱥᱮ ᱫᱤ, ᱱᱚᱛᱮ ᱚᱠᱟ ᱥᱮᱫ ᱦᱮᱡ ᱟᱠᱟᱱᱟ ᱴᱩᱨᱟᱹ? ᱴᱩᱨᱟᱹ, ᱭᱟ, ᱤᱧ ᱜᱮ ᱴᱩᱨᱟᱹ ᱫᱚ᱾ ᱦᱟᱴ, ᱟᱢ ᱴᱩᱨᱟᱹ ᱢᱮᱱᱛᱮ ᱤᱧ ᱫᱚ ᱪᱤᱠᱟᱹᱛᱤᱧ ᱯᱟᱹᱛᱭᱟᱹᱜᱼᱟ? ᱭᱟ, ᱤᱧ ᱜᱮ ᱵᱟᱢ ᱧᱮᱞᱤᱧ ᱠᱟᱱᱟ, ᱤᱧ ᱫᱚ ᱤᱧ ᱜᱮ ᱥᱮ᱾ ᱭᱟ, ᱟᱢ ᱴᱩᱨᱟᱹ ᱠᱚᱫᱚᱢ ᱵᱟᱝ ᱠᱟᱱᱟ ᱥᱮ, ᱚᱠᱚᱭ ᱱᱚᱰᱮ ᱦᱮᱡ ᱠᱟᱛᱮ ᱟᱢ ᱴᱩᱨᱟᱹᱢ ᱞᱟᱹᱭ ᱠᱷᱟᱱ ᱤᱧ ᱯᱟᱹᱛᱭᱟᱹᱣᱟᱭᱟ? ᱭᱟ, ᱡᱚᱜᱟ, ᱤᱧ ᱵᱟᱢ ᱧᱮᱞ ᱴᱷᱤᱠᱟᱹᱧ ᱠᱟᱱᱟ? ᱦᱟᱱᱮ ᱦᱟᱺᱰᱤ ᱞᱟᱝ ᱧᱩ ᱞᱮᱜᱼᱟ, ᱦᱟᱱᱮ ᱥᱯᱳᱨᱴ ᱫᱟᱬᱟᱱ ᱞᱟᱝ ᱥᱮᱱ ᱞᱮᱱᱟ᱾ ᱟᱨ ᱦᱟᱺᱰᱤ ᱧᱩ ᱪᱷᱟᱲᱟ᱾ ᱦᱟᱯᱮ, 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 ᱦᱟᱯᱮ᱾ ᱭᱟ, ᱟᱞᱚᱢ ᱫᱟᱞᱤᱧᱟ᱾ ᱴᱩᱨᱟᱹᱧ ᱯᱟᱱᱛᱮ ᱠᱮᱫᱟ, ᱛᱤᱱᱟᱹᱜ ᱦᱚᱨᱚᱵᱚᱨᱚ᱾ ᱟᱢ ᱱᱚᱰᱮ ᱴᱩᱨᱟᱹᱢ ᱞᱟᱹᱭ ᱠᱟᱱᱟ᱾ ᱭᱟ᱾ ᱟᱨ ᱫᱚ ᱟᱢ ᱚᱫᱷᱟ ᱭᱟ᱾ ᱱᱤᱛᱚᱜ ᱵᱚᱞᱚ ᱪᱟᱵᱟᱜᱼᱟ᱾ ᱭᱟ, ᱤᱧ ᱜᱮ ᱴᱩᱨᱟᱹ ᱫᱚ ᱚᱠᱟ ᱞᱮᱠᱟᱧ ᱵᱩᱡᱷᱟᱹᱣᱟ? ᱚᱠᱟ ᱞᱮᱠᱟᱢ ᱵᱩᱡᱷᱟᱹᱣᱟ? ᱢᱟᱥᱮ ᱯᱨᱚᱢᱟᱬ ᱮᱢᱟᱹᱧ ᱢᱮ ᱛᱚᱵᱮ᱾ ᱦᱟᱯᱮ, ᱦᱟᱯᱮ, ᱱᱤᱛ ᱵᱟᱢ ᱯᱟᱹᱛᱭᱟᱹᱜ ᱠᱟᱱᱟ ᱛᱚ ᱴᱩᱨᱟᱹ? ᱟᱢ ᱱᱚᱰᱮ ᱴᱩᱨᱟᱹ ᱢᱮᱱᱛᱮ ᱵᱟᱢ ᱯᱟᱹᱛᱭᱟᱹᱜ ᱠᱟᱱᱟ ᱛᱚ ᱱᱤᱛ ᱟᱹᱨᱩᱵ ᱯᱷᱟᱨᱪᱟ ᱠᱟᱛᱮ ᱤᱧ ᱦᱤᱡᱩᱜ ᱠᱟᱱᱟ᱾ ᱟᱢ ᱫᱩ, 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 ᱱᱚᱰᱮ ᱛᱤᱸᱜᱩᱱ ᱢᱮ᱾ ᱭᱟ, ᱱᱚᱰᱮ ᱜᱮ ᱢᱮᱱᱟᱹᱧᱟ, ᱫᱩ ᱪᱟᱞᱟᱜ ᱢᱮ᱾ ᱭᱟ, ᱤᱧ ᱜᱮ ᱴᱩᱨᱟᱹ ᱫᱚ, ᱦᱟᱯᱮ, ᱦᱟᱯᱮ᱾ ᱟᱢ ᱛᱤᱸᱜᱩᱱ ᱢᱮ᱾ ᱥᱟᱞᱟ, ᱩᱱᱟᱹᱜ ᱠᱟᱹᱢᱤ ᱛᱤᱧ ᱢᱮᱱᱟᱜᱼᱟ ᱴᱩᱨᱟᱹ ᱥᱟᱞᱟᱜ᱾ ᱰᱟᱹᱝᱨᱤ ᱯᱟᱱᱛᱮ ᱚᱠᱟ ᱥᱮᱱᱮ ᱦᱮᱡ ᱟᱠᱟᱱᱟ ᱫᱚ ᱱᱤᱛᱚᱜ ᱦᱚᱸ ᱟᱡᱟᱜ ᱫᱮᱠᱷᱟ ᱜᱮ ᱵᱟᱝ᱾ ᱮ, ᱴᱩᱨᱟᱹ, ᱭᱟ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱭᱟ, ᱥᱟᱞᱟ, ᱦᱮᱱᱟᱝ ᱠᱷᱚᱱᱤᱧ ᱯᱟᱱᱛᱮᱭᱮᱫ ᱢᱮ ᱛᱟᱞᱟᱝᱟ᱾ ᱜᱚᱴᱟᱧ ᱠᱚᱭᱚᱜ ᱵᱟᱲᱟᱭᱮᱫ ᱢᱮᱭᱟ᱾ ᱚᱠᱚᱭ? ᱟᱭᱟ, ᱟᱢᱤᱧ ᱯᱟᱱᱛᱮᱭᱮᱫ ᱢᱮᱭᱟ ᱦᱮᱱᱟᱝ ᱠᱷᱚᱱ, ᱟᱹᱰᱤ ᱫᱚᱨᱠᱟᱨ ᱨᱮ ᱛᱟᱦᱮᱱ, ᱵᱩᱡᱷᱟᱹᱣ ᱥᱮ? ᱦᱮᱸ᱾ ᱢᱤᱫᱴᱟᱝ ᱯᱷᱚᱨᱮᱱ ᱦᱚᱲ ᱦᱮᱡ ᱠᱟᱛᱮ ᱢᱮᱱᱟ, "ᱤᱧ ᱜᱮ ᱴᱩᱰᱟᱹ᱾" ᱥᱟᱞᱟ ᱵᱟᱨ ᱫᱮᱠᱷᱟᱧ ᱛᱷᱟᱯᱲᱮ ᱠᱮᱫᱟ, ᱥᱚᱡᱷᱮ ᱫᱟᱹᱲ ᱠᱮᱜᱼᱟᱭ ᱯᱨᱟᱭ᱾ ᱢᱟᱱᱮ ᱯᱷᱚᱨᱮᱱ ᱦᱚᱲ ᱦᱮᱡ ᱠᱟᱛᱮ ᱢᱮᱛᱟᱜ ᱢᱮᱭᱟ, "ᱟᱢ ᱜᱮ ᱴᱩᱰᱟᱹ?" ᱭᱟ ᱦᱳᱭ, ᱯᱩᱸᱰ ᱜᱮ ᱯᱚᱨᱮ ᱯᱚᱨᱮ ᱦᱮᱡ ᱟᱠᱟᱱᱟ ᱯᱷᱚᱨᱮᱱ ᱦᱚᱲ᱾ ᱟᱪᱪᱷᱟ᱾ ᱥᱟᱞᱟ ᱵᱟᱨ ᱫᱮᱠᱷᱟᱧ ᱛᱷᱟᱯᱲᱮ ᱠᱮᱫᱟ, ᱫᱟᱹᱲ ᱠᱮᱜᱼᱟ, ᱢᱮᱱᱟ, "ᱤᱧ ᱜᱮ ᱴᱩᱨᱟᱹ᱾" ᱚ ᱦᱚᱸ᱾ ᱭᱟ, ᱤᱧ ᱴᱩᱨᱟᱹ ᱵᱟᱹᱧ ᱪᱤᱱᱦᱟᱹᱣ ᱵᱩᱡᱷᱟᱹᱣ ᱠᱮᱫᱟᱹᱧ, ᱵᱩᱡᱷᱟᱹᱣ ᱠᱮᱫᱟᱹᱧ, ᱢᱟᱱᱮ ᱥᱮᱛᱟᱜ ᱠᱷᱚᱱ ᱟᱹᱭᱩᱵ ᱫᱷᱟᱹᱵᱤᱡ ᱴᱩᱨᱟᱹ ᱥᱟᱞᱟᱜ ᱤᱧ ᱡᱚᱴᱟᱣ ᱠᱟᱱᱟ, ᱤᱧ ᱴᱩᱨᱟᱹ ᱵᱟᱹᱧ ᱪᱤᱱᱦᱟᱹᱣ ᱢᱟᱱᱮ ᱵᱩᱡᱷᱟᱹᱣ ᱠᱮᱫᱟᱹᱧ, ᱟᱡ ᱟᱡ ᱛᱮ ᱞᱟᱹᱭᱚᱜ ᱠᱟᱱᱟᱭ ᱴᱩᱨᱟᱹ᱾ ᱦᱳᱭ ᱭᱟ, ᱯᱷᱚᱨᱮᱱ ᱦᱚᱲ᱾ ᱠᱳᱨᱤᱭᱟᱱ ᱦᱚᱲ᱾ ᱦᱮᱸ, ᱡᱮ ᱵᱚᱠᱟᱢ ᱵᱮᱱᱟᱣ᱾ ᱭᱟ, ᱱᱤᱭᱟᱹ ᱢᱟᱲᱟᱝ ᱨᱮ ᱯᱟᱨᱟ ᱤᱧ ᱜᱤᱧ ᱦᱮᱡ ᱞᱮᱱᱟ, ᱰᱟᱹᱝᱨᱤ ᱢᱤᱧ ᱢᱮᱛᱟᱢ ᱠᱟᱱᱟ, ᱭᱟ ᱴᱩᱨᱟᱹ, ᱤᱧ ᱜᱮ ᱴᱩᱨᱟᱹ, ᱟᱢ ᱯᱟᱨᱟ ᱵᱟᱢ ᱯᱟᱹᱛᱭᱟᱹᱣ ᱞᱮᱱᱛᱮᱢ ᱛᱷᱟᱯᱟ ᱠᱤᱫᱤᱧᱟ, ᱥᱟᱲᱟ ᱤᱧᱮᱢ ᱛᱷᱟᱯᱟ ᱠᱤᱫᱤᱧᱟ᱾ ᱛᱟᱨ ᱢᱟᱱᱮ ᱟᱢ ᱜᱮ ᱚᱱᱟ ᱠᱨᱤᱢ ᱞᱟᱜᱟᱣ ᱠᱟᱛᱮ ᱴᱩᱨᱟᱹ ᱠᱟᱱᱟᱢ? ᱛᱚᱵᱮ ᱵᱟᱢ ᱴᱷᱤᱠᱟᱹᱧ ᱠᱟᱱᱟ? ᱭᱟ, ᱢᱮᱫ ᱦᱚᱸ ᱨᱮ ᱠᱨᱤᱢ ᱤᱧ ᱞᱟᱜᱟᱣ ᱞᱮᱫᱼᱟ, ᱟᱢ ᱪᱷᱟᱲᱟ ᱫᱚ ᱵᱟᱢ ᱯᱟᱹᱛᱭᱟᱹᱜ ᱠᱟᱱᱟ᱾ ᱭᱟ, ᱠᱨᱤᱢ ᱮᱢ ᱞᱟᱜᱟᱣ ᱞᱮᱫᱼᱟ? ᱛᱚᱵᱮ? ᱭᱟ, ᱟᱢᱟᱜ ᱢᱮᱫ ᱦᱚᱸ ᱛᱟᱢ ᱴᱷᱤᱠ ᱜᱮᱭᱟ, ᱠᱨᱤᱢ ᱮᱢ ᱞᱟᱜᱟᱣᱮᱫᱼᱟ ᱪᱮᱫ ᱠᱷᱟᱹᱛᱤᱨ? ᱠᱨᱤᱢ ᱤᱧ ᱞᱟᱜᱟᱣ ᱞᱮᱫᱼᱟ ᱪᱮᱫ ᱠᱷᱟᱹᱛᱤᱨ? ᱟᱢ ᱵᱟᱢ ᱯᱟᱹᱛᱭᱟᱹᱣ ᱞᱮᱱ ᱠᱷᱟᱹᱛᱤᱨ ᱱᱤᱛᱚᱜ ᱤᱧ ᱟᱹᱨᱩᱵ ᱯᱷᱟᱨᱪᱟ ᱠᱮᱫᱼᱟ, ᱟᱢ ᱯᱩᱨᱟᱹ ᱠᱩᱠᱢᱩᱢ ᱵᱚᱨᱵᱟᱫ ᱪᱟᱵᱟ ᱠᱮᱫ ᱛᱤᱧᱟᱹ᱾ ᱟᱪᱪᱷᱟ, ᱡᱟᱦᱟᱸ ᱠᱟᱱ ᱜᱮ ᱚᱱᱟ ᱠᱟᱛᱷᱟ ᱫᱚ, ᱟᱢ ᱠᱨᱤᱢ ᱪᱮᱫ ᱠᱷᱟᱹᱛᱤᱨᱮᱢ ᱞᱟᱜᱟᱣ ᱞᱮᱫᱼᱟ, ᱚᱱᱟ ᱠᱟᱛᱷᱟ ᱤᱧ ᱫᱚ ᱵᱟᱲᱟᱭ ᱦᱚᱪᱚᱧ ᱢᱮ᱾ ᱠᱨᱤᱢ ᱵᱤᱥᱚᱭ ᱛᱮ ᱟᱢ ᱠᱟᱹᱦᱱᱤ ᱟᱸᱡᱚᱢ ᱥᱟᱱᱟᱭᱮᱫ ᱢᱮᱭᱟ? ᱭᱟ, ᱞᱟᱹᱭᱟᱢ ᱛᱚ᱾ ᱭᱟ, ᱠᱨᱤᱢ ᱯᱟᱹᱪᱷᱞᱟᱹ ᱨᱮ ᱟᱹᱰᱤ ᱢᱟᱨᱟᱝ ᱠᱟᱹᱦᱱᱤ ᱢᱮᱱᱟᱜᱼᱟ, ᱱᱩᱱ ᱢᱟᱨᱟᱝ ᱠᱟᱹᱦᱱᱤ᱾ ᱟᱹᱰᱤ ᱢᱟᱨᱟᱝ, ᱱᱩᱱ ᱢᱟᱨᱟᱝ? ᱭᱟ, ᱱᱩᱱ ᱢᱟᱨᱟᱝ ᱫᱚ ᱪᱮᱫ ᱠᱟᱹᱦᱱᱤ ᱦᱩᱭᱩᱜᱼᱟ? ᱟᱸᱡᱚᱢᱟᱢ? ᱟᱨ ᱞᱟᱹᱭ ᱢᱮ ᱥᱮ, ᱪᱮᱫ ᱠᱟᱹᱦᱱᱤ? ᱟᱸᱡᱚᱢᱟᱢ ᱛᱚ? ᱞᱟᱹᱭ ᱢᱮ᱾ ᱠᱟᱹᱦᱱᱤᱢ ᱟᱸᱡᱚᱢᱟ ᱛᱚ? ᱠᱟᱹᱦᱱᱤᱧ ᱟᱸᱡᱚᱢᱟ᱾ ᱴᱷᱤᱠ ᱜᱮᱭᱟ᱾ ᱠᱨᱤᱢ ᱤᱫᱤ ᱠᱟᱛᱮ ᱱᱤᱛᱚᱜ ᱠᱟᱹᱦᱱᱤ ᱟᱸᱡᱚᱢ ᱢᱮ᱾ ᱮ ᱞᱚᱫᱷᱨᱚ ᱜᱚᱲᱚᱢ! ᱮ ᱞᱚᱫᱷᱨᱚ ᱜᱚᱲᱚᱢ! ᱮ ᱯᱩᱬᱜᱤ, ᱟᱢ ᱫᱚ ᱱᱚᱰᱮ ᱫᱩᱣᱟᱹᱨ ᱨᱮᱢ ᱫᱩᱲᱩᱵ ᱟᱠᱟᱱᱟ ᱵᱟ? ᱦᱳᱭ᱾ ᱟᱢ ᱵᱟᱵᱟ ᱫᱚ ᱚᱠᱟᱭᱮᱱᱟ? ᱩᱱᱤ ᱤᱧ ᱵᱟᱵᱟ ᱞᱚᱫᱷᱨᱚ ᱫᱚ ᱚᱠᱟ ᱥᱮᱱ ᱪᱚ ᱫᱟᱬᱟᱱᱮ ᱪᱟᱞᱟᱣ ᱟᱠᱟᱱᱟ᱾ ᱚᱠᱟ ᱥᱮᱱᱮ ᱥᱮᱱ ᱱᱟᱭ? ᱮᱱᱟᱝ ᱠᱷᱚᱱᱤᱧ ᱯᱟᱸᱡᱟᱭ ᱠᱟᱱᱟ, ᱧᱟᱢ ᱜᱮ ᱵᱟᱹᱧ ᱧᱟᱢ ᱫᱟᱲᱮᱭᱟᱭ ᱠᱟᱱᱟ᱾ ᱤᱧ ᱫᱚ ᱟᱢ ᱵᱟᱵᱟ ᱴᱷᱮᱡ ᱠᱟᱹᱢᱤ ᱢᱮᱱᱟᱜ ᱛᱤᱧᱟ, ᱟᱢ ᱴᱷᱮᱡ ᱠᱚᱫᱚ ᱠᱟᱹᱢᱤ ᱫᱚ ᱵᱟᱹᱱᱩᱜ ᱛᱤᱧᱟ᱾ ᱪᱮᱫ ᱠᱟᱹᱢᱤ ᱢᱮᱱᱟᱜ ᱛᱟᱢᱟ? ᱟᱹᱰᱤ ᱢᱟᱨᱟᱝ ᱠᱟᱹᱢᱤ ᱦᱮᱱᱟᱜ ᱛᱤᱧᱟ, ᱟᱹᱞᱤᱧ ᱯᱟᱨᱥᱚᱱᱟᱞ ᱢᱮᱴᱟᱨ, ᱵᱩᱡᱷᱟᱹᱣ᱾ ᱛᱤᱱᱟᱹᱜ ᱢᱟᱨᱟᱝ ᱠᱟᱹᱢᱤ ᱢᱮᱱᱟᱜ ᱛᱟᱢᱟ? ᱟᱹᱰᱤ ᱢᱟᱨᱟᱝ ᱠᱟᱹᱢᱤ᱾ ᱟᱫᱚ ᱵᱟᱹᱱᱩᱜ ᱮᱭᱟ, ᱵᱟᱲᱜᱮ ᱥᱮᱫ ᱨᱮᱦᱚᱸ ᱵᱟᱹᱱᱩᱜ ᱮᱭᱟ᱾ ᱵᱟᱲᱜᱮ ᱥᱮᱫ ᱨᱮᱦᱚᱸ ᱵᱟᱹᱱᱩᱜ ᱠᱟᱫᱮᱭᱟ, ᱩᱱᱤ ᱮᱱᱟᱝ ᱥᱮᱛᱟᱜ ᱨᱮ ᱪᱟᱞᱟᱣ ᱠᱟᱱᱟ᱾ ᱟᱹᱰᱤ ᱢᱩᱥᱠᱤᱞ ᱠᱟᱛᱷᱟ, ᱩᱱᱤ ᱴᱷᱮᱱ ᱟᱹᱰᱤ ᱢᱟᱨᱟᱝ ᱠᱟᱹᱢᱤ ᱛᱟᱦᱮᱸ ᱠᱟᱱᱟ᱾ ᱟᱪᱪᱷᱟ, ᱴᱷᱤᱠ ᱜᱮᱭᱟ, ᱵᱟᱹᱱᱩᱜ ᱮ ᱠᱷᱟᱱ ᱵᱟᱹᱱᱩᱜ ᱮᱭᱟ᱾ ᱟᱨ ᱚᱠᱚᱭ ᱠᱚ ᱦᱮᱱᱟᱜ ᱠᱚᱣᱟ ᱚᱲᱟᱜ? ᱚᱲᱟᱜ ᱨᱮᱫᱚ ᱟᱫᱚ ᱚᱠᱚᱭ ᱦᱚᱸ ᱵᱟᱹᱱᱩᱜ ᱠᱚᱣᱟ᱾ ᱚᱠᱚᱭ ᱦᱚᱸ ᱵᱟᱹᱱᱩᱜ ᱠᱚᱣᱟ? ᱵᱟᱝ᱾ ᱦᱟᱱᱛᱮ ᱱᱟᱛᱮ ᱠᱚ ᱪᱟᱞᱟᱣ ᱪᱟᱵᱟ ᱟᱠᱟᱱᱟ᱾ ᱦᱚᱸ᱾ ᱟᱹᱰᱤ ᱵᱮᱥ, ᱱᱟᱯᱟᱭ ᱠᱟᱛᱷᱟ᱾ ᱚ᱾ ᱢᱤᱫᱴᱮᱱ ᱠᱟᱛᱷᱟᱧ ᱢᱮᱱ ᱠᱮᱢᱟ ᱦᱩᱱᱟᱹᱝ, ᱟᱫᱚ ᱵᱟᱹᱱᱩᱜ ᱠᱚᱣᱟ ᱡᱚᱠᱷᱚᱱ, ᱟᱢ ᱵᱟᱵᱟ ᱦᱚᱸ ᱵᱟᱹᱱᱩᱜ ᱮᱭᱟ, ᱟᱫᱚ ᱡᱟᱦᱟᱱᱟᱜ ᱜᱤᱧ ᱢᱮᱛᱟᱢᱟ᱾ ᱟᱹᱰᱤ ᱢᱟᱨᱟᱝ ᱠᱟᱛᱷᱟ᱾ ᱛᱤᱱᱟᱹᱜ ᱢᱟᱨᱟᱝ ᱟᱜ ᱪᱚ? ᱟᱹᱰᱤ ᱢᱟᱨᱟᱝ ᱠᱟᱛᱷᱟ᱾ ᱟᱢ ᱡᱩᱫᱤ ᱵᱟᱢ ᱟᱹᱲᱤᱥᱚᱜ ᱠᱷᱟᱱ ᱫᱚᱧ ᱢᱮᱱᱟ, ᱟᱨ ᱡᱩᱫᱤᱢ ᱟᱹᱲᱤᱥᱚᱜ ᱠᱷᱟᱱ ᱫᱚ ᱵᱟᱹᱧ ᱢᱮᱱᱟ, ᱤᱧ ᱫᱚᱧ ᱩᱛᱟᱹᱨᱟ᱾ ᱪᱮᱫ ᱮᱢ ᱢᱮᱱᱮᱫᱼᱟ ᱢᱟᱥᱮ ᱞᱟᱹᱭ ᱢᱮ? ᱦᱚᱸ, ᱞᱟᱹᱭ ᱢᱮ᱾ ᱢᱮᱱᱟᱹᱧ? ᱟᱹᱲᱤᱥᱚᱜᱼᱟ᱾ ᱦᱮᱸ? ᱵᱟᱢ ᱟᱹᱲᱤᱥᱚᱜᱼᱟ ᱛᱚ? ᱵᱟᱝ᱾ ᱢᱮᱱᱟᱹᱧ? ᱠᱟᱛᱷᱟ ᱫᱚ ᱦᱩᱭᱩᱜ ᱠᱟᱱᱟ, ᱥᱟᱹᱨᱤ ᱠᱟᱛᱷᱟᱧ ᱞᱟᱹᱭᱮᱜᱼᱟ ᱯᱩᱝᱠᱤ, ᱥᱟᱹᱨᱤ ᱠᱟᱛᱷᱟᱧ ᱞᱟᱹᱭᱮᱜᱼᱟ, ᱯᱟᱹᱛᱭᱟᱹᱣᱟᱹᱧ ᱢᱮ᱾ ᱤᱧ ᱯᱟᱹᱛᱭᱟᱹᱣᱟᱢ ᱠᱟᱱᱟ᱾ ᱢᱟᱱᱮ ᱫᱚ, ᱤᱧᱟᱹᱜ ᱢᱚᱱᱮ ᱢᱩᱱᱫᱽᱨᱤ ᱨᱮ ᱥᱮ, ᱤᱧᱟᱹᱜ ᱠᱩᱠᱢᱩ ᱚᱲᱟᱜ ᱨᱮ, ᱢᱟᱱᱮ ᱫᱚ ᱠᱩᱠᱢᱩ ᱵᱟᱹᱠᱷᱩᱞ ᱨᱮ, ᱟᱹᱰᱤ ᱫᱤᱱ ᱠᱷᱚᱡ ᱟᱢ ᱫᱚ ᱥᱮ ᱨᱟᱹᱱᱤ ᱞᱮᱠᱟ ᱠᱟᱛᱮ ᱤᱧ ᱥᱟᱡᱟᱣ ᱠᱟᱜ ᱢᱮᱭᱟ᱾ ᱥᱟᱹᱨᱤᱧ ᱞᱟᱹᱭᱮᱜᱼᱟ᱾ ᱥᱟᱹᱨᱤᱢ ᱞᱟᱹᱭᱮᱜᱼᱟ? ᱥᱟᱹᱨᱤᱧ ᱞᱟᱹᱭᱮᱜᱼᱟ᱾ ᱨᱟᱹᱱᱤ ᱞᱮᱠᱟᱢ ᱥᱟᱡᱟᱣ ᱠᱟᱜ ᱢᱮᱭᱟ? ᱦᱮᱸᱫᱮ ᱜᱮᱢ ᱧᱮᱞᱚᱜ ᱠᱟᱱᱟ, ᱟᱨᱦᱚᱸ ᱤᱧᱮᱢ ᱢᱤᱛᱟᱹᱧ ᱠᱟᱱᱟ ᱨᱟᱹᱱᱤ ᱞᱮᱠᱟᱢ ᱥᱟᱡᱟᱣ ᱠᱟᱹᱫᱤᱧᱟ᱾ ᱦᱮᱸᱫᱮ ᱜᱤᱧ ᱧᱮᱞᱚᱜ ᱠᱟᱱᱟ ᱢᱮᱱᱛᱮ ᱟᱫᱚ ᱪᱮᱫ ᱵᱟᱢ ᱠᱩᱥᱤᱭᱟᱹᱧᱟ ᱥᱮ ᱪᱮᱫ? ᱤᱧ ᱫᱚ ᱵᱟᱹᱧ ᱠᱩᱥᱤᱭᱟᱢ ᱠᱟᱱᱟ᱾ ᱢᱟᱥᱮ ᱢᱚᱬᱮ ᱫᱷᱟᱣ ᱛᱮ ᱟᱹᱨᱥᱤ ᱨᱮ ᱢᱮᱫ ᱧᱮᱞ ᱛᱟᱢ᱾ ᱢᱮᱫᱦᱟ ᱧᱮᱞ ᱛᱟᱢ ᱪᱮᱫ ᱞᱮᱠᱟ ᱧᱮᱞᱚᱜ ᱠᱟᱱ ᱛᱟᱢᱟ? ᱱᱚᱜᱼᱚᱭ ᱛᱚ ᱵᱮᱥ ᱜᱤᱧ ᱧᱮᱞᱚᱜ ᱠᱟᱱᱟ᱾ ᱦᱟᱹᱬᱩ ᱞᱮᱠᱟ ᱧᱮᱞᱚᱜ ᱠᱟᱱᱟ, ᱤᱧᱮ ᱯᱚᱴᱟᱣ ᱠᱟᱹᱫᱤᱧ ᱠᱟᱱᱟ᱾ ᱦᱮᱸ, ᱦᱟᱹᱬᱩ ᱞᱮᱠᱟᱧ ᱧᱮᱞᱚᱜ ᱠᱟᱱᱟ᱾ ᱦᱟᱹᱬᱩ ᱞᱮᱠᱟᱢ ᱥᱟᱹᱨᱤ ᱜᱮ ᱦᱟᱹᱬᱩ ᱞᱮᱠᱟᱧ ᱧᱮᱞᱚᱜ ᱠᱟᱱᱟ᱾ ᱦᱟᱹᱬᱩ ᱥᱮᱛᱟ ᱞᱮᱠᱟᱢ ᱧᱮᱞᱚᱜ ᱠᱟᱱᱟ᱾ ᱟᱹᱰᱤᱢ ᱚᱯᱚᱢᱟᱱᱤᱧ ᱠᱟᱱᱟ ᱯᱩᱝᱠᱤ᱾ ᱚᱯᱚᱢᱟᱱ ᱠᱟᱛᱷᱟ ᱫᱚ ᱵᱟᱝᱟ, ᱤᱧ ᱫᱚ ᱪᱮᱫ ᱤᱧ ᱧᱮᱞᱮᱜᱼᱟ ᱚᱱᱟᱜᱤᱧ ᱞᱟᱹᱭᱮᱜᱼᱟ᱾ ᱟᱪᱪᱷᱟ, ᱴᱷᱤᱠ ᱜᱮᱭᱟ, ᱦᱟᱹᱬᱩ ᱞᱮᱠᱟᱧ ᱧᱮᱞᱚᱜ ᱠᱟᱱᱟ ᱛᱚ? ᱦᱟᱹᱬᱩ ᱞᱮᱠᱟᱢ ᱠᱟᱹᱲᱩ ᱥᱮᱛᱟ ᱞᱮᱠᱟᱧ ᱧᱮᱞᱚᱜ ᱠᱟᱱᱟ᱾ ᱠᱟᱹᱲᱩ ᱥᱮᱛᱟ ᱞᱮᱠᱟᱢ ᱧᱮᱞᱚᱜ ᱦᱮᱸᱫᱮ ᱜᱤᱧ ᱧᱮᱞᱚᱜ ᱠᱟᱱᱟ᱾ ᱦᱮᱸᱫᱮ ᱜᱮᱢ ᱧᱮᱞᱚᱜ ᱠᱟᱱᱟ᱾ ᱮᱥᱮᱞᱚᱜ ᱟᱹᱧ ᱡᱩᱫᱤᱢ ᱠᱩᱥᱤᱭᱟᱜᱼᱟ ᱥᱮ? ᱦᱚᱸᱧ ᱠᱩᱥᱤᱭᱟᱜᱼᱟ᱾ ᱦᱮᱸ? ᱟᱢ ᱫᱚ ᱛᱚᱵᱮ ᱮᱥᱮᱞ ᱦᱚᱲ ᱴᱷᱮᱡ ᱫᱚᱢ ᱡᱟᱶᱟᱭᱚᱜᱼᱟ? ᱦᱚᱸ, ᱮᱥᱮᱞ ᱦᱚᱲ ᱴᱷᱮᱡ ᱫᱚᱧ ᱡᱟᱶᱟᱭᱚᱜᱼᱟ᱾ ᱤᱧ ᱞᱮᱠᱟᱱ ᱠᱟᱹᱲᱩ ᱦᱚᱲ ᱴᱷᱮᱡ ᱫᱚ ᱵᱟᱢ ᱡᱟᱶᱟᱭᱚᱜᱼᱟ᱾ ᱟᱢ ᱞᱮᱠᱟᱱ ᱠᱟᱹᱲᱩ ᱦᱚᱲ ᱴᱷᱮᱡ ᱫᱚ ᱢᱚᱴᱷᱮ ᱢᱚᱴᱷᱮ ᱵᱟᱹᱧ ᱡᱟᱶᱟᱭᱚᱜᱼᱟ᱾ ᱛᱚᱵᱮᱧ ᱮᱥᱮᱞᱚᱜ ᱠᱷᱟᱱᱮᱢ ᱵᱟᱯᱞᱟᱜᱼᱟ? ᱦᱚᱸᱧ ᱵᱟᱯᱞᱟᱜᱼᱟ᱾ ᱢᱮᱱᱠᱷᱟᱱ ᱤᱧ ᱞᱮᱠᱟᱢ ᱮᱥᱮᱞᱚᱜ ᱠᱷᱟᱱ ᱵᱟᱯᱞᱟᱜᱼᱟ᱾ ᱦᱚᱸ᱾ ᱟᱢ ᱞᱮᱠᱟ? ᱦᱳᱭ᱾ ᱦᱮᱸᱫᱮ ᱜᱮᱢ ᱧᱮᱞ ᱠᱤᱫᱤᱧᱟ? ᱯᱩᱨᱟᱹ ᱯᱩᱨᱤ ᱦᱮᱸᱫᱮ ᱜᱮᱢ ᱧᱮᱞᱚᱜ ᱠᱟᱱᱟ᱾ ᱮᱥᱮᱞ ᱠᱟᱛᱮ ᱟᱢ ᱛᱟᱦᱮᱸ ᱠᱚᱜ ᱢᱮ, ᱤᱧ ᱵᱟᱨ ᱯᱮ ᱫᱤᱱ ᱥᱚᱢᱚᱭ ᱤᱢᱟᱹᱧ ᱢᱮ᱾ ᱦᱚᱸ᱾ ᱦᱩᱭᱱᱟ? ᱮᱥᱮᱞ ᱠᱟᱛᱮ ᱤᱧ ᱦᱤᱡᱩᱜᱼᱟ᱾ ᱮᱥᱮᱞ ᱠᱟᱛᱮ ᱯᱩᱨᱟᱹ ᱦᱮᱱᱰᱥᱚᱢ ᱦᱤᱨᱳ ᱠᱟᱛᱮ ᱤᱧ ᱦᱤᱡᱩᱜᱼᱟ᱾ ᱩᱱ ᱡᱚᱠᱷᱚᱱ ᱟᱞᱚᱢ ᱢᱟᱱᱟᱹᱧᱟ᱾ ᱵᱟᱝ᱾ ᱟᱨᱦᱚᱸ ᱵᱟᱠᱷᱟᱡ ᱦᱟᱸᱜ ᱵᱟᱪᱷᱟᱭᱤᱧ ᱢᱮ᱾ ᱵᱟᱝᱟ, ᱵᱟᱹᱧ ᱵᱟᱪᱷᱟᱭᱟ᱾ ᱵᱟᱢ ᱵᱟᱪᱷᱟᱭᱤᱧᱟ ᱛᱚ? ᱚᱦᱚᱸ᱾ ᱟᱨ ᱱᱚᱣᱟ ᱠᱟᱛᱷᱟ ᱟᱢ ᱵᱟᱵᱟ ᱩᱱᱤ ᱞᱚᱫᱷᱨᱚ ᱦᱟᱲᱟᱢ ᱫᱚ ᱟᱞᱚᱢ ᱞᱟᱹᱭᱟ, ᱱᱚᱣᱟ ᱫᱚ ᱟᱞᱟᱝ ᱵᱷᱤᱛᱤᱨ ᱨᱮᱱᱟᱜ ᱠᱟᱛᱷᱟ ᱡᱩᱫᱤᱧ ᱠᱟᱱᱟ᱾ ᱞᱟᱹᱭᱟᱭ ᱠᱷᱟᱱ? ᱵᱟᱝ, ᱟᱞᱚᱢ ᱞᱟᱹᱭᱟᱭᱟ᱾ ᱟᱹᱞᱤᱧᱟᱜ ᱮᱴᱟᱜ ᱯᱟᱨᱥᱚᱱᱟᱞ ᱠᱟᱛᱷᱟ᱾ ᱱᱚᱣᱟ ᱫᱚ ᱟᱞᱟᱝᱟᱜ ᱯᱟᱨᱥᱚᱱᱟᱞ ᱠᱟᱛᱷᱟ᱾ ᱦᱩᱭᱱᱟ? ᱪᱟᱞᱟᱜ ᱠᱟᱹᱱᱟᱹᱧ ᱛᱚᱵᱮ᱾ ᱦᱚᱸ᱾ ᱟᱪᱪᱷᱟ, ᱯᱩᱝᱠᱤ, ᱥᱟᱹᱨᱤ ᱜᱮ ᱤᱧ ᱫᱚᱧ ᱦᱮᱸᱫᱮ ᱜᱮᱭᱟ? ᱥᱟᱹᱨᱤ ᱜᱮᱢ ᱦᱮᱸᱫᱮ ᱜᱮᱭᱟ᱾ ᱛᱮᱦᱮᱧ ᱟᱨᱦᱚᱸ ᱛᱚᱵᱮ ᱪᱟᱞᱟᱣ ᱠᱟᱛᱮ ᱚᱲᱟᱜ ᱨᱮ ᱟᱨ ᱢᱤᱫ ᱫᱷᱟᱣ ᱟᱹᱨᱥᱤ ᱛᱤᱧ ᱧᱮᱞᱚᱜ᱾ ᱟᱨ ᱢᱤᱫ ᱫᱷᱟᱣ ᱟᱹᱨᱥᱤ ᱛᱮ ᱧᱮᱞᱚᱜ ᱢᱮ, ᱵᱟᱠᱷᱟᱱ ᱟᱨ ᱫᱷᱩᱲᱟᱹ ᱧᱮᱞ ᱛᱟᱨᱟᱜ ᱢᱮ᱾ ᱦᱟᱹᱬᱩ ᱞᱮᱠᱟᱧ ᱧᱮᱞᱚᱜ ᱠᱟᱱᱟ᱾ ᱦᱟᱹᱬᱩ ᱞᱮᱠᱟ ᱜᱮᱢ ᱧᱮᱞᱚᱜ ᱠᱟᱱᱟ᱾ ᱵᱟᱪᱟᱨ ᱠᱟᱛᱷᱟ᱾ ᱠᱟᱹᱲᱩ ᱥᱮᱛᱟ ᱞᱮᱠᱟᱧ ᱧᱮᱞᱚᱜ ᱠᱟᱱᱟ᱾ ᱥᱮᱛᱟ ᱞᱮᱠᱟ ᱜᱮᱢ ᱧᱮᱞᱚᱜ ᱠᱟᱱᱟ ᱯᱩᱨᱟᱹ ᱯᱩᱨᱤ᱾ ᱱᱚᱣᱟ ᱢᱮᱫᱦᱟ ᱫᱚ ᱵᱟᱹᱧ ᱫᱚᱦᱚᱭ ᱛᱤᱧᱟ ᱛᱚᱵᱮ᱾ ᱢᱮᱫᱦᱟ ᱫᱚ ᱫᱚᱦᱚᱭ ᱛᱟᱢ ᱜᱮ᱾ ᱟᱫᱚ? ᱢᱮᱱᱠᱷᱟᱱ ᱤᱧ ᱞᱮᱠᱟ ᱚᱱᱟ ᱠᱤᱨᱤᱢ ᱟᱹᱜᱩ ᱠᱟᱛᱮ ᱚᱡᱚᱜ ᱢᱮ᱾ ᱠᱤᱨᱤᱢ ᱟᱹᱜᱩ ᱠᱟᱛᱮ ᱞᱟᱜᱟᱣ ᱞᱮᱠᱷᱟᱱ ᱤᱧ ᱮᱥᱮᱞ ᱩᱛᱟᱹᱨᱚᱜᱼᱟ ᱛᱚ? ᱦᱮᱸ? ᱯᱩᱨᱟᱹ ᱯᱩᱨᱤ᱾ ᱥᱟᱹᱨᱤᱢ ᱞᱟᱹᱭᱮᱜᱼᱟ? ᱥᱟᱹᱨᱤ᱾ ᱛᱚᱵᱮᱧ ᱥᱮᱱ ᱩᱛᱟᱹᱨᱚᱜ ᱠᱟᱱᱟ᱾ ᱦᱚᱸ, ᱥᱮᱱ ᱩᱛᱟᱹᱨᱚᱜ᱾ ᱠᱤᱨᱤᱢ ᱡᱚᱲᱫᱷᱟᱣ ᱟᱛᱮ ᱮᱥᱮᱞ ᱠᱟᱛᱮ ᱤᱧ ᱦᱤᱡᱩᱜᱼᱟ᱾ ᱦᱩᱭᱱᱟ? ᱴᱷᱤᱠ ᱜᱮᱭᱟ, ᱛᱚᱵᱮᱧ ᱥᱮᱱᱚᱜ ᱠᱟᱱᱟ, ᱦᱮᱸ? ᱮ ᱴᱩᱨᱟᱹ, ᱮ ᱴᱩᱨᱟᱹ, ᱭᱟ, ᱠᱟᱛᱷᱟ ᱛᱟᱞᱟᱝ ᱵᱩᱡᱷᱟᱹᱣ ᱢᱮ, ᱠᱟᱛᱷᱟ ᱵᱩᱡᱷᱟᱹᱣ ᱢᱮ᱾ ᱟᱞᱚᱢ ᱨᱟᱜᱽ ᱛᱟᱞᱟᱝ, ᱟᱞᱚᱢ ᱨᱟᱜᱽ ᱛᱟᱞᱟᱝ᱾ ᱞᱟᱹᱭ ᱢᱮ, ᱞᱟᱹᱭ ᱢᱮ᱾ ᱭᱟ, ᱟᱢ ᱴᱷᱮᱱ, ᱟᱢ ᱩᱱᱤ ᱠᱩᱲᱤ ᱠᱷᱟᱹᱛᱤᱨ ᱟᱢ ᱱᱚᱣᱟ ᱯᱷᱤᱞᱢ ᱮᱢ ᱞᱟᱜᱟᱭᱟ? ᱭᱟ, ᱠᱟᱹᱦᱱᱤᱢ ᱟᱸᱡᱚᱢ ᱠᱮᱭᱟ ᱵᱮᱥ ᱴᱷᱤᱠ᱾ ᱭᱟ, ᱠᱟᱹᱦᱱᱤ ᱵᱮᱥ ᱴᱷᱤᱠᱮᱢ ᱞᱟᱹᱭ ᱟᱹᱫᱤᱧᱟ᱾ ᱟᱸᱡᱚᱢ ᱠᱮᱫ, ᱯᱩᱨᱟᱹᱧ ᱵᱩᱡᱷᱟᱹᱣ ᱠᱮᱜᱼᱟ, ᱚᱱᱛᱚᱨ ᱜᱟᱹᱦᱤᱨ ᱨᱮ ᱯᱩᱨᱟᱹ ᱵᱚᱞᱚ ᱩᱛᱟᱹᱨ ᱮᱱᱟ ᱭᱟ᱾ ᱟᱞᱚᱢ ᱞᱟᱹᱭᱟ, ᱟᱞᱚᱢ ᱞᱟᱹᱭᱟ᱾ ᱭᱟ, ᱤᱧ ᱫᱚ ᱵᱟᱹᱧ ᱟᱹᱲᱤᱥᱚᱜ ᱠᱟᱱᱟ ᱡᱟᱹᱥᱛᱤ, ᱩᱱᱤ ᱦᱟᱹᱬᱩ ᱢᱚᱪᱟᱭ ᱢᱮᱛᱟᱫᱤᱧᱟ᱾ ᱭᱟᱭ ᱢᱮᱛᱟᱫᱤᱧᱟ, ᱦᱟᱹᱬᱩ ᱢᱚᱪᱟᱭ ᱢᱮᱛᱟᱫᱤᱧᱟ, ᱵᱟᱹᱧ ᱟᱹᱲᱤᱥ ᱞᱮᱱᱟ᱾ ᱴᱷᱤᱠ ᱜᱮᱭᱟ, ᱞᱟᱹᱭ ᱠᱮᱜᱼᱟᱭ ᱠᱩᱲᱤ ᱦᱟᱹᱬᱩ ᱢᱚᱪᱟ᱾ ᱭᱟ, ᱠᱟᱹᱲᱩ ᱥᱟᱛᱟᱭ ᱢᱮᱛᱟᱫᱤᱧᱟ᱾ ᱭᱟ, ᱟᱨᱦᱚᱸ ᱵᱟᱹᱧ ᱟᱹᱲᱤᱥ ᱠᱚᱜᱼᱟ, ᱠᱟᱹᱲᱩ ᱥᱟᱛᱟᱭ ᱢᱮᱛᱟᱫᱤᱧᱟ, ᱴᱷᱤᱠ ᱜᱮᱭᱟ᱾ ᱭᱟ, ᱦᱮᱸᱫᱮ ᱢᱮᱛᱟᱫᱤᱧᱟ᱾ ᱭᱟ, ᱟᱢᱟᱜ ᱚᱱᱟ ᱦᱮᱸᱫᱮ ᱠᱷᱟᱹᱛᱤᱨ ᱛᱮ ᱚᱱᱟ ᱪᱮᱫᱟᱜ ᱮᱢ ᱪᱤᱱᱛᱟᱹᱭᱟ? ᱭᱟ, ᱦᱮᱸᱫᱮ ᱠᱷᱟᱹᱛᱤᱨ ᱛᱮ ᱪᱮᱫᱟᱜ ᱮᱢ ᱪᱤᱱᱛᱟᱹᱭᱟ? ᱚᱱᱟ ᱠᱷᱟᱹᱛᱤᱨ ᱮᱥᱮᱞᱚᱜ ᱥᱟᱱᱟᱧ ᱠᱟᱱᱟ᱾ ᱟᱸᱡᱚᱢ ᱢᱮ, ᱚᱱᱟ ᱮᱥᱮᱞ ᱠᱟᱛᱮ ᱫᱚ ᱪᱮᱫ ᱦᱚᱸ ᱞᱟᱵᱷ ᱫᱚ ᱵᱟᱭ ᱦᱩᱭᱩᱜᱼᱟ᱾ ᱟᱢᱮᱢ ᱢᱮᱱᱟ ᱚᱱᱠᱟ ᱯᱷᱚᱨᱮᱱ ᱦᱚᱲ ᱞᱮᱠᱟ ᱠᱨᱤᱢ ᱞᱟᱜᱟᱣ ᱠᱟᱛᱮ ᱮᱥᱮᱞᱚᱜ ᱠᱟᱱᱟ, ᱩᱱᱤ ᱯᱚᱴᱟᱣᱟ? ᱦᱳᱭ᱾ ᱪᱟᱱᱥ ᱜᱮ ᱛᱟᱞᱟᱝ ᱵᱟᱹᱪᱩᱜᱼᱟ᱾ ᱛᱚᱵᱮ ᱪᱮᱫ ᱤᱧ ᱪᱤᱠᱟᱹᱭᱟ? ᱭᱟ, ᱟᱢ ᱵᱷᱤᱛᱨᱤ ᱨᱮ ᱡᱟᱦᱟᱸ ᱴᱮᱞᱮᱱᱴ ᱢᱮᱱᱟᱜᱼᱟ, ᱚᱱᱟ ᱴᱮᱞᱮᱱᱴ ᱫᱮᱠᱷᱟᱭ ᱢᱮ ᱩᱱᱤ ᱠᱩᱲᱤ ᱫᱚ᱾ ᱭᱟ, ᱟᱢᱟᱜ ᱴᱮᱞᱮᱱᱴ ᱧᱮᱞ ᱠᱟᱛᱮ ᱩᱱᱤ ᱫᱚ ᱟᱢ, ᱩᱱᱤ ᱫᱚ ᱪᱮᱫ? ᱭᱟ, ᱩᱱᱤ ᱫᱚ ᱪᱮᱫ ᱚᱱᱟ ᱯᱷᱚᱨᱮᱱ ᱠᱷᱚᱱ ᱯᱩᱨᱟᱹ ᱠᱩᱲᱤ ᱟᱢ ᱞᱟᱹᱜᱤᱫ ᱞᱟᱭᱤᱱ ᱠᱟᱛᱮ ᱠᱚ ᱦᱤᱡᱩᱜᱼᱟ? ᱢᱟᱱᱮ ᱤᱧᱟᱹᱜ ᱴᱮᱞᱮᱱᱴ? ᱭᱟ, ᱟᱢᱟᱜ ᱴᱮᱞᱮᱱᱴ ᱮᱢ ᱫᱮᱠᱷᱟᱣ ᱞᱮᱠᱷᱟᱱ ᱩᱱᱠᱩ ᱯᱩᱨᱟᱹ ᱪᱟᱣᱞᱮ ᱠᱟᱨᱰ ᱞᱟᱭᱤᱱ ᱞᱮᱠᱟ ᱯᱩᱨᱟᱹ ᱞᱟᱭᱤᱱ ᱠᱟᱛᱮ ᱠᱚ ᱦᱤᱡᱩᱜᱼᱟ᱾ ᱟᱪᱪᱷᱟ, ᱴᱮᱞᱮᱱᱴ ᱢᱟ ᱤᱧᱟᱹᱜ ᱟᱹᱰᱤ ᱜᱟᱱ ᱦᱮᱱᱟᱜᱼᱟ, ᱚᱠᱟ ᱴᱮᱞᱮᱱᱴ ᱤᱧ ᱫᱮᱠᱷᱟᱣᱟ? ᱟᱢ ᱚᱠᱟ ᱴᱮᱞᱮᱱᱴ ᱛᱟᱢ ᱢᱮᱱᱟᱜᱼᱟ, ᱢᱟᱥᱮ ᱞᱟᱹᱭ ᱢᱮ ᱢᱟᱲᱟᱝ᱾ ᱢᱤᱫᱴᱮᱱ ᱴᱮᱞᱮᱱᱴ, ᱢᱟᱨᱟᱝ ᱧᱚᱜ ᱴᱮᱞᱮᱱᱴ ᱛᱤᱧ, ᱦᱮᱸ᱾ ᱢᱟᱨᱟᱝ ᱧᱚᱜ ᱴᱮᱞᱮᱱᱴ ᱪᱮᱫ ᱛᱟᱢ ᱚᱱᱟ ᱢᱮᱱᱟᱜᱼᱟ? ᱦᱩᱭᱩᱜ ᱠᱟᱱᱟ ᱥᱮᱛᱟᱜ ᱨᱮ᱾ ᱥᱮᱛᱟᱜ ᱨᱮ? ᱯᱩᱨᱟᱹ ᱥᱮᱛᱟᱜ ᱨᱮ᱾ ᱦᱚᱸ, ᱥᱮᱛᱟᱜ ᱨᱮ᱾ ᱢᱟᱱᱮ ᱥᱮᱛᱟᱜ ᱵᱮᱨᱮᱫ ᱥᱟᱶ ᱛᱚᱨᱟ ᱤᱧ ᱢᱤᱫ ᱪᱷᱚᱲᱟᱧ ᱤᱡ ᱫᱟᱲᱮᱭᱟᱜᱼᱟ᱾ ᱟᱢ ᱪᱷᱟᱲᱟ ᱫᱚ ᱟᱨ ᱮᱴᱟᱜ ᱴᱮᱞᱮᱱᱴ ᱫᱚ ᱵᱟᱹᱪᱩᱜ ᱛᱟᱢᱟ? ᱚᱱᱟ ᱢᱤᱫ ᱡᱷᱚᱲᱟᱢ ᱤᱡᱟ, ᱚᱱᱟ ᱢᱤᱫᱴᱮᱱ ᱴᱮᱞᱮᱱᱴ ᱮᱢ ᱫᱮᱠᱷᱟᱣᱟ᱾ ᱦᱟᱯᱮ, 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 ᱴᱷᱤᱠ ᱜᱮᱭᱟ᱾ ᱮᱴᱟᱜ ᱴᱮᱞᱮᱱᱴ ᱞᱟᱹᱭ ᱢᱮ᱾ ᱟᱨ ᱮᱴᱟᱜᱟᱜ ᱴᱮᱞᱮᱱᱴ ᱞᱟᱹᱭ ᱢᱮ᱾ ᱴᱮᱞᱮᱱᱴ ᱫᱚ ᱦᱩᱭᱩᱜ ᱠᱟᱱᱟ, ᱟᱨ ᱢᱤᱫᱴᱮᱱ ᱴᱮᱞᱮᱱᱴ ᱦᱩᱭᱩᱜ ᱠᱟᱱᱟ, ᱫᱟᱠᱟᱭᱟ ᱯᱮ ᱵᱟᱹᱴᱤ ᱜᱟᱱᱤᱧ ᱡᱚᱢ ᱫᱟᱲᱮᱭᱟᱜᱼᱟ, ᱡᱤᱞ ᱩᱛᱩ ᱥᱟᱞᱟᱜ ᱠᱷᱟᱱ᱾ ᱟᱢ ᱪᱷᱟᱲᱟ ᱠᱟᱸᱜᱟᱲ ᱫᱚ ᱪᱮᱫ ᱦᱚᱸ ᱵᱟᱢ ᱜᱟᱱᱚᱜᱼᱟ᱾ ᱚᱱᱟ ᱦᱚᱸ ᱵᱟᱝ᱾ ᱚᱠᱟᱢ ᱤᱡ ᱫᱟᱲᱮᱭᱟᱜᱼᱟ ᱢᱤᱫ ᱡᱷᱚᱲᱟ, ᱚᱠᱟ ᱢᱤᱫ ᱜᱟᱝᱞᱟᱢ ᱫᱟᱜ ᱫᱟᱲᱮᱭᱟᱜᱼᱟ᱾ ᱭᱟ, ᱤᱡ ᱫᱟᱜ ᱡᱚᱢ ᱚᱱᱟ ᱠᱚ ᱵᱟᱝ ᱜᱟᱱᱚᱜᱼᱟ? ᱭᱟ, ᱱᱚᱣᱟ ᱠᱚᱫᱚ ᱵᱟᱝᱟ, ᱵᱮᱥ ᱫᱷᱟᱨᱟ᱾ ᱚᱠᱟ ᱟᱢ ᱡᱩᱫᱤᱢ ᱵᱟᱰᱟᱭᱟ, ᱰᱮᱱᱥ ᱮᱢ ᱵᱟᱰᱟᱭᱟ, ᱡᱩᱫᱤᱢ ᱵᱟᱰᱟᱭᱟ ᱟᱢ ᱮᱠᱴᱤᱝ ᱮᱢ ᱵᱟᱰᱟᱭᱟ, ᱡᱩᱫᱤ ᱟᱢ ᱵᱷᱤᱛᱤᱨ ᱨᱮ ᱟᱢᱟᱜ ᱱᱚᱞᱮᱡᱽ ᱢᱮᱱᱟᱜᱼᱟ, ᱟᱢ ᱮᱡᱩᱠᱮᱥᱚᱱ ᱨᱮ ᱡᱩᱫᱤ ᱰᱷᱮᱨ ᱛᱟᱢᱟ, ᱮᱱᱠᱷᱟᱱ ᱫᱚ ᱚᱱᱟ ᱴᱮᱞᱮᱱᱴ ᱮᱢ ᱫᱮᱠᱷᱟᱣ ᱫᱟᱲᱮᱭᱟᱜᱼᱟ᱾ ᱟᱪᱪᱷᱟ, ᱟᱪᱪᱷᱟ, ᱚᱱᱠᱟᱱᱟᱜ ᱵᱟᱝ? ᱚᱱᱠᱟᱱᱟᱜ᱾ ᱚᱱᱠᱟ ᱠᱷᱟᱱ ᱪᱮᱫ ᱤᱧ ᱞᱟᱹᱭᱟᱢᱟ, ᱢᱮᱴᱨᱤᱠ ᱨᱤᱧ ᱯᱷᱮᱞ ᱟᱠᱟᱱᱟ, ᱦᱮᱸ? ᱢᱮᱴᱨᱤᱠ ᱨᱮᱢ ᱯᱷᱮᱞ, ᱪᱷᱟᱲᱟ᱾ ᱠᱷᱚᱡᱚᱜ ᱪᱟᱹᱠᱨᱤ ᱠᱚ ᱵᱟᱝ ᱧᱟᱢᱚᱜᱼᱟ᱾ ᱵᱟᱝ ᱧᱟᱢᱚᱜᱼᱟ, ᱚᱱᱟ ᱫᱚ ᱪᱷᱟᱲᱟ᱾ ᱟᱨ ᱢᱮᱴᱨᱤᱠ ᱯᱷᱮᱞ ᱪᱟᱹᱠᱨᱤ ᱵᱟᱝ ᱧᱟᱢᱚᱜ ᱠᱷᱟᱱ ᱫᱚ ᱥᱮᱨᱮᱧ ᱢᱟ, ᱤᱧ ᱢᱟ ᱩᱱᱠᱩ ᱤᱭᱟᱹ ᱞᱮᱠᱟᱧ ᱥᱮᱨᱮᱧᱟ, ᱩᱱᱠᱩ ᱠᱩᱢᱟᱨ ᱥᱟᱱᱩ ᱠᱚᱧ ᱵᱟᱜᱟᱣ ᱠᱚᱣᱟ᱾ ᱱᱟᱨᱮ, ᱱᱟᱨᱮ, ᱱᱟᱨᱮ᱾ ᱢᱟᱱᱮ ᱱᱚᱣᱟ ᱥᱮᱨᱮᱧ ᱟᱸᱡᱚᱢ ᱛᱮ ᱥᱮᱛᱟ ᱠᱚᱠᱚ ᱫᱟᱹᱲᱟ᱾ ᱥᱮᱨᱮᱧ ᱦᱚᱸ ᱵᱟᱝᱟ᱾ ᱥᱮᱨᱮᱧ ᱵᱟᱝ᱾ ᱢᱮᱱᱠᱷᱟᱱ ᱢᱤᱫᱴᱟᱝ ᱠᱟᱛᱷᱟᱧ ᱩᱭᱦᱟᱹᱨᱮᱜᱼᱟ, ᱮᱱᱮᱡ ᱫᱚᱭᱟ ᱠᱚᱰᱨᱮᱧ ᱜᱟᱱ ᱛᱟᱞᱟᱝ᱾ ᱮᱱᱮᱡ ᱮᱢ ᱫᱟᱲᱮᱭᱟᱜᱼᱟ ᱥᱮ? ᱮᱭᱟ, ᱯᱚᱧᱪᱟᱭᱮᱛ ᱨᱮ, ᱟᱞᱮ ᱵᱞᱚᱠ ᱨᱮ ᱯᱩᱨᱟᱹ ᱯᱨᱟᱭᱤᱡᱽ ᱭᱟ, ᱚᱱᱟ ᱯᱩᱨᱟᱹ ᱢᱟᱨᱟᱝ ᱢᱟᱨᱟᱝ ᱯᱨᱟᱭᱤᱡᱽ ᱤᱧ ᱧᱟᱢ ᱠᱟᱜᱼᱟ᱾ ᱛᱟᱨ ᱢᱟᱱᱮ ᱢᱟ ᱥᱟᱨᱴᱤᱯᱷᱤᱠᱮᱴ ᱠᱚ ᱟᱢ ᱴᱷᱮᱱ ᱢᱟ ᱢᱮᱱᱟᱜᱼᱟ? ᱥᱟᱨᱴᱤᱯᱷᱤᱠᱮᱴ ᱦᱮᱱᱟᱜᱼᱟ, ᱟᱹᱰᱤ ᱜᱟᱱ ᱦᱚᱲ ᱮᱱᱮᱡ ᱠᱚᱧ ᱪᱮᱫ ᱠᱟᱜ ᱠᱚᱣᱟ ᱥᱮ᱾ ᱦᱮᱸ ᱥᱮ? ᱦᱮᱸ᱾ ᱥᱟᱞᱟ ᱭᱟ, ᱱᱚᱣᱟ ᱴᱮᱞᱮᱱᱴ ᱜᱮ ᱫᱮᱠᱷᱟᱣ ᱢᱮ, ᱟᱢ ᱫᱚ ᱦᱮᱸᱫᱮ ᱠᱷᱟᱹᱛᱤᱨ ᱪᱮᱫᱟᱜ ᱮᱢ ᱟᱹᱲᱤᱥᱚᱜ ᱠᱟᱱᱟ? ᱢᱟᱱᱮ ᱱᱚᱣᱟ ᱮᱱᱮᱡ ᱴᱮᱞᱮᱱᱴ? ᱭᱮᱥ᱾ ᱦᱮᱸ᱾ ᱚᱱᱟ ᱮᱱᱮᱡ ᱴᱮᱞᱮᱱᱴ ᱫᱮᱠᱷᱟᱣ ᱢᱮ᱾ ᱦᱮᱸ᱾ ᱟᱢ ᱟᱞᱵᱚᱢ ᱞᱟᱭᱤᱱ ᱠᱚ ᱡᱩᱫᱤ ᱪᱟᱞᱟᱜ ᱥᱟᱱᱟ ᱢᱮᱭᱟ, ᱦᱮᱸ᱾ ᱟᱢᱟᱜ ᱴᱮᱞᱮᱱᱴ ᱢᱮᱱᱟᱜᱼᱟ, ᱦᱮᱸ᱾ ᱭᱟ ᱟᱞᱵᱚᱢ ᱞᱟᱭᱤᱱ ᱪᱟᱞᱟᱜ ᱢᱮ, ᱟᱪᱪᱷᱟ᱾ ᱯᱷᱤᱞᱢ ᱞᱟᱭᱤᱱ ᱪᱟᱞᱟᱜ ᱢᱮ᱾ ᱟᱪᱪᱷᱟ᱾ ᱚᱱᱟ ᱡᱮ ᱟᱢ ᱵᱷᱤᱛᱤᱨ ᱨᱮ ᱚᱱᱟ ᱴᱮᱞᱮᱱᱴ ᱢᱮᱱᱟᱜᱼᱟ, ᱡᱮ ᱰᱮᱱᱥ ᱴᱮᱞᱮᱱᱴ ᱢᱮᱱᱟᱜᱼᱟ, ᱦᱮᱸ᱾ ᱚᱱᱟ ᱴᱮᱞᱮᱱᱴ ᱫᱮᱠᱷᱟᱣ ᱢᱮ᱾ ᱟᱪᱪᱷᱟ᱾ ᱩᱱᱤ ᱠᱩᱲᱤ ᱫᱚ ᱪᱮᱫ? ᱟᱡ ᱠᱷᱚᱱ ᱯᱩᱨᱟᱹ HD ᱢᱟᱞ ᱠᱩᱲᱤ ᱯᱟᱨᱟ ᱟᱢ ᱯᱟᱹᱪᱷᱞᱟᱹ ᱨᱮᱠᱚ ᱞᱟᱭᱤᱱᱚᱜᱼᱟ᱾ ᱢᱟᱱᱮ ᱥᱩᱯᱟᱨ HD? Super HD᱾ ᱯᱷᱩᱞ HD᱾ ᱭᱟ, ᱱᱩᱭ ᱫᱚ ᱪᱤᱞᱤ ᱠᱩᱲᱤ ᱠᱟᱱᱟ? 4K ᱵᱟᱞᱟ, 4K ᱵᱟᱞᱟ᱾ ᱭᱟ, 4K ᱵᱟᱞᱟ᱾ ᱤᱥ, ᱴᱷᱤᱠ ᱜᱮᱭᱟ, ᱟᱢ ᱴᱷᱤᱠ ᱠᱟᱛᱷᱟᱢ ᱞᱟᱹᱭ ᱠᱮᱜᱼᱟ, ᱯᱩᱨᱟᱹᱧ ᱵᱩᱡᱷᱟᱹᱣ ᱩᱛᱟᱹᱨ ᱠᱮᱜᱼᱟ᱾ ᱢᱟᱱᱮ ᱟᱯᱱᱟᱨᱟᱜ ᱴᱮᱞᱮᱱᱴ ᱯᱟᱸᱡᱟ ᱦᱩᱭᱩᱜᱼᱟ ᱛᱚ? ᱭᱮᱥ, ᱟᱢᱟᱜ ᱴᱮᱞᱮᱱᱴ ᱫᱮᱠᱷᱟᱣ ᱢᱮ, ᱩᱱᱤ ᱠᱩᱲᱤ ᱟᱡ ᱛᱮ ᱦᱤᱡᱩᱜᱼᱟ᱾ ᱟᱡ ᱫᱚ ᱪᱮᱫ? ᱟᱡ ᱠᱷᱚᱱ ᱟᱡ ᱫᱟᱹᱭ ᱠᱚ, ᱟᱡ ᱫᱟᱹᱭ ᱢᱟ ᱵᱟᱝ᱾ ᱦᱮᱸᱫᱮ ᱨᱮᱦᱚᱸ ᱴᱮᱞᱮᱱᱴ ᱨᱮᱱᱟᱜ ᱚᱥᱩᱵᱤᱫᱷᱟ ᱵᱟᱹᱱᱩᱜᱼᱟ᱾ ᱵᱟᱝ᱾ ᱴᱷᱤᱠ ᱠᱟᱛᱷᱟ᱾ ᱦᱮᱸᱫᱮ ᱮᱥᱮᱞ ᱨᱮᱱᱟᱜ ᱯᱷᱚᱨᱚᱠ ᱵᱟᱹᱪᱩᱜᱼᱟ ᱴᱮᱞᱮᱱᱴ ᱵᱷᱤᱛᱤᱨ ᱨᱮ᱾ ᱴᱷᱤᱠ ᱠᱟᱛᱷᱟᱢ ᱞᱟᱹᱭᱟ, ᱩᱱᱤ ᱠᱩᱲᱤ ᱦᱟᱹᱬᱩ ᱢᱚᱪᱟᱭ ᱢᱮᱱ ᱠᱟᱣᱫᱤᱧᱟ ᱛᱚ᱾ ᱟᱡ ᱚᱠᱟ ᱞᱮᱠᱟᱱ ᱴᱷᱮᱱᱮ ᱡᱟᱶᱟᱭᱚᱜ ᱤᱧ ᱧᱮᱞᱮᱭᱟ, ᱟᱡ ᱥᱟᱞᱟᱜ ᱟᱡ ᱜᱮ ᱦᱟᱹᱬᱩ ᱞᱮᱠᱟᱱ ᱠᱚᱲᱟ ᱴᱷᱮᱱᱮ ᱡᱟᱶᱟᱭᱚᱜᱼᱟ᱾ ᱚᱱᱠᱟᱱᱤᱡ ᱴᱷᱮᱱ ᱜᱮ ᱡᱟᱶᱟᱭᱚᱜ ᱢᱮᱥᱮ᱾ ᱤᱧ ᱛᱚᱵᱮ ᱤᱧ ᱯᱩᱨᱟᱹ ᱴᱮᱞᱮᱱᱴ ᱤᱧ ᱯᱟᱸᱡᱟᱭᱟ ᱟᱨ ᱮᱱᱮᱡ ᱴᱮᱞᱮᱱᱴ ᱦᱮᱱᱟᱜ ᱛᱤᱧᱟ, ᱚᱱᱟ ᱮᱱᱮᱡ, ᱤᱧ ᱫᱚ ᱮᱱᱮᱡ ᱴᱮᱞᱮᱱᱴ ᱦᱮᱱᱟᱜᱼᱟ, ᱚᱱᱟ ᱞᱟᱭᱤᱱ ᱛᱮᱜᱮᱧ ᱯᱟᱸᱡᱟᱭᱟ᱾ ᱟᱢ ᱚᱱᱟ ᱞᱟᱭᱤᱱ ᱛᱮ ᱯᱟᱸᱡᱟᱭ ᱢᱮ, ᱠᱩᱲᱤᱢ ᱪᱤᱠᱟ ᱠᱚᱣᱟ᱾ ᱴᱷᱤᱠ ᱜᱮᱭᱟ᱾ ᱭᱟ, ᱠᱩᱲᱤᱢ ᱪᱤᱠᱟ ᱠᱚᱣᱟ, ᱚᱱᱟ ᱞᱟᱭᱤᱱ ᱛᱮᱜᱮ ᱟᱢ ᱫᱚ ᱛᱟᱦᱮᱱ ᱢᱮ, ᱴᱷᱤᱠ ᱜᱮᱭᱟ, ᱮᱴᱟᱜ ᱞᱟᱭᱤᱱ ᱟᱞᱚ ᱟᱢ᱾ ᱤᱧᱟᱹᱜ ᱡᱟᱹᱯᱤᱫ ᱢᱮᱫ ᱮᱢ ᱮᱵᱷᱮᱱᱟ᱾ ᱴᱷᱤᱠ ᱮᱢ ᱞᱟᱹᱭ ᱱᱤᱛᱚᱜ ᱯᱩᱨᱟᱹ ᱴᱷᱤᱠ ᱵᱩᱫᱷᱤ ᱛᱮᱢ ᱦᱮᱡ ᱟᱠᱟᱱᱟ᱾ ᱴᱷᱤᱠ᱾ ᱟᱫᱚ ᱠᱨᱤᱢ ᱠᱚᱧ ᱵᱟᱹᱧ ᱞᱟᱜᱟᱣᱟ, ᱠᱨᱤᱢ ᱠᱚ ᱞᱟᱜᱟᱣ ᱠᱟᱛᱮ ᱪᱮᱫ ᱦᱚᱸ ᱵᱟᱝᱟ᱾ ᱜᱟᱯᱟ ᱥᱮᱛᱟᱜ ᱠᱷᱚᱱ ᱟᱨᱦᱚᱸ ᱵᱮᱥ ᱴᱷᱤᱠ ᱯᱨᱮᱠᱴᱤᱥ ᱢᱮ ᱟᱨ ᱚᱱᱟ ᱞᱟᱭᱤᱱ ᱛᱮ ᱪᱟᱞᱟᱜ ᱢᱮ᱾ ᱥᱟᱹᱨᱤ ᱜᱮ, ᱟᱨ ᱡᱚᱜᱟ ᱡᱟᱦᱟᱱᱟᱜ ᱜᱮᱢ ᱞᱟᱹᱭ ᱠᱮᱜᱼᱟ, ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱟᱯᱱᱟᱨ ᱟᱯᱱᱟᱨᱟᱜ ᱴᱮᱞᱮᱱᱴ ᱡᱩᱫᱤ ᱵᱚᱱ ᱯᱟᱸᱡᱟᱭᱟ ᱥᱮ, ᱱᱚᱣᱟ ᱫᱩᱱᱤᱭᱟᱹ ᱨᱮ ᱚᱠᱚᱭ ᱦᱚᱸ ᱥᱟᱞᱟ ᱵᱟᱠᱚ ᱵᱷᱟᱜᱟᱣ ᱫᱟᱲᱮᱭᱟᱜᱼᱟ᱾ ᱵᱟᱠᱚ ᱵᱷᱟᱜᱟᱣ ᱫᱟᱲᱮᱭᱟᱢᱟ᱾ ᱴᱷᱤᱠ ᱠᱟᱛᱷᱟᱢ ᱞᱟᱹᱭᱮᱜᱼᱟ᱾ ᱟᱫᱚ ᱵᱟᱠᱷᱟᱱ? ᱦᱮᱸ᱾ ᱪᱟᱥᱵᱟᱥ ᱡᱩᱫᱤ ᱢᱤᱫ ᱦᱚᱲ ᱱᱟᱦᱮᱞ ᱛᱮ ᱥᱤᱭᱳᱜ ᱮ ᱵᱟᱲᱟᱭᱟ, ᱩᱱᱤ ᱡᱩᱫᱤ ᱠᱚᱰᱨᱟ ᱧᱚᱜ ᱮ ᱥᱤᱭᱟ, ᱛᱚᱵᱮ ᱪᱟᱥ ᱟᱹᱰᱤ ᱠᱚᱰᱨᱟ ᱦᱩᱭᱩᱜᱼᱟ᱾ ᱟᱹᱰᱤ ᱠᱚᱰᱨᱟ ᱦᱩᱭᱩᱜᱼᱟ᱾ ᱟᱨ ᱩᱱᱤ ᱡᱩᱫᱤ ᱡᱟᱹᱯᱤᱫ ᱠᱷᱟᱭ, ᱚᱸᱰᱮ ᱪᱟᱥ ᱦᱩᱭᱩᱜᱼᱟ? ᱚᱠᱟᱨᱮ ᱜᱟᱱᱚᱜᱼᱟ? ᱩᱱᱤᱭᱟᱜ ᱴᱮᱞᱮᱱᱴ ᱫᱚ ᱚᱱᱟ᱾ ᱚᱱᱟ ᱠᱟᱱᱟ ᱛᱟᱭ᱾ ᱤᱧᱡᱤᱱᱤᱭᱟᱨ ᱡᱩᱫᱤ ᱜᱟᱹᱰᱤ ᱠᱚᱭ ᱵᱮᱱᱟᱣᱟ, ᱚᱱᱟ ᱴᱮᱞᱮᱱᱴ ᱩᱱᱤ᱾ ᱩᱱᱤᱭᱟᱜ ᱴᱮᱞᱮᱱᱴ ᱠᱟᱱᱟ ᱚᱱᱟ᱾ ᱚᱸᱰᱮ ᱩᱱᱤ ᱵᱩᱫᱷᱤ ᱪᱟᱞᱟᱣ᱾ ᱩᱱᱤ ᱵᱩᱫᱷᱤ᱾ ᱤᱧ ᱮᱱᱮᱡ ᱤᱧ ᱵᱟᱲᱟᱭᱟ, ᱮᱱᱮᱡ ᱞᱟᱭᱤᱱ ᱛᱮ ᱪᱟᱞᱟᱜ ᱫᱚᱨᱠᱟᱨ᱾ ᱪᱟᱞᱟᱜ ᱫᱚᱨᱠᱟᱨ᱾ ᱥᱮᱨᱮᱧ ᱦᱚᱲ ᱥᱮᱨᱮᱧ ᱞᱟᱭᱤᱱ ᱛᱮ ᱪᱟᱞᱟᱜ ᱫᱚᱨᱠᱟᱨ᱾ ᱴᱷᱤᱠ ᱮᱢ ᱞᱟᱹᱭ ᱠᱮᱫᱟ᱾ ᱴᱷᱤᱠ ᱜᱮᱭᱟ, ᱜᱟᱯᱟ ᱠᱷᱚᱱ ᱟᱢ ᱴᱮᱞᱮᱱᱴ ᱤᱧᱤᱧ ᱯᱟᱸᱡᱟᱭᱟ ᱟᱨ ᱦᱚᱲ ᱫᱤᱥᱚᱢ ᱦᱚᱲᱤᱧ ᱫᱮᱠᱷᱟᱣᱟ᱾ ᱴᱷᱤᱠ, ᱴᱷᱤᱠ, ᱴᱷᱤᱠ᱾ ᱴᱷᱤᱠ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ, ᱢᱟ ᱛᱚᱵᱮ᱾ ᱵᱟᱹᱧ ᱞᱟᱜᱟᱜᱼᱟ, ᱟᱫᱚ ᱵᱟᱹᱧ ᱞᱟᱜᱟᱜᱼᱟ᱾ ᱟᱫᱚ ᱵᱟᱝ᱾ ᱟᱢ ᱯᱩᱨᱟᱹᱢ ᱴᱷᱤᱠᱟᱹᱧ ᱜᱮᱭᱟ ᱤᱧ ᱪᱩᱜᱟᱹ ᱠᱟᱹᱱᱟᱹᱧ ᱢᱮᱱᱛᱮ᱾ ᱵᱷᱩᱞ ᱛᱮ ᱟᱞᱚ ᱠᱟᱛᱷᱟ ᱵᱚᱱ᱾ ᱟᱫᱚ ᱵᱟᱝ, ᱵᱟᱝ, ᱟᱫᱚ ᱵᱟᱹᱧ ᱞᱟᱜᱟᱣ ᱢᱮᱛᱟᱢᱟ᱾ ᱭᱟ, ᱠᱨᱤᱢᱮᱢ ᱞᱟᱜᱟᱣ ᱞᱮ, ᱵᱟᱹᱧ ᱪᱤᱠᱟᱹ ᱞᱮᱠᱷᱟᱱ ᱚᱵᱷᱟᱵ ᱪᱮᱫ ᱢᱮ, ᱭᱟ, ᱤᱧ ᱟᱨ ᱢᱤᱫᱴᱟᱝ ᱠᱟᱛᱷᱟ, ᱱᱤᱛ ᱰᱟᱹᱝᱨᱤ ᱯᱟᱸᱡᱟᱧ ᱪᱟᱞᱟᱜ ᱠᱟᱱ ᱛᱟᱦᱮᱸᱜᱼᱟ᱾ ᱱᱤᱛ ᱡᱩᱫᱤ ᱰᱟᱹᱝᱨᱤ ᱟᱞᱮ ᱧᱟᱢ ᱠᱮᱠᱚ, ᱩᱱᱠᱩ ᱢᱟ ᱵᱟᱠᱚ ᱦᱮᱡ ᱠᱚᱜᱼᱟ᱾ ᱭᱟ, ᱱᱚᱝᱠᱟ ᱵᱷᱩᱛ ᱞᱮᱠᱟᱢ ᱥᱟᱡᱟᱣ ᱠᱚᱜᱼᱟ, ᱩᱱᱠᱩ ᱢᱟᱠᱚ ᱵᱷᱟᱹᱵᱤᱭᱟ ᱱᱩᱭ ᱴᱩᱰᱩ ᱵᱟᱝ ᱠᱟᱱᱟ᱾ ᱭᱟ, ᱤᱧ ᱢᱟᱹᱱᱢᱤ ᱠᱟᱛᱮ ᱤᱧ ᱵᱟᱹᱧ ᱪᱤᱱᱦᱟᱹᱣ ᱫᱟᱲᱮᱭᱟᱜ ᱢᱮᱭᱟ, ᱩᱱᱠᱩ ᱰᱟᱹᱝᱨᱤ ᱠᱟᱛᱮ ᱠᱚ ᱪᱤᱱᱦᱟᱹᱣ ᱢᱮᱭᱟ᱾ ᱴᱷᱤᱠ ᱠᱟᱛᱷᱟ, ᱤᱧ ᱱᱤᱛᱤᱧ ᱟᱹᱨᱩᱵ ᱯᱷᱟᱨᱪᱟᱭᱮᱱᱟ᱾ ᱱᱤᱛ ᱫᱚ ᱰᱟᱹᱝᱨᱤ ᱠᱚ ᱦᱤᱡᱩᱜᱼᱟ᱾ ᱯᱩᱨᱟᱹ ᱡᱚᱛᱚ ᱦᱚᱲ ᱠᱚ ᱪᱤᱱᱦᱟᱹᱣ ᱢᱮᱭᱟ, ᱰᱟᱹᱝᱨᱤ ᱦᱚᱸᱠᱚ ᱪᱤᱱᱦᱟᱹᱣ ᱢᱮᱭᱟ᱾ ᱰᱟᱹᱝᱨᱤᱧ ᱟᱹᱜᱩ ᱠᱚᱣᱟ, ᱦᱮᱸ? ᱟᱪᱪᱷᱟ, ᱴᱷᱤᱠ ᱜᱮᱭᱟ, ᱜᱟᱯᱟ ᱠᱷᱚᱱ ᱤᱧᱟᱹᱜ ᱴᱮᱞᱮᱱᱴ ᱤᱧᱤᱧ ᱯᱟᱸᱡᱟᱭᱟ᱾ ᱟᱪᱪᱷᱟ, ᱴᱷᱤᱠ ᱜᱮᱭᱟ, ᱫᱩ ᱛᱚᱵᱮ᱾ ᱧᱩᱛᱩᱢᱤᱧ ᱫᱚᱦᱚᱭᱟ, ᱡᱚᱜᱟ ᱧᱩᱛᱩᱢᱤᱧ ᱫᱚᱦᱚᱭᱟ᱾ ᱴᱷᱤᱠ ᱜᱮᱭᱟ᱾ ᱦᱮᱸ, ᱫᱩ, ᱢᱟ, ᱪᱟᱞᱟᱜ ᱢᱮ᱾ ᱭᱟ, ᱴᱷᱟᱹᱲᱩ᱾ ᱦᱮᱸ᱾ ᱭᱟ, ᱩᱱᱤ ᱤᱭᱟᱹ ᱫᱚ, ᱟᱵᱚ, ᱩᱱᱤ ᱛᱷᱚᱲᱟᱭ ᱯᱟᱹᱸᱫᱩᱜ ᱜᱮᱭᱟ ᱵᱮ᱾ ᱯᱩᱨᱟᱹ ᱯᱟᱹᱸᱫᱩᱜ ᱟᱭ᱾ ᱦᱮᱸ? ᱯᱩᱨᱟᱹᱭ ᱯᱟᱹᱸᱫᱩᱜ ᱜᱮᱭᱟ ᱩᱱᱤ ᱥᱩᱠᱩᱞ᱾ ᱦᱮᱸ᱾ ᱭᱟ, ᱩᱱᱤ ᱮᱱᱟᱝ ᱨᱮ ᱟᱹᱜᱩ ᱞᱟᱝ ᱢᱮᱛᱟ ᱫᱮᱭᱟ, ᱟᱞᱟᱝᱟᱜ ᱢᱟᱞ ᱜᱮ ᱵᱟᱭ ᱟᱹᱜᱩ ᱫᱟ᱾ ᱟᱫᱚ? ᱚᱠᱟ ᱵᱷᱟᱹᱴᱤᱭᱟᱢ ᱵᱷᱮᱡᱟ ᱠᱮᱫᱮᱭᱟ? ᱭᱟ, ᱩᱱᱤ ᱪᱟᱯᱲᱟ ᱵᱷᱟᱹᱴᱤ ᱞᱟᱹᱭᱮᱫ ᱪᱟᱞᱟᱣ ᱠᱟᱱᱟᱭ᱾ ᱪᱟᱯᱲᱟ ᱵᱷᱟᱹᱴᱤ? ᱦᱳᱭ᱾ ᱥᱮ ᱜᱩᱰᱨᱟᱹ ᱵᱷᱟᱹᱴᱤ? ᱭᱟ, ᱚᱱᱟ ᱪᱟᱯᱲᱟ ᱵᱷᱟᱹᱴᱤ, ᱜᱩᱰᱨᱟᱹ ᱵᱷᱟᱹᱴᱤ ᱫᱚ ᱵᱟᱹᱪᱩᱜ᱾ ᱜᱩᱰᱨᱟᱹ ᱵᱷᱟᱹᱴᱤ ᱢᱟ ᱱᱚᱛᱮ ᱠᱷᱚᱡ, ᱪᱟᱯᱲᱟ ᱵᱷᱟᱹᱴᱤ ᱢᱟ ᱱᱟᱛᱮ ᱠᱷᱚᱡ᱾ ᱭᱟ, ᱱᱚᱜᱼᱚᱭ ᱥᱮᱴᱮᱨ ᱮᱱᱟ᱾ ᱦᱳᱭ, ᱥᱮᱴᱮᱨᱚᱜ ᱠᱟᱱᱟ᱾ ᱟᱨ ᱠᱷᱟᱹᱞᱤ ᱱᱟᱦᱟᱜ ᱛᱮ ᱟᱞᱟᱝ ᱫᱚᱞᱟᱝ ᱨᱟᱹᱜᱤ ᱵᱚᱨᱟᱛᱚᱜ ᱠᱟᱱᱟ᱾ ᱱᱩᱭ ᱥᱮᱴᱮᱨ᱾ ᱫᱮᱞᱟ, ᱫᱮᱞᱟ, ᱦᱤᱡᱩᱜ ᱢᱮ ᱞᱚᱜᱚᱱ᱾ ᱭᱟ, ᱜᱩᱢᱫᱩ ᱫᱟ, ᱛᱤᱨᱮᱵᱤᱱ ᱦᱮᱡ ᱟᱠᱟᱱᱟ? ᱛᱤᱱ ᱨᱮ? ᱱᱚᱣᱟ ᱫᱟᱜ ᱫᱚ ᱪᱮᱫᱟᱜ ᱮᱢ ᱟᱹᱜᱩ ᱠᱮᱜᱼᱟ? ᱟᱢ ᱭᱟ, ᱫᱚ ᱛᱷᱩᱨ ᱵᱤᱱ, ᱛᱷᱩᱨ ᱵᱤᱱ᱾ ᱟᱫᱚ? ᱭᱟ, ᱱᱚᱣᱟ ᱫᱚ ᱫᱮᱥᱤ ᱫᱟᱨᱩ᱾ ᱫᱮᱥᱤ ᱫᱟᱨᱩ? ᱦᱳᱭ᱾ ᱢᱟᱱᱮ ᱱᱚᱣᱟ ᱫᱮᱥᱤ ᱯᱟᱹᱨᱣᱟᱹ? ᱭᱟ, ᱫᱮᱥᱤ ᱯᱟᱹᱨᱣᱟᱹ᱾ ᱟᱨ ᱱᱚᱣᱟ ᱵᱳᱛᱚᱞ ᱨᱮᱢ ᱟᱹᱜᱩ ᱠᱟᱜ ᱫᱚ? ᱭᱟ, ᱤᱱᱟᱹᱠᱷᱟᱱ ᱵᱟᱠᱚ ᱵᱟᱲᱟᱭ ᱫᱟᱲᱮᱭᱟᱵᱚᱱᱟ᱾ ᱳᱦᱳ, ᱚᱱᱟ ᱢᱟᱱᱮ ᱵᱟᱠᱚ ᱴᱷᱤᱠᱟᱹ ᱫᱟᱲᱮᱭᱟᱵᱚᱱᱟ ᱚᱱᱟ ᱜᱮ᱾ ᱦᱳᱭ᱾ ᱟᱨ ᱮᱴᱟᱜ ᱢᱟᱞ ᱫᱚ ᱵᱟᱢ ᱟᱹᱜᱩ ᱠᱟᱜᱼᱟ? ᱟᱹᱜᱩ ᱠᱟᱜ᱾ ᱢᱟᱥᱮ ᱩᱰᱩᱠ ᱩᱠᱩᱨ ᱭᱟ ᱫᱚ᱾ ᱩᱰᱩᱠ ᱢᱮ᱾ ᱠᱟᱹᱴᱤᱡ ᱞᱟᱝ ᱥᱟᱵᱟᱜ ᱜᱮ᱾ ᱮ ᱵᱟᱯ ᱨᱮ᱾ ᱱᱚᱣᱟᱢ ᱟᱹᱜᱩ ᱠᱟᱜᱼᱟ ᱵᱟ? ᱦᱳᱭ᱾ ᱤᱥ, ᱛᱮᱦᱮᱧ ᱫᱚ ᱯᱩᱨᱟᱹ ᱛᱚᱵᱮ ᱵᱚᱱ ᱦᱟᱭ ᱯᱟᱣᱟᱨ ᱪᱟᱵᱟᱜᱼᱟ᱾ ᱯᱩᱨᱟᱹ ᱠᱚᱰᱨᱟᱭᱟᱵᱚᱱ᱾ ᱦᱮᱸ? ᱦᱚᱸ᱾ ᱭᱟ, ᱟᱢ ᱵᱟᱹᱦᱩ ᱟᱢ ᱪᱮᱫ ᱦᱚᱸ ᱵᱟᱭ ᱢᱮᱛᱟᱢᱟ ᱚᱱᱟ ᱯᱟᱹᱨᱣᱟᱹ ᱧᱩ ᱠᱚ ᱵᱮᱥᱤ? ᱭᱟ, ᱪᱮᱫ ᱮᱢ ᱞᱟᱹᱭᱮᱜᱼᱟ? ᱦᱮᱸ᱾ ᱤᱧ ᱫᱚ ᱟᱹᱰᱤ ᱠᱚᱰᱨᱟ ᱠᱚ ᱢᱤᱛᱟᱹᱧᱟ, ᱵᱟᱲᱟᱭ ᱠᱮᱜᱼᱟᱢ? ᱠᱷᱩᱵ ᱠᱚᱰᱨᱟ᱾ ᱦᱳᱭ, ᱟᱫᱚ ᱜᱟᱛᱮ ᱚᱨᱟᱣ ᱨᱮᱜᱮ ᱧᱩ ᱵᱟᱲᱟ ᱦᱩᱭᱩᱜ ᱠᱟᱱᱟ, ᱵᱟᱲᱟᱭ ᱠᱮᱜᱼᱟᱢ? ᱦᱳᱭ, ᱥᱟᱹᱨᱤ ᱜᱮᱭᱟ᱾ ᱚᱱᱟ ᱠᱷᱟᱹᱛᱤᱨ ᱟᱢ ᱡᱩᱫᱤ ᱟᱢ ᱱᱚᱰᱮᱢ ᱧᱩᱭ ᱠᱷᱟᱱ ᱫᱚ ᱴᱷᱤᱠ ᱥᱟᱺᱦᱤᱡ ᱮᱢ ᱧᱩᱭ ᱫᱟᱲᱮᱭᱟᱜᱼᱟ᱾ ᱦᱳᱭ᱾ ᱚᱲᱟᱜ ᱨᱮᱫᱚ ᱵᱟᱢ ᱧᱩ ᱫᱟᱲᱮᱭᱟᱜᱼᱟ᱾ ᱚᱲᱟᱜ ᱨᱮᱫᱚ ᱵᱟᱹᱧ ᱧᱩ ᱫᱟᱲᱮᱭᱟᱜᱼᱟ ᱤᱧ ᱦᱚᱸ᱾ ᱵᱩᱡᱷᱟᱹᱣ? ᱦᱳᱭ᱾ ᱭᱟ, ᱢᱤᱞᱤ ᱠᱟᱛᱷᱟ ᱪᱮᱫ ᱤᱧ ᱞᱟᱹᱭᱟ? ᱦᱮᱸ᱾ ᱞᱟᱹᱭᱟᱹᱧ? ᱦᱮᱸ᱾ ᱭᱟ, ᱩᱱᱤ ᱫᱚ, ᱦᱮᱸ᱾ ᱤᱧ ᱫᱚ ᱩᱱᱤ ᱥᱟᱢᱟᱝ ᱨᱮᱫᱚ ᱯᱩᱨᱟᱹ ᱥᱟᱹᱫᱷᱩ᱾ ᱯᱩᱨᱟᱹ ᱥᱟᱹᱫᱷᱩ᱾ ᱩᱱᱤ ᱫᱚ ᱵᱟᱭ ᱵᱟᱰᱟᱭᱟ ᱤᱧ ᱫᱚᱧ ᱧᱩᱭᱟ ᱢᱮᱱᱛᱮ᱾ ᱚ ᱦᱚᱸ᱾ ᱵᱩᱡᱷᱟᱹᱣ? ᱱᱚᱝᱠᱟ ᱜᱮ ᱟᱯᱮ ᱠᱚ ᱡᱚᱴᱟᱣ ᱡᱚᱠᱷᱟ ᱜᱮ ᱤᱧ ᱫᱚᱧ ᱧᱩ ᱵᱟᱲᱟᱭᱟ᱾ ᱭᱟ, ᱤᱧ ᱦᱚᱸ ᱚᱱᱠᱟ ᱜᱮ ᱵᱟᱲᱟᱭ ᱠᱮᱜᱼᱟ᱾ ᱚᱲᱟᱜ ᱨᱮᱫᱚ ᱯᱩᱨᱟᱹ ᱥᱟᱹᱫᱷᱩ᱾ ᱤᱧ ᱫᱚ ᱵᱟᱠᱚ ᱵᱟᱲᱟᱭᱟ, ᱞᱟᱹᱭᱟᱠᱚ ᱱᱩᱭ ᱫᱚ ᱵᱟᱭ ᱧᱩ ᱵᱟᱲᱟᱭᱟ᱾ ᱢᱮᱱᱠᱷᱟᱱ ᱟᱵᱚ ᱡᱮ ᱱᱚᱝᱠᱟ ᱵᱚᱱ ᱧᱩᱭᱟ ᱢᱮᱱᱛᱮ ᱩᱱᱤ ᱫᱚ ᱢᱟᱞᱩᱢ ᱵᱟᱹᱱᱩᱜᱼᱟ᱾ ᱵᱩᱡᱷᱟᱹᱣ? ᱦᱮᱸ᱾ ᱟᱪᱪᱷᱟ, ᱴᱷᱤᱠ ᱜᱮᱭᱟ, ᱱᱚᱣᱟ ᱢᱟᱲᱟᱝ ᱵᱚᱱ ᱧᱩᱭᱟ ᱥᱮ ᱱᱚᱣᱟ ᱢᱟᱲᱟᱝ? ᱭᱟ, ᱱᱚᱣᱟ ᱡᱩᱫᱤ ᱵᱚᱱ ᱧᱩᱭᱟ, ᱢᱮᱱᱠᱷᱟᱱ ᱱᱚᱣᱟ ᱢᱟ ᱫᱟᱜ ᱫᱚᱨᱠᱟᱨᱚᱜᱼᱟ᱾ ᱭᱟ, ᱦᱳᱭ, ᱫᱟᱜ ᱫᱚ ᱵᱟᱢ ᱟᱹᱜᱩ ᱠᱟᱜᱼᱟ? ᱭᱟ, ᱫᱟᱜ ᱫᱚ ᱤᱧ ᱫᱚ ᱚᱠᱟᱨᱮ? ᱱᱩᱭ ᱫᱟᱜ ᱢᱟ ᱦᱟᱹᱱᱤ ᱴᱷᱟᱹᱲᱩᱭ ᱟᱹᱜᱩᱭ ᱠᱟᱛᱷᱟ ᱫᱚ, ᱫᱟᱜ ᱟᱨ ᱜᱤᱞᱟᱹᱥ᱾ ᱫᱟᱜ ᱟᱢ ᱦᱚᱸ ᱵᱟᱢ ᱟᱹᱜᱩ ᱠᱟᱜᱼᱟ? ᱭᱟ, ᱤᱧ ᱢᱮᱱᱮᱫ ᱪᱮᱫᱟᱜ ᱟᱢ ᱜᱮ ᱡᱚᱛᱱᱟᱢ ᱟᱹᱜᱩᱭᱟ? ᱵᱮᱜᱟ, ᱪᱮᱫ ᱵᱚᱱ ᱪᱤᱠᱟᱹᱭᱟ ᱢᱟᱥᱮ? ᱱᱚᱣᱟ ᱥᱟᱵ ᱠᱟᱛᱮ ᱚᱲᱟᱜ ᱪᱟᱞᱟᱣ ᱦᱩᱭᱩᱜᱼᱟ᱾ ᱭᱟ, ᱢᱤᱫᱴᱟᱝ ᱵᱚᱱ ᱠᱟᱹᱢᱤᱭᱟ᱾ ᱦᱮᱸ᱾ ᱚᱲᱟᱜ ᱵᱚᱱ ᱥᱮᱱᱚᱜ ᱛᱮᱦᱚᱸ ᱵᱟᱭ ᱜᱟᱱᱚᱜ ᱠᱟᱱ ᱜᱮᱭᱟ, ᱦᱮᱸ᱾ ᱟᱨ ᱥᱮ ᱵᱟᱝ, ᱵᱟᱵᱚᱱ ᱥᱮᱱᱚᱜ ᱠᱟᱱ ᱛᱮᱦᱚᱸ ᱵᱟᱭ ᱜᱟᱱᱚᱜ ᱵᱟᱭ ᱜᱟᱱᱚᱜ ᱠᱟᱱᱟ᱾ ᱢᱤᱫᱴᱟᱝ ᱵᱚᱱ ᱠᱟᱹᱢᱤᱭᱟ, ᱱᱚᱣᱟ ᱫᱮᱥᱤ ᱫᱟᱨᱩ ᱜᱮ ᱱᱤᱛᱚᱜ ᱫᱚᱵᱚᱱ ᱧᱩᱭᱟ᱾ ᱱᱤᱛ ᱫᱚᱵᱚᱱ ᱪᱟᱞᱟᱜᱼᱟ, ᱫᱷᱤᱱᱟᱹᱝ ᱟᱹᱭᱩᱵ᱾ ᱱᱚᱣᱟ ᱫᱚ ᱫᱷᱤᱱᱟᱹᱝ ᱟᱹᱭᱩᱵ᱾ ᱟᱹᱭᱩᱵ ᱫᱚ ᱵᱟᱠᱚ ᱧᱮᱧᱮᱞᱟ᱾ ᱦᱳᱭ᱾ ᱥᱮ ᱵᱟᱝ? ᱴᱷᱤᱠ ᱜᱮᱭᱟ ᱛᱟᱦᱚᱞᱮ᱾ ᱟᱵᱚ ᱚᱱᱟ ᱠᱩᱰᱟᱹᱢ ᱥᱮᱫ ᱨᱮᱜᱮ ᱵᱚᱱ ᱢᱟᱨᱟᱣ ᱜᱚᱫ ᱠᱟᱜᱼᱟ᱾ ᱦᱳᱭ᱾ ᱦᱮᱸ? ᱦᱳᱭ᱾ ᱱᱚᱣᱟ ᱜᱮ, ᱦᱮᱸ? ᱦᱮᱸ᱾ ᱴᱷᱤᱠ ᱜᱮᱭᱟ᱾ ᱱᱚᱣᱟ ᱜᱮᱵᱚᱱ ᱧᱩᱭᱟ᱾ ᱭᱟ, ᱦᱳᱭ, ᱜᱤᱞᱟᱹᱥ ᱠᱚᱢᱟ ᱵᱟᱹᱱᱩᱜ ᱛᱟᱵᱚᱱᱟ᱾ ᱦᱮᱸ᱾ ᱱᱚᱣᱟ ᱫᱚ ᱱᱤᱝᱠᱟᱹ ᱛᱮᱜᱮ ᱵᱚᱱ ᱮᱢᱟᱜᱼᱟ, ᱵᱟᱲᱟᱭ ᱠᱮᱜᱼᱟ ᱵᱤᱱ᱾ ᱱᱚᱝᱠᱟ ᱛᱮᱜᱮ? ᱦᱳᱭ᱾ ᱴᱮᱥᱴ ᱧᱚᱜ ᱢᱮᱥᱮ᱾ ᱛᱤᱱᱟᱹᱜ ᱯᱟᱣᱟᱨᱟ? ᱤᱧ ᱴᱮᱥᱴ ᱧᱚᱜ, ᱤᱧ ᱭᱟ, ᱤᱧ ᱫᱚ ᱦᱟᱺᱰᱤᱧ ᱴᱮᱥᱴ ᱟᱠᱟᱫ ᱛᱟᱦᱮᱱ, ᱤᱧ ᱢᱟ ᱠᱚᱰᱨᱟ ᱜᱤᱧ ᱵᱩᱡᱷᱟᱹᱣ ᱠᱟᱜᱼᱟ᱾ ᱵᱚᱸᱜᱟ ᱧᱚᱜ ᱦᱩᱭᱩᱜᱼᱟ ᱠᱟᱹᱴᱤᱡ ᱪᱮᱛᱟᱱ᱾ ᱵᱚᱸᱜᱟ ᱧᱚᱜ ᱢᱮ ᱱᱟᱥᱮᱱᱟᱜ᱾ ᱟᱞᱚᱢ ᱧᱩ ᱪᱟᱵᱟᱭᱟ, ᱡᱚᱛᱚ ᱜᱮ ᱤᱧ ᱟᱫᱷᱟ ᱥᱟᱨᱮᱡ ᱟᱹᱧ ᱢᱮ᱾ ᱭᱟ, ᱵᱟᱹᱧ ᱧᱩ ᱪᱟᱵᱟᱭᱟ᱾ ᱢᱤᱫ ᱰᱷᱚᱠ ᱨᱮᱜᱮᱢ ᱪᱟᱵᱟ ᱜᱚᱫ ᱠᱟᱜᱼᱟ᱾ ᱭᱟ, ᱵᱚᱸᱜᱟ ᱠᱟᱹᱴᱤᱡ ᱮ ᱜᱩᱢᱴᱟᱹ ᱫᱟ, ᱵᱟᱠᱷᱮᱬ ᱧᱚᱜ ᱢᱮ᱾ ᱵᱟᱠᱷᱮᱬ ᱧᱚᱜ, ᱵᱟᱠᱷᱮᱬ ᱧᱚᱜ᱾ ᱡᱚᱦᱟᱨ ᱜᱚᱸᱥᱟᱭ, ᱢᱟ ᱮᱱᱠᱷᱟᱱ ᱮᱢ ᱠᱮᱜᱼᱟ ᱞᱮ, ᱪᱚᱰᱚᱨ ᱠᱮᱜᱼᱟ ᱞᱮ, ᱟᱫᱚ ᱡᱟᱹᱥᱛᱤ ᱟᱞᱚ ᱞᱮ ᱵᱩᱞᱩᱜ ᱢᱟ᱾ ᱟᱢ ᱢᱟ 10 ᱴᱟᱠᱟ ᱨᱮᱱᱟᱜ ᱦᱟᱱᱮᱧ ᱫᱩᱞ ᱪᱟᱵᱟ ᱠᱮᱜᱼᱟ᱾ ᱚᱱᱠᱟ ᱤᱭᱟᱹ ᱢᱤᱫ ᱴᱷᱚᱯᱮᱢ ᱵᱚᱸᱜᱟᱭᱟ ᱥᱮ? ᱵᱚᱸᱜᱟ ᱫᱚᱠᱚ ᱧᱩᱭ ᱜᱮᱭᱟ ᱚᱱᱠᱟ ᱫᱚ᱾ ᱩᱱᱟᱹᱜ ᱰᱷᱮᱨ? ᱦᱳᱭ᱾ ᱦᱚᱸ ᱢᱟ᱾ ᱚᱠᱟ ᱞᱮᱠᱟ ᱵᱩᱡᱷᱟᱹᱜ ᱠᱟᱱᱟ, ᱥᱤᱵᱤᱞ? ᱴᱷᱤᱠ ᱜᱮᱭᱟ, ᱴᱷᱤᱠ ᱜᱮᱭᱟ᱾ ᱦᱮᱸ? ᱴᱷᱤᱠ ᱜᱮ ᱵᱩᱡᱷᱟᱹᱜ ᱠᱟᱱᱟ᱾ ᱯᱟᱣᱟᱨ ᱜᱮᱭᱟ ᱥᱮ? ᱯᱟᱣᱟᱨ ᱧᱚᱜ ᱜᱮᱭᱟ᱾ ᱤᱧ ᱵᱩᱞ ᱩᱛᱟᱹᱨᱮᱱ ᱜᱮᱭᱟ ᱱᱚᱣᱟ ᱵᱟᱥᱱᱟ ᱛᱮᱜᱮ᱾ ᱭᱟ, ᱪᱮᱫ ᱮᱢ ᱞᱟᱹᱭᱟ, ᱜᱩᱢᱫᱟᱹ ᱠᱚᱲᱟ, ᱭᱟ, ᱛᱮᱦᱮᱧ ᱜᱮ ᱯᱟᱞᱮ ᱚᱱᱟ ᱴᱩᱠᱩᱡ ᱠᱷᱚᱡ ᱜᱮᱢ ᱟᱹᱜᱩ ᱠᱮᱜᱼᱟ? ᱦᱳᱭ, ᱭᱟ, ᱜᱩᱢᱫᱟᱹ ᱫᱟ, ᱟᱸᱡᱚᱢ ᱢᱮ᱾ ᱦᱮᱸ᱾ ᱤᱧ ᱪᱟᱞᱟᱣ ᱮᱱᱟᱹᱧ᱾ ᱪᱚᱸᱫᱟ ᱞᱮᱜᱼᱟ ᱠᱚ ᱯᱟᱞᱮ᱾ ᱪᱚᱸᱫᱟ ᱞᱮᱫ ᱛᱟᱦᱮᱸᱫ ᱠᱚ᱾ ᱛᱟᱯᱚᱨᱮ ᱡᱮᱦᱮᱛᱩ ᱱᱩᱱᱟᱹᱜ ᱢᱟᱨᱟᱝ ᱵᱳᱛᱚᱞ ᱨᱤᱧ ᱟᱹᱜᱩᱭᱮᱜᱼᱟ, ᱱᱩᱱᱟᱹᱜ ᱰᱷᱮᱨ, ᱪᱟᱠᱷᱟ ᱫᱚᱠᱚ ᱮᱢᱟᱫᱤᱧ ᱛᱟᱦᱮᱸᱫ ᱫᱚ᱾ ᱦᱮᱸ᱾ ᱭᱟ, ᱚᱱᱟ ᱛᱮᱜᱮ ᱤᱧ ᱢᱟ ᱯᱩᱨᱟᱹ ᱯᱟᱣᱟᱨ ᱨᱟᱸᱜᱟᱣ ᱮᱱᱟᱢ ᱢᱟᱱᱮ? ᱨᱟᱸᱜᱟᱣ ᱠᱟᱹᱱᱟᱹᱧ᱾ ᱚᱱᱟ ᱛᱮᱜᱮ ᱵᱟ? ᱦᱳᱭ᱾ ᱭᱟ, ᱵᱷᱤᱡᱟᱹᱣ ᱤᱫᱤᱭᱮᱱᱟ᱾ ᱦᱮᱸ? ᱵᱷᱤᱡᱟᱹᱣ ᱤᱫᱤᱭᱮᱱᱟ᱾ ᱵᱩᱡᱷᱟᱹᱜ ᱠᱟᱱᱟ ᱛᱚ ᱴᱷᱤᱠ ᱜᱮ? ᱦᱮᱸ? ᱤᱧ ᱯᱟᱹᱨᱤ ᱛᱚᱵᱮᱧ ᱟᱹᱰᱤ ᱠᱚᱴᱨᱟ ᱵᱩᱡᱷᱟᱹᱜ ᱠᱟᱱᱟ, ᱵᱟᱲᱟᱭ ᱠᱮᱜᱼᱟ᱾ ᱟᱢ ᱦᱚᱸ ᱱᱮᱛᱟᱨ ᱱᱤᱛ ᱱᱤᱛ ᱛᱮᱫᱚᱢ ᱵᱩᱞ ᱤᱫᱤᱭᱮᱱᱟ, ᱦᱮᱸ? ᱞᱟᱹᱭ ᱞᱟᱹᱭ ᱛᱮᱜᱮ ᱵᱟᱲᱟᱭ ᱜᱮᱭᱟᱢ, ᱧᱩ ᱦᱚᱲ ᱡᱩᱫᱤ ᱦᱳᱭ, ᱦᱳᱭ, ᱢᱟᱱᱮ ᱦᱳᱭ᱾ ᱨᱚᱲ ᱟᱠᱚ ᱢᱮᱱᱠᱷᱟᱱ ᱤᱧ ᱫᱚ ᱯᱟᱹᱨᱤ, ᱤᱧ ᱯᱟᱹᱨᱤ, ᱦᱮᱸ? ᱦᱳᱭ᱾ ᱦᱮᱸ? ᱮ ᱜᱚ, ᱪᱮᱫ ᱮᱢ ᱪᱤᱠᱟᱹᱭᱟ ᱱᱚᱰᱮ? ᱟᱢ ᱥᱟᱞᱟᱜ ᱢᱤᱫᱴᱮᱱ ᱨᱚᱯᱚᱲ ᱛᱟᱦᱮᱸ ᱠᱟᱱᱟ᱾ ᱪᱚᱞᱚ ᱥᱮ ᱚᱲᱟᱜ ᱪᱚᱞᱚ, ᱚᱲᱟᱜ ᱞᱮ ᱨᱚᱯᱚᱲᱟ᱾ ᱪᱮᱫ ᱮᱢ ᱪᱤᱠᱟᱹ ᱠᱟᱱᱟ? ᱚᱱᱟ ᱢᱚᱪᱟ ᱪᱮᱫ ᱮᱢ ᱯᱷᱩᱞᱟᱹᱣ ᱟᱠᱟᱫ? ᱦᱮᱸ? ᱪᱮᱫ ᱚᱱᱟ ᱫᱚ? ᱪᱤᱠᱟᱹᱭᱮᱱᱟ ᱚᱱᱟ ᱫᱚ? ᱪᱮᱫ ᱠᱟᱱᱟ ᱚᱱᱟ ᱫᱚ? ᱱᱚᱣᱟ ᱫᱚ ᱫᱟᱜ ᱤᱧ ᱠᱚᱯᱮ ᱞᱮᱜᱼᱟ, ᱧᱩᱭᱟᱹᱧ ᱢᱮᱱᱛᱮ ᱵᱟᱢ ᱧᱩ ᱦᱚᱪᱚ ᱫᱤᱧᱟ᱾ ᱱᱚᱣᱟ ᱫᱟᱜ ᱵᱳᱛᱚᱞᱤᱧ ᱥᱟᱵ ᱠᱟᱜᱼᱟ, ᱵᱟᱝ? ᱫᱟᱜ ᱠᱟᱱᱟ? ᱦᱳᱭ᱾ ᱪᱮᱫ ᱞᱮᱠᱟ ᱥᱚᱭᱮᱱ ᱫᱚ? ᱦᱮᱸ, ᱦᱮᱸ᱾ ᱪᱮᱫ ᱞᱮᱠᱟ ᱥᱚ ᱠᱟᱱᱟ? ᱪᱮᱫ ᱞᱮᱠᱟ? ᱚᱱᱟ ᱯᱟᱹᱨᱩ ᱯᱟᱹᱨᱩ ᱥᱚ ᱠᱟᱱᱟ᱾ ᱯᱟᱹᱨᱩ ᱯᱟᱹᱨᱩ? ᱦᱮᱸ᱾ ᱪᱮᱫ ᱟᱨᱦᱚᱸ ᱚᱱᱟ ᱠᱚ ᱪᱮᱫ? ᱮᱭ, ᱯᱟᱹᱨᱩ ᱫᱚ ᱚᱸᱰᱮ ᱵᱷᱟᱹᱴᱤ ᱵᱟᱝᱟ, ᱱᱚᱣᱟ ᱫᱚ ᱵᱮᱥ ᱜᱮ ᱥᱚ ᱠᱟᱱᱟ᱾ ᱯᱟᱹᱨᱩᱣᱟᱹ ᱵᱷᱟᱹᱴᱤ ᱥᱩᱨ ᱨᱮ ᱢᱮᱱᱟᱜ ᱛᱮ ᱚᱱᱟ ᱵᱟᱥᱱᱟ ᱦᱤᱡᱩᱜ ᱠᱟᱱᱟ᱾ ᱟᱨ ᱱᱚᱣᱟ ᱟᱢᱮᱢ ᱞᱟᱹᱭᱟ, ᱱᱚᱣᱟ ᱯᱟᱹᱨᱩᱣᱟᱹ? ᱟᱫᱚ? ᱱᱚᱣᱟ ᱫᱚ ᱵᱟᱝ ᱠᱟᱱᱟ, ᱱᱚᱣᱟ᱾ ᱱᱚᱣᱟ ᱧᱩᱛᱩᱢᱚᱜ ᱠᱟᱱᱟ, ᱱᱚᱣᱟ ᱫᱚ ᱫᱟᱜ ᱠᱟᱱᱟ, ᱱᱚᱣᱟ᱾ ᱫᱟᱜ ᱠᱟᱱᱟ? ᱱᱚᱣᱟ ᱧᱩᱛᱩᱢ ᱮᱱ ᱫᱚ, ᱱᱚᱣᱟ᱾ ᱤᱧ ᱢᱮᱱᱟ ᱪᱮᱫ ᱠᱚ ᱯᱟᱞᱮ ᱟᱨᱦᱚᱸ? ᱵᱟᱝᱟ, ᱱᱚᱣᱟ, ᱫᱟᱜ ᱜᱮ ᱥᱚ ᱠᱟᱱᱟ? ᱦᱳᱭ, ᱤᱱᱟᱹᱜ ᱜᱮ ᱪᱚᱞᱚ᱾ ᱫᱟᱜ ᱠᱚᱫᱚ ᱤᱱᱟᱹᱜ ᱜᱮ ᱧᱩᱭ ᱢᱮ, ᱪᱚᱞᱚ ᱚᱲᱟᱜ ᱨᱮ ᱧᱩᱭ ᱢᱮ᱾ ᱤᱧ ᱦᱩᱛᱩ ᱠᱟᱹᱴᱤᱡ ᱚᱱᱛᱮᱧ ᱪᱟᱞᱟᱣ ᱥᱮ ᱵᱟᱹᱫᱽ ᱥᱮᱱ, ᱠᱟᱹᱴᱤᱡ ᱤᱧ ᱞᱟᱸᱜᱟ ᱧᱚᱜ ᱞᱮᱱᱟ, ᱟᱫᱚ ᱚᱱᱟᱜᱮ ᱠᱟᱹᱴᱤᱡ ᱤᱧ ᱦᱩᱛᱩᱢ ᱧᱚᱜᱚᱜ ᱠᱟᱱ ᱛᱟᱦᱮᱸᱫ᱾ ᱟᱢ ᱫᱚ ᱟᱞᱚᱢ ᱦᱩᱛᱩᱢᱚᱜᱼᱟ ᱦᱟᱯᱮ᱾ ᱫᱚᱦᱚᱭ᱾ ᱚ, ᱤᱧ ᱞᱟᱹᱭ ᱟᱢ ᱦᱚᱸᱢ ᱦᱩᱛᱩᱢᱚᱜ ᱞᱟᱹᱜᱤᱫ᱾ ᱟᱫᱚ ᱚᱲᱟᱜ ᱫᱚ ᱪᱮᱫ ᱠᱷᱟᱹᱛᱤᱨ? ᱪᱮᱫ ᱦᱚᱸ ᱵᱟᱝᱟ, ᱪᱚᱞᱚ ᱥᱮ᱾ ᱨᱚᱯᱚᱲ ᱢᱮᱱᱟᱜᱼᱟ ᱠᱟᱹᱴᱤᱡ᱾ ᱪᱮᱫ ᱨᱚᱯᱚᱲ ᱢᱟᱥᱮ? ᱯᱮᱲᱟ ᱠᱚ ᱦᱤᱡᱩᱜᱼᱟ ᱯᱮᱲᱟ᱾ ᱯᱮᱲᱟ? ᱚᱱᱟ ᱠᱟᱛᱷᱟ ᱜᱤᱧ ᱞᱟᱹᱭᱟᱢ ᱞᱟᱹᱜᱤᱫ᱾ ᱪᱚᱞᱚ ᱚᱲᱟᱜ ᱪᱚᱞᱚ᱾ ᱦᱮᱸ, 10 ᱫᱤᱱ ᱢᱟᱲᱟᱝ ᱨᱮᱜᱮ ᱯᱮᱲᱟ ᱠᱚ ᱦᱮᱡ ᱞᱮᱱᱟ, ᱟᱨᱦᱚᱸ ᱯᱮᱲᱟ ᱠᱚ ᱦᱮᱡ ᱞᱮᱱᱟ᱾ ᱱᱤᱭᱟᱹ ᱛᱮᱜᱮ ᱪᱟᱞᱟᱣ ᱦᱩᱭᱩᱜᱼᱟ? ᱱᱤᱭᱟᱹ ᱛᱮ ᱪᱚᱞᱚ᱾ ᱦᱮᱸ? ᱫᱮᱞᱟ ᱥᱮ᱾ ᱪᱟᱞᱟᱣ ᱦᱩᱭᱩᱜᱼᱟ᱾ ᱮᱭ, ᱜᱩᱢᱫᱟᱹ ᱫᱟ᱾ ᱦᱚᱸ᱾ ᱫᱷᱤᱱᱟᱹᱝ ᱱᱟᱜ ᱦᱟᱸᱰᱮ ᱦᱳᱭ᱾ ᱫᱷᱤᱱᱟᱹᱝ ᱵᱟ? ᱦᱳᱭ᱾ ᱫᱷᱤᱱᱟᱹᱝ ᱦᱟᱸᱰᱮ ᱛᱚ? ᱦᱳᱭ᱾ ᱫᱷᱤᱱᱟᱹᱝ ᱠᱟᱹᱴᱤᱡ ᱟᱹᱭᱩᱵ ᱟᱹᱭᱩᱵ ᱡᱚᱠᱷᱟ, ᱦᱮᱸ? ᱦᱳᱭ, ᱟᱹᱭᱩᱵ ᱟᱹᱭᱩᱵ ᱱᱟᱜ ᱦᱮᱞᱟ᱾ ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ, ᱪᱚᱞᱚ᱾ ᱭᱟ, ᱤᱧ ᱠᱟᱹᱴᱤᱡ ᱫᱟᱜ ᱦᱟᱸᱜ ᱥᱟᱨᱮᱡ ᱟᱹᱧ ᱵᱤᱱ, ᱦᱮᱸ? ᱭᱟ, ᱦᱳᱭ, ᱥᱟᱨᱮᱡ ᱟᱢᱟ ᱱᱟᱜ ᱞᱤᱧ᱾ ᱪᱮᱫ ᱠᱟᱛᱷᱟ? ᱮ ᱜᱚ, ᱪᱮᱫ ᱟᱫᱚᱢ ᱦᱚᱦᱚ ᱟᱹᱜᱩ ᱠᱤᱫᱤᱧᱟ? ᱤᱧ ᱪᱮᱫ ᱦᱚᱸ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱢᱟᱱᱮ ᱢᱤᱫᱴᱟᱝ ᱠᱟᱛᱷᱟᱧ ᱞᱟᱹᱭᱟᱢᱟ᱾ ᱪᱮᱫ ᱠᱟᱛᱷᱟ? ᱤᱧ ᱛᱤᱱ ᱢᱟᱨᱟᱝ ᱤᱧ ᱠᱟᱹᱢᱤᱭᱮᱫ ᱛᱟᱦᱮᱸᱜᱼᱟ ᱚᱸᱰᱮ, ᱤᱧ ᱪᱮᱫ ᱦᱚᱸ ᱵᱟᱢ ᱠᱟᱹᱢᱤ ᱦᱚᱪᱚ ᱟᱹᱫᱤᱧᱟ ᱥᱩᱠ ᱛᱮᱜᱮ᱾ ᱢᱟᱱᱮ ᱪᱮᱫ ᱠᱟᱹᱢᱤ ᱢᱮᱥᱮ, ᱪᱮᱫ ᱠᱟᱹᱢᱤ? ᱟᱢ ᱢᱟ ᱫᱤᱱ ᱦᱤᱞᱳᱜ ᱜᱮ ᱟᱹᱰᱤ ᱨᱟᱹᱜᱤ ᱨᱟᱹᱜᱤᱢ ᱠᱟᱛᱷᱟᱜᱼᱟ, ᱛᱮᱦᱮᱧ ᱪᱤᱠᱟᱹᱛᱮ ᱱᱩᱱᱟᱹᱜ ᱨᱳᱢᱟᱱᱴᱤᱠ ᱮᱢ ᱨᱚᱯᱚᱲ ᱠᱟᱱᱟ? ᱟᱢ ᱡᱟᱦᱟᱱᱟᱜ ᱜᱮ ᱚᱱᱮ ᱚᱱᱠᱟ ᱜᱮᱢ ᱢᱮᱱᱟ᱾ ᱵᱚᱦᱚᱜ, ᱢᱟᱱᱮ ᱠᱟᱹᱴᱤᱡ ᱥᱟᱢᱛᱷᱤᱝ, ᱠᱟᱹᱴᱤᱡ ᱪᱮᱫ ᱠᱚᱪᱚᱝ ᱢᱮᱱᱟᱜ ᱞᱮᱠᱟᱧ ᱵᱩᱡᱷᱟᱹᱣᱮᱫᱼᱟ᱾ ᱠᱩᱪ ᱛᱚ ᱜᱚᱲᱵᱚᱲ ᱦᱮ᱾ ᱵᱟᱝᱟ, ᱢᱟᱱᱮ, ᱚᱱᱟ ᱠᱟᱛᱷᱟ ᱫᱚ ᱪᱮᱫ ᱦᱚᱸ ᱵᱟᱝ᱾ ᱛᱚᱵᱮ ᱪᱮᱫ ᱠᱟᱛᱷᱟ ᱢᱟᱥᱮ? ᱟᱢ ᱫᱚ ᱠᱷᱟᱹᱞᱤ ᱡᱟᱦᱟᱱᱟᱜ ᱜᱮ ᱪᱮᱫ, ᱛᱚᱵᱮ ᱪᱮᱫ ᱠᱷᱟᱹᱛᱤᱨ ᱦᱟᱸᱜ ᱩᱱᱟᱹᱜ ᱥᱟᱺᱜᱤᱧ ᱠᱷᱚᱱᱮᱢ ᱜᱚᱦᱚᱲ ᱟᱹᱜᱩ ᱠᱤᱫᱤᱧᱟ? ᱚᱸᱰᱮ ᱡᱚᱴᱟᱣ ᱥᱟᱞᱟᱜ ᱤᱧ ᱫᱩᱲᱩᱵ ᱞᱮᱱᱟ, ᱵᱟᱢ ᱨᱚᱯᱚᱲ ᱦᱚᱪᱚ ᱟᱹᱫᱤᱧᱟ᱾ ᱪᱮᱫ ᱵᱮᱯᱟᱨᱴᱟ ᱪᱮᱫ? ᱛᱚᱵᱮ ᱤᱧ ᱦᱮᱡ ᱠᱟᱛᱮ ᱪᱮᱫ ᱤᱧ ᱪᱤᱠᱟᱹᱭᱟ? ᱢᱟᱱᱮ, ᱟᱹᱰᱤ ᱜᱟᱱ ᱠᱟᱹᱢᱤ ᱢᱮᱱᱟᱜᱼᱟ ᱚᱲᱟᱜ ᱨᱮ᱾ ᱟᱨ ᱠᱟᱹᱢᱤ ᱠᱷᱟᱱ ᱫᱚ ᱠᱟᱹᱢᱤ ᱛᱟᱞᱟᱝ ᱢᱮ, ᱟᱫᱚ ᱪᱮᱫ? ᱟᱫᱚ ᱠᱟᱹᱢᱤ ᱠᱟᱹᱴᱤᱡ ᱜᱚᱲᱚᱣᱟᱹᱧ ᱢᱮ, ᱮᱠᱞᱟ ᱫᱚ᱾ ᱳᱦ, ᱜᱚᱲᱚ, ᱚᱱᱟ ᱠᱟᱛᱷᱟ ᱜᱮ ᱵᱟ? ᱚ, ᱫᱟᱜ ᱠᱚ ᱵᱟᱢ ᱨᱟᱠᱟᱵ ᱫᱟᱲᱮᱭᱟᱜ ᱠᱟᱱᱟ ᱵᱚᱞᱮ, ᱞᱩ ᱠᱚᱧ ᱜᱚᱲᱚ ᱟᱢᱟ ᱥᱮ ᱦᱮᱨᱢᱮᱫ ᱟᱢᱟ? ᱫᱟᱜ ᱫᱚ ᱵᱟᱝᱟ, ᱫᱟᱜ ᱫᱚ ᱢᱮᱱᱟᱜ ᱜᱮᱭᱟ᱾ ᱛᱚᱵᱮ? ᱵᱟᱹᱴᱤ ᱧᱩᱨ ᱠᱟᱱᱟ ᱚᱸᱰᱮ, ᱵᱟᱹᱴᱤ ᱠᱟᱹᱴᱤᱡ ᱜᱟᱥᱟᱣ ᱜᱚᱲᱚᱣᱟᱹᱧ ᱢᱮᱥᱮ᱾ ᱤᱧ ᱱᱚᱣᱟ ᱨᱟᱪᱟ ᱠᱚᱧ ᱡᱚᱜᱟ, ᱚᱲᱟᱜ ᱠᱚᱧ ᱡᱚᱜᱟ, ᱛᱤᱱᱟᱹᱜ ᱠᱟᱹᱢᱤ ᱢᱮᱱᱟᱜᱼᱟ ᱢᱟᱥᱮ? ᱢᱟᱱᱮ ᱵᱟᱹᱴᱤ ᱤᱧᱤᱧ ᱜᱟᱥᱟᱣᱟ? ᱟᱨ ᱟᱢ ᱫᱚ? ᱤᱧ ᱫᱚ ᱚᱲᱟᱜ ᱠᱚᱧ ᱡᱚᱜᱟ᱾ ᱟᱢ ᱫᱚ ᱚᱲᱟᱜ ᱠᱚᱢ ᱡᱚᱜᱟ? ᱟᱨ ᱵᱟᱹᱴᱤ ᱠᱚ ᱤᱧᱤᱧ ᱜᱟᱥᱟᱣᱟ? ᱵᱟᱝ ᱜᱟᱥᱟᱣ ᱞᱮᱠᱷᱟᱱ ᱫᱚ ᱵᱟᱝ ᱜᱟᱱᱚᱜᱼᱟ? ᱵᱟᱝ᱾ ᱦᱮᱸ? ᱮ ᱜᱚ᱾ ᱦᱮᱸ᱾ ᱜᱚᱲᱚ ᱧᱚᱜ ᱟᱹᱧ ᱢᱮᱥᱮ᱾ ᱟᱢ ᱯᱟᱨᱟ ᱦᱟᱡᱵᱮᱱᱰ ᱱᱚᱢᱵᱚᱨ 1 ᱠᱟᱱᱟ᱾ ᱦᱟᱡᱵᱮᱱᱰ ᱱᱚᱢᱵᱚᱨ 1? ᱦᱳᱭ᱾ ᱟᱫᱚ ᱪᱤᱠᱟᱹᱭᱮᱱᱟ ᱚᱸᱰᱮ ᱠᱷᱚᱱ? ᱜᱚᱲᱚ ᱧᱚᱜ ᱟᱹᱧ ᱢᱮ᱾ ᱢᱟᱱᱮ ᱤᱧ ᱦᱟᱡᱵᱮᱱᱰ ᱱᱚᱢᱵᱚᱨ 1? ᱥᱟᱹᱨᱤ ᱠᱟᱛᱷᱟ? ᱱᱚᱣᱟ ᱮᱨᱤᱭᱟ ᱨᱤᱱᱤᱡ ᱦᱟᱡᱵᱮᱱᱰ? ᱮᱨᱤᱭᱟ ᱨᱤᱱᱤᱡ᱾ ᱦᱮᱸ? ᱦᱮᱸ᱾ 1 ᱱᱚᱢᱵᱚᱨ᱾ 1 ᱱᱚᱢᱵᱚᱨ ᱥᱮ? ᱵᱟᱹᱱᱩᱜ ᱠᱚᱣᱟ, ᱱᱚᱝᱠᱟᱱ ᱠᱚ ᱵᱟᱹᱱᱩᱜ ᱠᱚᱣᱟ? ᱚᱠᱚᱭ ᱨᱮᱱ ᱦᱚᱸ ᱵᱟᱹᱱᱩᱜ ᱠᱚᱣᱟ᱾ ᱤᱥ, ᱟᱹᱰᱤ ᱨᱟᱹᱥᱠᱟᱹ ᱨᱮᱱᱟᱜ ᱠᱟᱛᱷᱟ ᱚᱵᱚᱥᱥᱳᱭ᱾ ᱦᱮᱸ᱾ ᱢᱟᱱᱮ ᱱᱚᱣᱟ ᱦᱟᱡᱵᱮᱱᱰ ᱱᱚᱢᱵᱚᱨ 1 ᱮᱢ ᱢᱤᱛᱟᱹᱧ ᱠᱟᱱ ᱠᱷᱟᱱ, ᱱᱚᱣᱟ ᱠᱚᱲᱟᱢ ᱚᱥᱟᱨ ᱜᱚᱫᱚᱜ ᱠᱟᱱᱟ᱾ ᱥᱟᱹᱨᱤ ᱜᱮ᱾ ᱛᱚᱵᱮ ᱫᱚ ᱱᱤᱦᱟᱹᱛ ᱠᱟᱹᱴᱤᱡ ᱤᱧ ᱜᱚᱲᱚᱣᱟᱢ ᱜᱮᱭᱟ, ᱥᱮ ᱪᱮᱫ? ᱱᱤᱦᱟᱹᱛ᱾ ᱦᱮᱸ? ᱦᱮᱸ᱾ ᱢᱟᱱᱮ ᱠᱟᱹᱢᱤᱢ ᱵᱷᱟᱜᱮᱜᱼᱟ ᱛᱚ? ᱟᱢ ᱟᱫᱷᱟ, ᱤᱧ ᱟᱫᱷᱟ᱾ ᱦᱮᱸ? ᱦᱳᱭ᱾ ᱤᱧ ᱚᱲᱟᱜ ᱤᱧ ᱡᱚᱜᱟ, ᱟᱢ ᱵᱟᱹᱴᱤᱢ ᱜᱟᱥᱟᱣᱟ, ᱤᱧ ᱨᱟᱪᱟᱧ ᱡᱚᱜᱟ᱾ ᱟᱨ ᱛᱤᱱᱟᱹᱜ ᱠᱟᱹᱢᱤ ᱢᱮᱱᱟᱜᱼᱟ? ᱟᱪᱪᱷᱟ, ᱟᱪᱪᱷᱟ᱾ ᱤᱧ ᱛᱚᱵᱮ ᱵᱟᱹᱴᱤᱧ ᱜᱟᱥᱟᱣᱟ᱾ ᱟᱨ ᱯᱮᱲᱟ ᱠᱚ ᱡᱚᱢ ᱠᱚ ᱞᱟᱜᱟᱜ ᱛᱮ ᱡᱚᱛᱚ ᱤᱱᱟᱹ ᱥᱩᱢᱩᱝ ᱜᱮ ᱥᱮ ᱟᱨ ᱪᱮᱫ ᱠᱚᱧ ᱠᱟᱹᱢᱤᱭᱟ? ᱵᱟᱝᱟ, ᱵᱟᱝᱟ, ᱟᱨ ᱪᱮᱫ ᱦᱚᱸ ᱵᱟᱝ᱾ ᱤᱱᱟᱹ ᱥᱩᱢᱩᱝ ᱜᱮ? ᱦᱮᱸ? ᱦᱮᱸ᱾ ᱫᱟᱜ ᱠᱚ ᱦᱮᱱᱟᱜᱼᱟ? ᱦᱮᱸ, ᱫᱟᱜ ᱢᱮᱱᱟᱜ ᱜᱮᱭᱟ᱾ ᱦᱮᱱᱟᱜ ᱜᱮᱭᱟ ᱛᱚ? ᱦᱮᱸ᱾ ᱡᱚᱠᱷᱚᱱᱮᱢ ᱞᱟᱹᱭᱮᱜᱼᱟ, ᱴᱷᱤᱠ ᱜᱮᱭᱟ, ᱛᱚᱵᱮ ᱵᱟᱹᱴᱤ ᱠᱚᱧ ᱜᱟᱥᱟᱣᱟ᱾ ᱟᱢ ᱛᱚᱵᱮ ᱚᱲᱟᱜ ᱨᱮᱱᱟᱜ ᱮᱢ ᱠᱟᱹᱢᱤᱭᱟ ᱛᱚ? ᱦᱳᱭ᱾ ᱴᱷᱤᱠ ᱜᱮᱭᱟ, ᱴᱷᱤᱠ ᱜᱮᱭᱟ, ᱥᱟᱹᱨᱤ ᱜᱮ᱾ ᱴᱷᱤᱠ ᱜᱮᱭᱟ ᱛᱚᱵᱮ ᱢᱟ᱾ ᱢᱟ ᱛᱚᱵᱮ, ᱦᱮᱸ᱾ ᱤᱥ, ᱥᱟᱞᱟ, ᱚᱠᱟ ᱞᱮᱠᱟᱧ ᱫᱩᱲᱩᱵᱼᱟ ᱤᱧ ᱞᱟᱹᱭᱟ, ᱫᱩᱲᱩᱵ ᱴᱷᱤᱠᱟᱹᱬ ᱜᱮ ᱵᱟᱹᱧ ᱧᱟᱢᱮᱫ ᱫᱚ᱾ ᱛᱤᱥᱮᱢ ᱱᱚᱣᱟ ᱠᱚᱫᱚᱢ ᱜᱟᱥᱟᱣ ᱵᱟᱲᱟᱭᱟ, ᱛᱚᱵᱮ ᱛᱚᱢ ᱜᱟᱱᱟ᱾ ᱟᱯᱱᱟᱨ ᱫᱚ ᱚᱠᱟ ᱞᱮᱠᱟ ᱫᱩᱲᱩᱵ ᱠᱟᱛᱮᱫ ᱠᱚ ᱜᱟᱥᱟᱣᱟ? ᱦᱮᱸ, ᱡᱟᱦᱟᱸ ᱠᱟᱱ ᱜᱮ, ᱦᱟᱯᱮᱧ ᱜᱟᱥᱟᱣ ᱜᱤᱰᱤ ᱠᱟᱜ ᱜᱮ᱾ ᱭᱟ, ᱤᱧ ᱢᱟ ᱱᱚᱰᱮᱧ ᱜᱟᱥᱟᱣᱮᱫᱼᱟ, ᱢᱚᱴᱟᱢᱩᱴᱤ ᱤᱧᱟᱹᱜ ᱠᱟᱹᱢᱤ ᱢᱟ ᱦᱟᱸᱜ ᱤᱧ ᱪᱟᱵᱟ ᱟᱹᱜᱩ ᱠᱮᱜᱼᱟ᱾ ᱭᱟ, ᱱᱩᱭ ᱦᱚᱲ ᱫᱚ ᱜᱟᱥᱟᱣ ᱮ ᱢᱮᱛᱟᱫᱤᱧ ᱛᱮ, ᱡᱚᱜ ᱠᱚᱢᱟ ᱵᱟᱹᱧ ᱟᱸᱡᱚᱢᱮᱜᱼᱟ, ᱡᱚᱜ ᱮ ᱞᱟᱹᱭ ᱠᱮᱜᱼᱟᱭ, ᱟᱡ ᱮ ᱡᱚᱜᱟᱭ, ᱤᱧᱤᱧ ᱜᱟᱥᱟᱣᱟ᱾ ᱭᱟ, ᱡᱚᱜ ᱢᱟ ᱵᱟᱹᱧ ᱟᱸᱡᱚᱢᱮᱜᱼᱟ᱾ ᱟᱫᱚ ᱡᱚᱜᱮᱜᱼᱟᱭ ᱥᱮ ᱪᱤᱠᱟᱹᱭᱮᱜᱼᱟᱭ? ᱦᱟᱯᱮᱧ ᱜᱟᱥᱟᱣ ᱦᱩᱭ ᱞᱮᱜᱮ, ᱱᱟᱥᱮᱱᱟᱜ ᱠᱟᱹᱴᱤᱡ ᱤᱧ ᱪᱟᱹᱨᱤᱛ ᱧᱚᱜ ᱜᱮᱭᱟ᱾ ᱪᱮᱫ ᱮ ᱪᱤᱠᱟᱹᱭᱮᱜᱼᱟᱭ ᱵᱷᱟᱞᱟ ᱱᱩᱭ ᱫᱚ? ᱟᱪᱪᱷᱟ, ᱱᱩᱭ ᱨᱚ ᱦᱚᱸ ᱪᱟᱦᱟᱵ ᱧᱮᱞᱛᱮ ᱵᱚᱞᱚᱱ ᱠᱟᱱᱟᱭ ᱢᱚᱪᱟᱨᱮ᱾ ᱵᱟᱯ ᱨᱮ, ᱭᱟ, ᱱᱩᱭ ᱦᱚᱲ ᱫᱚ ᱤᱧ ᱫᱚ ᱜᱟᱥᱟᱣ ᱮ ᱵᱷᱮᱡᱟ ᱠᱤᱫᱤᱧ ᱛᱮ ᱟᱡ ᱫᱚ ᱯᱷᱮᱥᱚᱱᱚᱜ ᱠᱟᱱᱟᱭ᱾ ᱭᱟ, ᱱᱩᱭ ᱫᱚ ᱪᱤᱞᱤ ᱠᱚ ᱦᱮᱡ ᱟᱭ ᱞᱟᱹᱜᱤᱫᱼᱟ ᱚᱲᱟᱜ ᱫᱚ? ᱭᱟ, ᱤᱧ ᱫᱩᱧ ᱵᱷᱟᱹᱵᱤᱭᱮᱫᱼᱟ ᱯᱟᱞᱮ ᱚᱲᱟᱜ ᱵᱷᱤᱛᱤᱨ ᱨᱮ ᱡᱚᱜ ᱜᱩᱨᱤᱡ ᱵᱟᱲᱟᱭᱮᱫᱼᱟᱭ᱾ ᱭᱟ, ᱱᱩᱭ ᱢᱟᱭ ᱯᱷᱮᱥᱚᱱᱚᱜ ᱠᱟᱱᱟᱭ᱾ ᱞᱤᱯᱥᱴᱤᱠ ᱢᱤᱫ ᱫᱷᱟᱣ ᱮ ᱞᱟᱜᱟᱣ ᱠᱟᱜᱼᱟᱭ, 2 ᱠᱤᱞᱳ ᱜᱟᱱ ᱦᱩᱭᱩᱜᱼᱟ, ᱟᱨᱦᱚᱸ ᱢᱤᱫ ᱫᱷᱟᱣ ᱮ ᱞᱟᱜᱟᱣᱮᱫᱼᱟ᱾ ᱭᱟ, ᱢᱮᱠᱚᱯ ᱯᱟᱣᱰᱟᱨ 3 ᱠᱤᱞᱳ ᱜᱟᱱᱮ ᱞᱟᱜᱟᱣ ᱠᱟᱜᱼᱟ, ᱟᱨᱦᱚᱸᱭ ᱯᱷᱮᱥᱚᱱᱚᱜ ᱠᱟᱱ ᱜᱮᱭᱟ᱾ ᱢᱩᱥᱠᱤᱞᱤᱧ ᱵᱩᱡᱷᱟᱹᱣ ᱠᱟᱜᱼᱟ᱾ ᱭᱟ, ᱤᱧ ᱫᱚ ᱦᱟᱡᱵᱮᱱᱰ ᱱᱚᱢᱵᱚᱨ 1 ᱢᱮᱱ ᱠᱟᱛᱮ ᱵᱟᱹᱴᱤ ᱜᱟᱥᱟᱣ ᱦᱚᱪᱚᱧ ᱠᱟᱱᱟ, ᱟᱨ ᱤᱧ ᱫᱚ ᱱᱚᱰᱮ ᱵᱟᱹᱴᱤ ᱜᱟᱥᱟᱣ ᱜᱟᱥᱟᱣ ᱛᱤᱧ ᱞᱟᱸᱜᱟ ᱪᱟᱵᱟᱭᱮᱱᱟ᱾ ᱭᱟ, ᱪᱤᱞᱤ ᱫᱟᱫᱟ ᱠᱚᱪᱚᱝ ᱮ ᱦᱟᱸᱜ ᱮ ᱦᱚᱦᱚ ᱠᱟᱜ ᱠᱚᱣᱟᱭ, ᱤᱧ ᱫᱚ ᱯᱩᱨᱟᱹ ᱯᱷᱩᱞ ᱰᱟᱣᱩᱴ ᱨᱮ ᱢᱤᱱᱟᱹᱧᱟ᱾ ᱟᱨ ᱱᱤᱦᱟᱹᱛᱤ ᱱᱚᱣᱟ ᱫᱚ ᱯᱩᱨᱟᱹ ᱯᱩᱨᱤ ᱮᱲᱮ ᱠᱟᱛᱷᱟ ᱜᱮ ᱯᱟᱞᱮ᱾ ᱫᱟᱫᱟ ᱠᱚᱫᱚ ᱦᱟᱸᱜ ᱵᱟᱝᱟ, ᱟᱨ ᱪᱤᱞᱤ ᱠᱚᱪᱚᱝ ᱦᱟᱸᱜ ᱠᱚ ᱦᱤᱡᱩᱜ ᱛᱟᱭᱟ ᱯᱟᱞᱮ, ᱟᱨ ᱵᱟᱝᱠᱷᱟᱱ ᱫᱚ ᱫᱟᱫᱟ ᱠᱚᱠᱚ ᱦᱤᱡᱩᱜᱼᱟ, ᱱᱚᱝᱠᱟᱭ ᱯᱷᱮᱥᱚᱱ ᱠᱚᱜᱼᱟᱭ᱾ ᱱᱚᱣᱟ ᱠᱟᱛᱷᱟ ᱫᱚ ᱛᱤᱥ ᱨᱮᱦᱚᱸ ᱵᱟᱭ ᱥᱟᱹᱨᱤᱜᱼᱟ᱾ ᱦᱟᱯᱮ ᱡᱟᱦᱟᱱᱟᱜ ᱜᱮ ᱪᱤᱠᱟᱹᱭᱮᱜᱼᱟᱭ, ᱡᱮᱦᱮᱛᱩ ᱤᱧ ᱢᱟ ᱱᱟᱛᱮ ᱢᱟ ᱦᱟᱡᱵᱮᱱᱰ ᱱᱚᱢᱵᱚᱨ 1 ᱮ ᱢᱮᱱ ᱠᱟᱣᱫᱤᱧᱟ, ᱚᱱᱟᱛᱮ ᱠᱟᱹᱴᱤᱡ ᱱᱤᱦᱟᱹᱛᱤ ᱪᱮᱫ ᱦᱚᱸ ᱵᱟᱹᱧ ᱢᱮᱱ ᱫᱟᱲᱮᱭᱟᱜ ᱠᱟᱱᱟ᱾ ᱠᱟᱹᱴᱤᱡ ᱤᱧ ᱪᱟᱹᱨᱤᱛ ᱧᱚᱜ ᱜᱮᱭᱟ, ᱪᱮᱫ ᱠᱚᱭ ᱪᱤᱠᱟᱹᱭᱮᱜᱼᱟ ᱪᱮᱫ ᱫᱚ ᱵᱟᱝ᱾ ᱥᱟᱲᱟ ᱦᱟᱡᱵᱮᱱᱰ ᱱᱚᱢᱵᱚᱨ 1 ᱞᱟᱹᱭ ᱠᱟᱛᱮ ᱯᱩᱨᱟᱹᱭ ᱯᱷᱟᱥᱟᱣ ᱩᱛᱟᱹᱨ ᱠᱤᱫᱤᱧᱟ᱾ ᱟᱨ ᱥᱟᱵᱫᱷᱟᱱ ᱛᱟᱦᱮᱱ ᱛᱟᱵᱚᱱ ᱯᱮ, ᱤᱧ ᱞᱮᱠᱟᱱ ᱦᱟᱡᱵᱮᱱᱰ ᱱᱚᱢᱵᱚᱨ 1᱾ ᱟᱯᱮ ᱦᱚᱸ ᱡᱩᱫᱤ ᱤᱧ ᱞᱮᱠᱟ ᱦᱟᱡᱵᱮᱱᱰ ᱱᱚᱢᱵᱚᱨ 1 ᱦᱩᱭ ᱟᱛᱮ ᱛᱟᱦᱮᱸ ᱥᱟᱱᱟᱭᱮᱫ ᱯᱮᱭᱟ, ᱛᱚᱵᱮ ᱫᱚ ᱴᱷᱤᱠ ᱜᱮᱭᱟ, ᱦᱟᱡᱵᱮᱱᱰ ᱱᱚᱢᱵᱚᱨ 1 ᱦᱩᱭᱩᱜ ᱛᱟᱵᱚᱱ ᱯᱮ᱾